ᱢᱩᱨᱢᱩ ᱠᱚᱲᱟ ᱪᱮᱱᱮᱞ, कैसे हो आप दोनों? हम तो अच्छे हूँ। ᱟᱨ ᱟᱞᱮ ᱫᱚᱞᱮ ᱱᱟᱯᱟᱭ ᱜᱮᱭᱟ, ᱟᱹᱰᱤ ᱱᱟᱯᱟᱭ᱾ ᱛᱚ ᱱᱤᱭᱟᱹ ᱜᱷᱟᱹᱲᱤ ᱫᱚ ᱦᱚᱸᱜᱼᱚ ᱱᱚᱝᱠᱟ ᱟᱞᱮ ᱫᱤᱥᱚᱢ ᱫᱚ ᱯᱚᱨᱤᱥᱛᱷᱤᱛᱤ ᱠᱚ ᱟᱹᱰᱤ ᱵᱟᱝ ᱴᱷᱤᱠ ᱩᱛᱟᱹᱨ ᱟᱠᱟᱱᱟ᱾ ᱫᱟᱜ ᱠᱚᱜᱮ ᱵᱟᱹᱱᱩᱜᱼᱟ, ᱚᱱᱟ ᱠᱷᱟᱹᱛᱤᱨ ᱠᱟᱹᱴᱤᱡ ᱫᱩᱠ ᱫᱷᱟᱨᱟ ᱜᱮ ᱢᱮᱱᱟᱜ ᱞᱮᱭᱟ᱾ ᱦᱚᱸᱜᱼᱚ ᱱᱚᱝᱠᱟ ᱫᱟᱜ ᱜᱮ ᱵᱟᱹᱱᱩᱜᱼᱟ ᱟᱞᱮ ᱫᱤᱥᱚᱢ᱾ ᱱᱚᱝᱠᱟ ᱜᱟᱹᱭ ᱰᱟᱝᱨᱟ ᱱᱚᱣᱟ ᱠᱚᱨᱮ ᱪᱟᱹᱲᱭᱟᱹᱣ ᱨᱮ ᱢᱮᱱᱟᱜ ᱠᱚᱣᱟ, ᱜᱷᱟᱥ ᱠᱚᱜᱮ ᱠᱚ ᱡᱚᱢ ᱵᱟᱲᱟᱭᱮᱫᱟ ᱦᱚᱸᱜᱼᱚᱭ᱾ ᱟᱨ ᱦᱟᱱᱮ ᱠᱟᱹᱴᱤᱡ ᱦᱟᱱᱛᱮ ᱧᱚᱜ ᱨᱮᱫᱚ ᱥᱳᱛ ᱧᱚᱜ ᱜᱮᱭᱟ, ᱚᱱᱟ ᱫᱚ ᱢᱤᱱᱤ ᱫᱟᱜ ᱛᱮᱠᱚ ᱨᱚᱦᱚᱭ ᱠᱟᱫᱟ ᱚᱱᱟ ᱠᱚᱨᱮ ᱫᱚ᱾ कहाँ जा रहे हैं ᱵᱨᱳ? ᱢᱮᱨᱚᱢ ᱠᱚᱧ ᱟᱲᱟᱜ ᱟᱠᱟᱫ ᱠᱚᱣᱟ, ᱚᱱᱟ ᱠᱷᱟᱹᱛᱤᱨ ᱱᱚᱣᱟ ᱫᱷᱟᱨᱮ ᱜᱮ ᱤᱧ ᱫᱚ ᱢᱮᱱᱟᱧ ᱛᱟᱵᱚᱱᱟ᱾ ᱢᱮᱨᱚᱢ ᱠᱚᱫᱚ ᱦᱟᱱᱟ ᱞᱟᱴᱟ ᱨᱮ ᱢᱮᱱᱟᱜ ᱠᱚᱣᱟ᱾ ᱟᱨ ᱦᱚᱸᱜᱼᱚ ᱱᱚᱣᱟ ᱫᱟᱨᱮ ᱵᱩᱴᱟᱹ ᱨᱤᱧ ᱥᱮᱴᱮᱨ ᱟᱠᱟᱱ ᱛᱟᱵᱚᱱᱟ, ᱱᱚᱰᱮ ᱜᱮ ᱠᱟᱹᱴᱤᱡ ᱤᱧ ᱫᱩᱲᱩᱵ ᱮᱱᱛᱮᱧ ᱪᱟᱹᱞᱩ ᱟᱠᱟᱫ ᱛᱟᱵᱚᱱᱟ᱾ ᱦᱚᱸᱜᱼᱚᱭ ᱱᱚᱰᱮ ᱢᱤᱫᱴᱟᱝ ᱰᱟᱝᱨᱟᱭ ᱟᱹᱛᱤᱧ ᱠᱟᱱᱟᱭ᱾ ᱟᱨ ᱤᱧ ᱫᱚ ᱱᱚᱣᱟ ᱫᱷᱟᱨᱮ ᱦᱟᱸᱜ ᱢᱮᱱᱟᱧ ᱛᱟᱵᱚᱱᱟ, ᱤᱧ ᱫᱚ ᱵᱟᱹᱧ ᱫᱮᱠᱷᱟᱣ ᱟᱠᱟᱫ ᱵᱚᱱᱟ᱾ ᱦᱚᱸᱜᱼᱚᱭ ᱤᱧ ᱫᱚ ᱱᱚᱣᱟ ᱫᱷᱟᱨᱮ ᱢᱮᱱᱟᱧ ᱛᱟᱵᱚᱱᱟ, ᱟᱨ ᱢᱮᱨᱚᱢ ᱫᱚ ᱦᱟᱱᱟ ᱞᱟᱴᱟ ᱨᱮ ᱢᱮᱱᱟᱜ ᱠᱚᱛᱤᱧᱟ ᱦᱟᱸᱜ᱾ ᱮᱱᱛᱮ ᱞᱟᱴᱟ ᱨᱤᱧ ᱞᱟᱜᱟ ᱵᱟᱭ ᱟᱠᱟᱫ ᱠᱚᱣᱟ᱾ ᱟᱨ ᱜᱩᱢᱥᱟᱹᱱᱤ ᱜᱚᱨᱚᱢ ᱫᱚ ᱵᱷᱟᱜᱮ ᱜᱮ ᱵᱩᱡᱷᱟᱹᱜ ᱠᱟᱱᱟ᱾ ᱟᱨ ᱩᱱᱠᱩ ᱮᱛᱚ ᱠᱚ ᱜᱳᱞ ᱞᱮᱫᱟ ᱥᱮ ᱵᱟᱝ, ᱠᱟᱹᱴᱤᱡ ᱤᱧ ᱡᱟᱹᱯᱤᱫ ᱞᱮᱫ ᱛᱟᱦᱮᱸᱫ ᱫᱟᱠᱟ ᱡᱚᱢ ᱠᱟᱛᱮᱫ, ᱫᱚᱢᱮ ᱡᱳᱨ ᱠᱚ ᱜᱳᱞ ᱞᱮᱫᱟ ᱠᱚ᱾ मेरा चैनल सब्सक्राइब कर दिया कि नहीं? ᱦᱮᱸ, ᱧᱟᱢ ᱥᱟᱶᱛᱤᱧ ᱥᱟᱵᱥᱠᱨᱟᱭᱤᱵ ᱠᱟᱫᱟ, ᱧᱮᱞ ᱠᱤᱫᱟᱹᱧ ᱱᱟᱯᱟᱭ ᱱᱟᱯᱟᱭ ᱵᱷᱤᱰᱤᱭᱳ ᱢᱮᱱᱟᱜᱼᱟ᱾ ᱛᱚ ᱢᱩᱨᱢᱩ ᱠᱚᱲᱟ ᱪᱮᱱᱮᱞ ᱫᱚ ᱮᱱᱟᱝ ᱜᱮᱧ ᱥᱟᱵᱥᱠᱨᱟᱭᱤᱵ ᱠᱟᱫᱟ, ᱡᱚᱠᱷᱚᱱ ᱜᱮ ᱱᱚᱣᱟ ᱟᱞᱮᱭᱟᱜ ᱤᱭᱟᱹ ᱨᱮ ᱠᱚᱢᱮᱱᱴ ᱵᱚᱞᱚ ᱞᱮᱱᱟ᱾ ᱛᱚ ᱟᱫᱚ ᱢᱩᱨᱢᱩ ᱠᱚᱲᱟ ᱪᱮᱱᱮᱞ ᱟᱹᱰᱤ ᱜᱚᱴᱟᱝ ᱦᱮᱡ ᱮᱱᱟ, ᱟᱫᱚ ᱵᱟᱹᱧ ᱴᱷᱤᱠ ᱫᱟᱲᱮᱭᱟᱜ ᱠᱟᱱ ᱛᱟᱦᱮᱸᱫ᱾ ᱯᱷᱤᱨ ᱟᱨᱦᱚᱸ ᱠᱚᱢᱮᱱᱴ ᱧᱮᱞ ᱠᱟᱛᱮᱫ ᱵᱷᱤᱛᱤᱨ ᱨᱤᱧ ᱵᱚᱞᱚᱭᱮᱱ ᱛᱤᱧ, ᱟᱫᱚ ᱟᱢ ᱦᱚᱸᱜᱼᱚ ᱱᱟ ᱰᱤᱯᱤ ᱨᱮᱱᱟᱜ ᱪᱷᱚᱵᱤ ᱥᱟᱶᱛᱮ ᱱᱚᱣᱟ ᱠᱚᱧ ᱧᱮᱞ ᱠᱮᱫ ᱠᱷᱟᱱ ᱫᱚ ᱥᱟᱵᱥᱠᱨᱟᱭᱤᱵ ᱠᱟᱹᱫᱟᱹᱧ᱾ ᱛᱚ ᱟᱹᱰᱤ ᱱᱟᱯᱟᱭ ᱱᱟᱯᱟᱭ ᱵᱷᱤᱰᱤᱭᱳ, ᱵᱷᱟᱜᱮ ᱜᱮᱭᱟ, ᱥᱚᱨᱴ ᱵᱷᱤᱰᱤᱭᱳ ᱠᱚ ᱢᱮᱱᱟᱜᱼᱟ, ᱟᱹᱰᱤ ᱱᱟᱯᱟᱭ ᱱᱟᱯᱟᱭ ᱵᱷᱤᱰᱤᱭᱳ ᱜᱮ, ᱴᱷᱤᱠ ᱜᱮᱭᱟ᱾ ᱱᱚᱝᱠᱟ ᱠᱟᱛᱮᱫ ᱜᱮ ᱞᱟᱦᱟ ᱤᱫᱤ ᱦᱩᱭᱩᱜ ᱛᱟᱵᱚᱱᱟ, ᱟᱵᱚ ᱠᱚ ᱟᱵᱚ ᱟᱛᱮᱫ ᱥᱟᱯᱳᱨᱴ ᱦᱩᱭᱩᱜ ᱛᱟᱵᱚᱱᱟ᱾ ᱪᱮᱫᱟᱜ ᱥᱮ ᱟᱵᱚ ᱫᱚ ᱮᱠᱫᱚᱢ ᱦᱩᱰᱤᱧ ᱤᱭᱩᱴᱩᱵᱟᱨ ᱠᱟᱱᱟ ᱵᱚᱱ ᱟᱵᱚ ᱢᱟ, ᱚᱠᱚᱭ ᱦᱟᱸᱜ ᱢᱟᱨᱟᱝ ᱤᱭᱩᱴᱩᱵᱟᱨ ᱠᱚᱫᱚ ᱵᱟᱠᱚ, ᱟᱹᱰᱤ ᱵᱟᱨ ᱩᱱᱠᱩ ᱦᱟᱸᱜ ᱞᱟᱭᱤᱵᱷ ᱠᱚᱨᱮ ᱦᱚᱸ ᱧᱮᱞ ᱵᱟᱲᱟ ᱦᱩᱭ ᱠᱟᱱᱟ, ᱛᱟᱨᱯᱚᱨ ᱢᱮᱥᱮᱡᱽ ᱵᱟᱲᱟ ᱦᱩᱭ ᱠᱟᱱᱟ, ᱠᱳᱱᱳ ᱢᱤᱫᱴᱟᱝ ᱫᱤᱥᱟᱹ ᱦᱩᱫᱤᱥ ᱞᱮᱠᱟᱱᱟᱜ ᱠᱟᱛᱷᱟ ᱜᱮ ᱵᱟᱠᱚ ᱞᱟᱹᱭ ᱵᱟᱲᱟᱭᱟᱠᱚ᱾ ᱢᱤᱢᱤᱫ ᱜᱚᱴᱟᱝ, ᱡᱷᱚᱛᱚ ᱫᱚ ᱵᱟᱝ, ᱢᱤᱢᱤᱫ ᱜᱚᱴᱟᱝ ᱢᱮᱱᱟᱜ ᱠᱚᱣᱟ ᱟᱹᱰᱤ ᱱᱟᱯᱟᱭ ᱱᱟᱯᱟᱭᱟᱠᱚ, ᱢᱤᱢᱤᱫ ᱜᱚᱴᱟᱝ ᱢᱮᱱᱟᱜ ᱠᱚᱣᱟ ᱡᱟᱦᱟᱸᱭ ᱠᱚ, ᱩᱱᱠᱩ ᱫᱚ ᱟᱹᱰᱤ ᱪᱮᱦᱨᱟ ᱠᱚᱢᱮᱱᱴ ᱠᱚᱦᱚᱸ ᱠᱚ ᱨᱤᱯᱞᱟᱭᱟᱠᱚ᱾ ᱱᱟᱭᱤᱥ, ᱢᱮᱨᱟ ᱛᱚᱨᱚᱯ ᱥᱮ, ᱦᱮᱸ, thank U. ᱴᱷᱤᱠ ᱜᱮᱭᱟ, ᱟᱨ ᱱᱤᱭᱟᱹ ᱜᱷᱟᱹᱲᱤ ᱫᱚ ᱪᱮᱫ ᱫᱟᱠᱟ ᱠᱚᱢ ᱡᱚᱢ ᱠᱮᱫᱟ ᱥᱮ ᱟᱹᱣᱨᱤ? ᱫᱟᱠᱟᱧ ᱞᱟᱹᱭᱫᱟ, ᱡᱮ ᱪᱮᱫ ᱠᱚᱢ ᱪᱤᱠᱟᱹ ᱵᱟᱲᱟᱭᱮᱫᱟ ᱱᱤᱛᱚᱜ ᱫᱚ ᱦᱟᱸᱜ, ᱚᱱᱟᱜᱮ᱾ ᱟᱨ ᱪᱮᱫ ᱤᱧ ᱞᱟᱹᱭᱟ, ᱠᱚᱴᱷᱤᱱ ᱜᱷᱩᱢᱥᱟᱹᱱᱤ ᱵᱩᱡᱷᱟᱹᱜ ᱠᱟᱱᱟ ᱦᱟᱸᱜ ᱱᱤᱛᱚᱜ ᱱᱚᱜᱼᱚᱭ ᱵᱟᱭᱨᱮ ᱥᱮᱫ ᱩᱰᱩᱠ ᱦᱩᱭ ᱠᱟᱱᱟ᱾ ᱟᱨ ᱢᱮᱨᱚᱢ ᱮᱛᱚ ᱠᱚ ᱜᱳᱞᱮᱫ ᱛᱟᱦᱮᱸᱫ ᱮᱱᱟᱝ ᱫᱚ ᱠᱚᱴᱷᱤᱱ᱾ ᱟᱞᱮ ᱥᱮᱱᱟᱜ ᱫᱤᱥᱚᱢ ᱫᱚ ᱟᱹᱰᱤ ᱡᱳᱨ ᱦᱟᱨᱠᱮᱛ ᱪᱟᱵᱟ ᱟᱠᱟᱱᱟ, ᱪᱮᱫᱟᱜ ᱥᱮ ᱡᱷᱚᱛᱚ ᱠᱷᱚᱱᱟᱜ ᱟᱨ ᱵᱟᱝ ᱞᱟᱹᱭ ᱦᱚᱸ ᱵᱟᱝ ᱴᱷᱤᱠ ᱠᱟᱱᱟ ᱟᱨ ᱞᱟᱹᱭ ᱦᱚᱸ ᱴᱷᱤᱠ ᱠᱟᱱᱟ, ᱪᱮᱫᱟᱜ ᱥᱮ ᱥᱟᱨᱟ ᱵᱚᱪᱷᱚᱨ ᱨᱮᱱᱟᱜ ᱡᱟᱦᱟᱸ ᱟᱹᱛᱩ ᱫᱤᱥᱚᱢ ᱨᱮ ᱛᱟᱦᱮᱸ ᱠᱟᱛᱮ ᱡᱟᱦᱟᱸ ᱡᱚᱢᱟᱜ ᱟᱨᱡᱟᱣ ᱨᱮᱭᱟᱜ ᱤᱭᱟᱹ ᱠᱟᱱ ᱛᱟᱵᱚᱱᱟ, ᱪᱮᱫ ᱠᱚ ᱞᱟᱹᱭᱟᱠᱚ, ᱟᱹᱰᱤ ᱟᱹᱰᱤ ᱥᱟᱨᱦᱟᱣ ᱤᱧ ᱥᱮᱫ ᱠᱷᱚᱱ᱾ ᱟᱪᱪᱷᱟ, ᱟᱞᱮ ᱯᱟᱦᱴᱟ ᱥᱮᱫ ᱠᱷᱚᱱᱟᱜ ᱦᱚᱸ ᱟᱢᱟᱜ ᱟᱭᱢᱟ ᱥᱟᱨᱦᱟᱣ᱾ ᱟᱨ ᱱᱟᱯᱟᱭ ᱛᱮ ᱥᱟᱱᱟᱢ ᱠᱚᱵᱚᱱ ᱛᱟᱦᱮᱱᱟ ᱟᱨ ᱵᱷᱤᱰᱤᱭᱳ ᱠᱚᱵᱚᱱ ᱵᱮᱱᱟᱣ ᱤᱫᱤᱭᱟ ᱡᱚᱛᱚᱢ ᱠᱚᱜᱮ᱾ ᱟᱨ ᱪᱮᱫ ᱤᱧ ᱞᱟᱹᱭᱟ, ᱢᱚᱴᱟᱢᱩᱴᱤ ᱠᱟᱹᱢᱤ ᱟᱠᱟ ᱵᱚ ᱛᱟᱦᱮᱱᱟ᱾ ᱟᱫᱚ ᱛᱤᱱᱟᱹᱜ ᱴᱟ ᱥᱟᱺᱜᱤᱧ ᱨᱮ ᱢᱮᱱᱟᱜᱼᱟ, ᱥᱟᱠᱥᱮᱥ ᱠᱚ ᱥᱮ ᱵᱟᱝ ᱥᱟᱠᱥᱮᱥ ᱠᱚ, ᱚᱱᱟ ᱠᱚᱫᱚ ᱦᱟᱸᱜ ᱞᱟᱹᱭ ᱵᱟᱭ ᱜᱟᱱᱚᱜ ᱠᱟᱱᱟ᱾ ᱢᱚᱴᱟᱢᱩᱴᱤ ᱠᱟᱹᱢᱤ ᱟᱠᱟ ᱛᱟᱦᱮᱸ ᱦᱩᱭᱩᱜᱼᱟ᱾ ᱟᱹᱰᱤ ᱨᱚᱠᱚᱢ ᱟᱹᱲᱤᱥ ᱠᱟᱹᱦᱤᱥ ᱠᱚ ᱦᱤᱡᱩᱜᱼᱟ᱾ बड़ा यूट्यूब हम लोग को सपोर्ट नहीं करेगा, सपोर्ट नहीं करेगा, सब सच बात है। ᱦᱮᱸ, ᱱᱚᱣᱟ ᱤᱧ ᱛᱚ ᱟᱹᱰᱤ ᱜᱚᱴᱟᱝ ᱞᱟᱭᱤᱵᱷ ᱠᱚᱨᱮᱧ ᱪᱟᱞᱟᱣ ᱵᱟᱲᱟ ᱟᱠᱟᱱᱟ᱾ ᱞᱟᱭᱤᱵᱷ ᱱᱚᱝᱠᱟ ᱠᱚ ᱤᱭᱟᱹᱭ ᱛᱟᱠᱚᱣᱟ ᱠᱚ᱾ ᱚ, ᱱᱤᱛᱚᱜ ᱫᱚᱢ ᱡᱚᱢ ᱮᱫᱟ᱾ ᱟᱹᱰᱤ ᱜᱚᱴᱟᱝ ᱞᱟᱭᱤᱵᱷ, ᱩᱱᱠᱩᱣᱟᱜ ᱞᱟᱭᱤᱵᱷ ᱠᱚᱨᱮᱧ ᱠᱚᱢᱮᱱᱴ ᱵᱟᱲᱟ ᱟᱠᱟᱫᱟ, ᱠᱚᱢᱮᱱᱴ ᱥᱩᱫᱽᱫᱷᱟᱹ ᱵᱟᱠᱚ ᱯᱟᱲᱦᱟᱣ ᱞᱟᱹᱜᱤᱫᱚᱜᱼᱟ᱾ ᱢᱟᱱᱮ ᱠᱚᱢᱮᱱᱴ ᱫᱚ ᱚᱱᱛᱚᱛᱚ ᱟᱵᱚ ᱠᱚᱫᱚ ᱪᱮᱫ, ᱠᱚᱢᱮᱱᱴ ᱠᱟᱹᱴᱤᱡ ᱠᱚ ᱯᱟᱲᱦᱟᱣ ᱢᱟᱥᱮ ᱟᱹᱰᱤ ᱱᱟᱯᱟᱭ ᱵᱩᱡᱷᱟᱹᱜᱼᱟ, ᱟᱹᱰᱤ ᱨᱟᱹᱥᱠᱟᱹ ᱧᱚᱜ ᱵᱩᱡᱷᱟᱹᱜᱼᱟ᱾ ᱠᱚᱢᱮᱱᱴ ᱠᱚᱜᱮ ᱵᱟᱠᱚ ᱯᱟᱲᱦᱟᱣ ᱵᱟᱲᱟᱭᱟᱠᱚ᱾ ᱡᱷᱚᱛᱚ ᱠᱷᱚᱱᱟᱜ ᱫᱩᱠ, ᱢᱤᱢᱤᱫ ᱵᱟᱝ, ᱡᱷᱚᱛᱚ ᱫᱚ ᱵᱟᱝ, ᱢᱤᱢᱤᱫ ᱜᱚᱴᱟᱝ ᱢᱮᱱᱟᱜ ᱠᱚᱣᱟ ᱟᱹᱰᱤ ᱡᱩᱛᱟ ᱠᱚ, ᱟᱹᱰᱤ ᱡᱩᱛᱟ ᱠᱚ, ᱟᱹᱰᱤᱧ ᱠᱩᱥᱤᱭᱟᱠᱚᱣᱟ᱾ ᱩᱱᱠᱩ ᱴᱷᱮᱱ ᱫᱚ ᱵᱟᱨ ᱵᱟᱨ ᱮᱛᱚᱧ ᱠᱚᱢᱮᱱᱴᱟ ᱥᱮ ᱵᱟᱝ, ᱢᱟᱱᱮ ᱡᱷᱚᱛᱚ ᱢᱚᱱᱮ ᱨᱮᱭᱟᱜ ᱠᱟᱛᱷᱟ ᱠᱚ ᱡᱷᱚᱛᱚᱧ ᱠᱚᱢᱮᱱᱴ ᱪᱟᱵᱟᱭᱟ᱾ ᱪᱮᱫ ᱮᱢ ᱪᱤᱠᱟᱹᱭᱮᱫᱟ, ᱪᱮᱫ ᱠᱚᱯᱮ ᱪᱤᱠᱟᱹᱭᱮᱫᱟ, ᱪᱮᱫ ᱠᱚ ᱡᱚᱢ ᱦᱩᱭᱱᱟ᱾ ᱟᱨ ᱠᱚᱯᱚᱞ ᱠᱚᱦᱚᱸ ᱢᱮᱱᱟᱜ ᱠᱚᱣᱟ ᱛᱚ, ᱩᱱᱠᱩ ᱵᱟᱨᱮ ᱛᱮᱦᱚᱸ ᱪᱮᱫᱠᱟ ᱦᱤᱞᱤ ᱡᱩᱫᱤ ᱛᱟᱦᱮᱱ ᱠᱷᱟᱱ ᱫᱚ ᱦᱤᱞᱤ ᱪᱮᱫ ᱠᱚᱯᱮ ᱪᱤᱠᱟᱹᱭᱮᱫᱟ, ᱪᱮᱫ ᱠᱚᱵᱮᱱ ᱩᱛᱩᱭᱮᱫᱟ᱾ ᱢᱤᱢᱤᱫ ᱜᱚᱴᱟᱝ ᱢᱮᱱᱟᱜ ᱠᱚᱣᱟ ᱟᱹᱰᱤ ᱪᱮᱦᱨᱟ ᱠᱚ ᱠᱚᱢᱮᱱᱴ ᱠᱚ ᱯᱟᱲᱦᱟᱣ ᱠᱟᱜᱼᱟ, ᱟᱨ ᱢᱤᱢᱤᱫ ᱜᱚᱴᱟᱝ ᱢᱮᱱᱟᱜ ᱠᱚᱣᱟ ᱠᱚᱢᱮᱱᱴ ᱨᱮᱱᱟᱜ ᱨᱤᱯᱞᱟᱭ ᱜᱮ ᱵᱟᱭ ᱮᱢᱟᱭ, ᱠᱳᱱᱳ ᱢᱚᱛᱮ ᱵᱟᱠᱚ ᱮᱢᱟ ᱠᱚ᱾ कौन सा जिला पड़ता है ब्रो? ᱟᱞᱮᱭᱟᱜ ᱫᱚ ᱦᱩᱭᱩᱜ ᱠᱟᱱᱟ ᱳᱭᱮᱥᱴ ᱵᱮᱝᱜᱚᱞ ᱨᱮᱱᱟᱜ ᱢᱮᱫᱽᱱᱤᱯᱩᱨ᱾ ᱳᱭᱮᱥᱴ ᱵᱮᱝᱜᱚᱞ ᱨᱮᱱᱟᱜ ᱢᱮᱫᱽᱱᱤᱯᱩᱨ ᱡᱮᱞᱟ ᱫᱚ ᱵᱟᱝ ᱫᱩᱨᱚᱛᱛᱚᱣᱟ᱾ ᱢᱮᱫᱽᱱᱤᱯᱩᱨ ᱥᱚᱦᱚᱨ, ᱡᱟᱦᱟᱸ ᱢᱮᱫᱽᱱᱤᱯᱩᱨ ᱥᱚᱦᱚᱨ ᱠᱟᱱᱟ, ᱚᱱᱟ ᱟᱞᱮ ᱱᱚᱰᱮ ᱠᱷᱚᱱᱟᱜ ᱫᱚ 10 ᱠᱤᱞᱳᱢᱤᱴᱟᱨ ᱫᱩᱨᱚᱛᱛᱚᱣᱟ ᱢᱮᱫᱽᱱᱤᱯᱩᱨ ᱥᱚᱦᱚᱨ ᱫᱚ᱾ ᱟᱨ ᱡᱮᱞᱟ ᱦᱚᱸ ᱱᱚᱣᱟ ᱯᱚᱥᱪᱤᱢ ᱢᱮᱫᱽᱱᱤᱯᱩᱨ ᱜᱮ ᱧᱩᱨᱩᱜ ᱠᱟᱱ ᱛᱟᱞᱮᱭᱟ᱾ ᱟᱨ ᱟᱯᱮᱭᱟᱜ ᱫᱚ ᱚᱠᱟ ᱫᱤᱥᱚᱢ ᱥᱮᱫ ᱠᱷᱚᱱᱟᱜ? ᱢᱩᱨᱢᱩ ᱠᱚᱲᱟ ᱪᱮᱱᱮᱞ, ᱟᱹᱵᱤᱱ ᱠᱟᱹᱴᱤᱡ ᱵᱤᱱ ᱞᱟᱹᱭ ᱞᱮᱠᱷᱟᱱ ᱵᱷᱟᱜᱮ ᱠᱚᱜᱼᱟ, ᱟᱨ ᱛᱟᱦᱚᱞᱮ ᱵᱟᱲᱟᱭ ᱧᱟᱢ᱾ ᱟᱨ ᱢᱟᱨᱟᱝ ᱢᱟᱨᱟᱝ ᱤᱭᱩᱴᱩᱵᱟᱨᱟᱜ ᱫᱚ ᱪᱮᱫ ᱫᱚᱢ ᱞᱟᱹᱭ ᱛᱟᱠᱚᱣᱟ, ᱵᱟᱧᱪᱚ ᱪᱮᱫ ᱪᱚᱠᱚ ᱢᱚᱱᱮ ᱪᱚ, ᱪᱮᱫ ᱪᱚ ᱦᱮᱸ ᱪᱚᱝ᱾ ᱛᱚ ᱤᱧ ᱫᱩᱧ ᱢᱮᱱᱟ, ᱞᱟᱹᱭᱟᱹᱧ ᱥᱟᱱᱟᱢ ᱥᱟᱱᱛᱟᱲ ᱠᱚᱜᱮ ᱢᱚᱴᱟᱢᱩᱴᱤ ᱥᱟᱯᱳᱨᱴ ᱫᱚ ᱮᱢ ᱫᱚᱨᱠᱟᱨ ᱢᱮᱱᱟᱜᱼᱟ ᱡᱷᱚᱛᱚ ᱠᱚᱜᱮ, ᱦᱩᱰᱤᱧ ᱦᱩᱭᱩᱜ ᱢᱟᱨᱟᱝ ᱦᱩᱭᱩᱜ, ᱡᱷᱚᱛᱚ ᱠᱚᱣᱟᱜ ᱵᱷᱤᱰᱤᱭᱳ ᱧᱮᱞ ᱥᱟᱶᱛᱮ ᱥᱟᱯᱳᱨᱴ, ᱠᱟᱛᱷᱟ ᱵᱟᱛᱨᱟ ᱠᱷᱚᱱᱟᱜ ᱡᱟᱵᱚᱛᱤᱭᱚ ᱡᱤᱱᱤᱥ ᱨᱮ ᱜᱚᱲᱚ ᱜᱚᱯᱚᱲᱚ ᱛᱟᱦᱮᱸ ᱞᱮᱱᱠᱷᱟᱱ ᱟᱵᱚ ᱠᱚᱣᱟᱜ ᱜᱮ ᱵᱷᱟᱜᱮᱜᱼᱟ, ᱡᱷᱚᱛᱚ ᱠᱚᱜᱮ ᱵᱷᱟᱜᱮᱜᱼᱟ᱾ ᱟᱫᱚ ᱡᱷᱚᱛᱚ ᱦᱚᱲ ᱪᱮᱫᱠᱟ ᱠᱚ ᱢᱚᱱᱮᱭᱟ ᱠᱚ ᱩᱱᱠᱩ ᱫᱚ ᱵᱟᱲᱟᱭ ᱵᱟᱹᱱᱩᱜᱼᱟ ᱦᱟᱸᱜ ᱠᱷᱟᱡ, ᱟᱠᱚ ᱪᱮᱫᱠᱟ ᱠᱚ ᱢᱚᱱᱮᱭᱟ, ᱚᱱᱟ ᱫᱚ ᱟᱠᱚ ᱜᱮᱠᱚ ᱵᱟᱲᱟᱭ ᱛᱟᱠᱚᱣᱟ ᱠᱚ᱾ ᱫᱤᱱᱟᱹᱢ ᱫᱤᱱ ᱟᱞᱮ ᱥᱮᱫ ᱫᱚ ᱦᱚᱸᱜᱼᱚ ᱱᱚᱝᱠᱟᱱ ᱚᱭᱮᱫᱟᱨ ᱮ ᱫᱚᱦᱚ ᱠᱟᱜᱼᱟᱭ᱾ ᱡᱷᱚᱛᱚ ᱠᱷᱚᱱᱟᱜ ᱠᱷᱟᱨᱟᱯ ᱚᱭᱮᱫᱟᱨ, ᱫᱚᱢᱮ ᱡᱳᱨ ᱜᱷᱩᱢᱥᱟᱹᱱᱤ᱾ ᱦᱚᱸᱜᱼᱚᱭ 2 ᱵᱟᱡᱮ 3 ᱵᱟᱡᱮ ᱠᱷᱚᱱᱟᱜ ᱫᱚ ᱮᱛᱚ ᱥᱩᱯᱟᱨ᱾ ᱥᱟᱫᱩ ᱯᱟᱨᱴᱤ ᱵᱞᱚᱜᱟᱨ, ᱥᱟᱫᱩ ᱯᱟᱨᱴᱤ ᱵᱞᱚᱜᱟᱨ ᱥᱩᱯᱟᱨ, ᱥᱟᱫᱩ ᱯᱟᱨᱴᱤ ᱵᱞᱚᱜᱟᱨ ᱵᱟᱝ, ᱱᱟᱣᱟ ᱪᱮᱱᱮᱞ, ᱪᱮᱱᱮᱞ ᱨᱮᱱᱟᱜ ᱧᱩᱛᱩᱢ ᱜᱮ ᱪᱮᱫ ᱪᱚ ᱥᱟᱫᱩ ᱯᱟᱨᱴᱤ ᱥᱩᱯᱟᱨ᱾ ᱴᱷᱤᱠ ᱜᱮᱭᱟ, ᱡᱚᱦᱟᱨ ᱥᱟᱫᱩ ᱯᱟᱨᱴᱤ, ᱥᱟᱫᱩ ᱯᱳᱞᱴᱤ ᱵᱞᱚᱜᱟᱨ᱾ ᱡᱚᱦᱟᱨ, ᱟᱨ ᱱᱚᱣᱟ ᱥᱳᱱᱟᱢᱟᱞᱟ ᱵᱞᱚᱜ ᱯᱟᱦᱴᱟ ᱠᱷᱚᱱᱟᱜ ᱫᱚ ᱟᱢ ᱦᱚᱸ ᱡᱚᱦᱟᱨ ᱜᱮ᱾ ᱟᱨ ᱪᱮᱱᱮᱞ ᱨᱮᱢ ᱱᱟᱣᱟ ᱜᱮ ᱛᱟᱵᱚᱱ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ ᱥᱟᱱᱟᱢ ᱠᱚᱜᱮ᱾ ᱟᱨ ᱚᱠᱚᱭ ᱠᱚ ᱵᱞᱚᱜ ᱠᱤᱝᱵᱟ ᱡᱟᱦᱟᱱ ᱪᱮᱱᱮᱞ ᱜᱮ ᱛᱟᱦᱮᱱ ᱛᱟᱵᱚᱱᱟ, ᱚᱱᱟ ᱠᱚᱦᱚᱸ ᱞᱟᱹᱭ ᱛᱟᱵᱚᱱ ᱯᱮ, ᱟᱞᱮ ᱦᱚᱸ ᱥᱟᱵᱥᱠᱨᱟᱭᱤᱵ ᱟᱞᱮ᱾ ᱯᱟᱹᱠᱩᱲ ᱡᱮᱞᱟ ᱠᱷᱚᱱ ᱤᱧ ᱫᱚ ᱵᱚᱭᱦᱟ᱾ ᱟᱪᱪᱷᱟ, ᱢᱩᱨᱢᱩ ᱠᱚᱲᱟ ᱪᱮᱱᱮᱞ ᱫᱚ ᱯᱟᱹᱠᱩᱲ ᱡᱮᱞᱟ ᱠᱷᱚᱱᱟᱜ᱾ ᱛᱟᱦᱚᱞᱮ ᱟᱹᱰᱤ, ᱯᱟᱹᱠᱩᱲ ᱡᱮᱞᱟ ᱫᱚ ᱧᱩᱨᱩᱜ ᱠᱟᱱᱟ ᱡᱷᱟᱲᱠᱷᱚᱸᱰ ᱨᱮ ᱵᱟᱝ? ᱯᱟᱹᱠᱩᱲ ᱡᱮᱞᱟ ᱫᱚ ᱡᱷᱟᱲᱠᱷᱚᱸᱰ ᱥᱮᱫ ᱜᱮ᱾ ᱟᱨ ᱟᱞᱮ ᱫᱚ ᱱᱚᱣᱟ ᱫᱚ ᱳᱭᱮᱥᱴ ᱵᱮᱝᱜᱚᱞ ᱨᱮᱱᱟᱜ ᱢᱮᱫᱽᱱᱤᱯᱩᱨ ᱡᱮᱞᱟ ᱠᱟᱱᱟ, ᱯᱚᱥᱪᱤᱢ ᱢᱮᱫᱽᱱᱤᱯᱩᱨ ᱡᱮᱞᱟ᱾ ᱟᱸᱡᱚᱢ ᱵᱟᱲᱟ, ᱟᱨ ᱱᱚᱣᱟ ᱛᱮᱯᱮ ᱦᱮᱡ ᱵᱟᱲᱟ ᱟᱠᱟᱱᱟ ᱥᱮ ᱵᱟᱝ? ᱱᱚᱣᱟ ᱠᱳᱞᱠᱟᱛᱟ ᱪᱟᱞᱟᱣ ᱞᱮᱠᱷᱟᱱ ᱱᱚᱣᱟ ᱠᱷᱚᱲᱚᱜᱽᱯᱩᱨ ᱫᱚ ᱟᱞᱮ ᱱᱚᱰᱮ ᱠᱷᱚᱱᱟᱜ ᱫᱚ ᱥᱩᱨ ᱜᱮᱭᱟ, 15-16 ᱠᱤᱞᱳᱢᱤᱴᱟᱨ ᱞᱮᱠᱟ ᱦᱩᱭᱩᱜᱼᱟ ᱟᱞᱮ ᱱᱚᱰᱮ ᱠᱷᱚᱱᱟᱜ ᱫᱚ, ᱱᱚᱣᱟ ᱠᱷᱚᱲᱚᱜᱽᱯᱩᱨ ᱫᱚ᱾ ᱠᱷᱩᱵ, ᱦᱮᱸ? 15 ᱞᱮᱠᱟ ᱜᱮ ᱠᱟᱱᱟ, 15 ᱠᱤᱞᱳᱢᱤᱴᱟᱨ ᱜᱮ ᱦᱩᱭᱩᱜᱼᱟ, ᱠᱷᱩᱵ ᱫᱚ ᱵᱟᱝ ᱫᱩᱨᱚᱛᱛᱚᱣᱟ᱾ ᱟᱨ ᱱᱤᱭᱟᱹ ᱥᱮᱨᱢᱟ ᱜᱮ ᱠᱳᱞᱠᱟᱛᱟ ᱫᱟᱬᱟᱱ ᱠᱚᱫᱚ ᱵᱟᱝ ᱪᱟᱣ ᱵᱟᱲᱟ ᱦᱩᱭ ᱠᱟᱱᱟ, ᱵᱟᱠᱷᱟᱱ ᱞᱟᱦᱟ ᱥᱮᱨᱢᱟ ᱫᱚ ᱪᱟᱣ ᱦᱩᱭ ᱞᱮᱱ ᱛᱟᱦᱮᱸᱫ᱾ ᱟᱪᱪᱷᱟ, ᱥᱟᱫᱷᱩ ᱯᱳᱞᱴᱤ ᱵᱞᱚᱜᱟᱨ ᱦᱚᱸᱭ ᱞᱟᱭᱤᱠ ᱠᱮᱫ ᱛᱟᱵᱚᱱᱟ᱾ ᱟᱭᱢᱟ ᱥᱟᱨᱦᱟᱣ ᱟᱞᱮ ᱯᱟᱦᱴᱟ ᱠᱷᱚᱱᱟᱜ, ᱱᱚᱣᱟ ᱥᱳᱱᱟᱢᱟᱞᱟ ᱵᱞᱚᱜ ᱯᱟᱦᱴᱟ ᱠᱷᱚᱱᱟᱜ ᱥᱟᱫᱷᱩ ᱯᱳᱞᱴᱤ ᱵᱞᱚᱜᱟᱨ᱾ ᱟᱪᱪᱷᱟ, ᱦᱟᱸᱜ ᱠᱷᱟᱡ ᱤᱧ ᱥᱟᱨᱪ ᱫᱟ, ᱵᱞᱚᱜ ᱞᱟᱭᱤᱵᱷ ᱪᱟᱵᱟ ᱞᱮᱱᱠᱷᱟᱱ ᱜᱮ ᱦᱟᱸᱜ ᱠᱷᱟᱡ ᱥᱟᱫᱷᱩ ᱯᱳᱞᱴᱤ, ᱯᱳᱞᱴᱤ᱾ ᱟᱪᱪᱷᱟ, ᱚᱱᱟ ᱦᱚᱸᱧ ᱥᱟᱨᱪ ᱠᱟᱛᱮ ᱤᱧ ᱥᱟᱵᱥᱠᱨᱟᱭᱤᱵ ᱛᱤᱧ ᱠᱚᱢᱮᱱᱴ ᱛᱟᱵᱚᱱᱟ ᱦᱟᱸᱜ ᱠᱷᱟᱱ᱾ ᱵᱟᱨᱭᱟ ᱞᱟᱭᱤᱠ ᱧᱩᱨ ᱟᱠᱟᱱ ᱛᱟᱵᱚᱱᱟ᱾ ᱢᱩᱨᱢᱩ ᱠᱚᱲᱟ ᱪᱮᱱᱮᱞ, ᱦᱟᱢ ᱵᱚᱞᱚ ᱡᱷᱟᱲᱠᱷᱚᱸᱰ ᱢᱮ ᱯᱟᱛᱯᱟ ᱦᱮ᱾ ᱳ, ᱡᱷᱟᱲᱠᱷᱚᱸᱰ ᱢᱮ ᱯᱟᱲᱛᱟ, ᱦᱮᱸ, ᱡᱷᱟᱲᱠᱷᱚᱸᱰ ᱜᱮ ᱯᱟᱲᱟᱜᱼᱟ ᱚᱱᱟ ᱯᱟᱹᱠᱩᱲ ᱡᱮᱞᱟ ᱫᱚ᱾ ᱯᱟᱹᱠᱩᱲ ᱡᱮᱞᱟ ᱠᱤ ᱵᱟᱹᱲᱛᱤ ᱠᱟᱭᱛᱮ ᱡᱷᱟᱲᱠᱷᱚᱸᱰ ᱨᱮᱫᱚ, ᱯᱟᱹᱠᱩᱲ ᱡᱮᱞᱟ ᱨᱮᱠᱤ ᱵᱟᱹᱲᱛᱤ ᱠᱟᱭᱛᱮ ᱥᱟᱱᱛᱟᱲ ᱢᱮᱱᱟᱜ ᱠᱚᱣᱟ? ᱵᱟᱹᱲᱛᱤ ᱦᱚᱲ ᱜᱮ ᱯᱟᱹᱠᱩᱲ ᱡᱮᱞᱟ ᱜᱮᱠᱚ ᱞᱟᱹᱭ ᱛᱟᱠᱚᱣᱟ᱾ ᱟᱨ ᱢᱤᱫᱴᱟᱝ ᱡᱮᱞᱟ, ᱪᱮᱫ ᱢᱤᱫᱴᱟᱝ ᱥᱟᱦᱮᱵᱽᱜᱚᱸᱡᱽ, ᱚᱱᱟ ᱡᱟᱭᱜᱟ ᱠᱷᱚᱱᱟᱜ ᱜᱮ ᱵᱮᱥᱤ ᱤᱧ ᱧᱮᱞ ᱵᱟᱲᱟ ᱠᱚᱣᱟ᱾ ᱚᱱᱟ ᱵᱟᱨᱭᱟ, ᱯᱟᱹᱠᱩᱲ ᱡᱮᱞᱟ ᱟᱨ ᱥᱟᱦᱮᱵᱽᱜᱚᱸᱡᱽ ᱡᱮᱞᱟ, ᱚᱱᱟ ᱵᱟᱨᱭᱟ ᱠᱷᱚᱱᱟᱜ ᱜᱮ ᱵᱟᱹᱲᱛᱤ ᱦᱚᱲ, ᱵᱮᱥᱤᱨ ᱵᱷᱟᱜᱽ ᱤᱧ ᱦᱚᱸ ᱚᱱᱟ ᱫᱷᱟᱨᱮᱱ ᱠᱚ ᱠᱚᱢᱮᱱᱴ ᱵᱟᱲᱟ ᱟᱠᱟᱫ ᱠᱚᱣᱟ᱾ ᱟᱨ ᱱᱚᱝᱠᱟ ᱤᱭᱟᱹ ᱠᱚᱨᱮ ᱵᱮᱥᱤ ᱚᱱᱟ ᱥᱟᱦᱮᱵᱽᱜᱚᱸᱡᱽ ᱟᱨ ᱯᱟᱹᱠᱩᱲ ᱡᱮᱞᱟ, ᱚᱱᱟ ᱵᱟᱹᱲᱛᱤ ᱨᱮ᱾ ᱚᱸᱰᱮ ᱫᱚ ᱪᱮᱫ ᱪᱚ ᱵᱟᱹᱲᱛᱤ ᱠᱟᱭᱛᱮ ᱢᱮᱱᱟᱜ ᱠᱚᱣᱟ, ᱦᱮᱸ ᱥᱮ? ᱥᱟᱫᱷᱩ, ᱩᱲᱤᱥᱥᱟ ᱠᱚᱲᱟ ᱢᱚᱭᱩᱨᱵᱷᱚᱸᱡᱽ᱾ ᱟᱪᱪᱷᱟ, ᱩᱲᱤᱥᱥᱟ ᱠᱷᱚᱱᱟᱜ ᱵᱟᱝ? ᱟᱪᱪᱷᱟ, ᱵᱞᱚᱜ ᱪᱮᱱᱮᱞ ᱢᱮᱱᱟᱜᱼᱟ ᱥᱟᱫᱷᱩ, ᱱᱚᱣᱟ ᱫᱚ ᱵᱞᱚᱜ, ᱱᱚᱣᱟ ᱧᱩᱛᱩᱢ ᱛᱮᱜᱮ ᱵᱞᱚᱜ ᱢᱮᱱᱟᱜᱼᱟ, ᱩᱲᱤᱥᱥᱟ ᱠᱚᱲᱟ ᱢᱚᱭᱩᱨᱵᱷᱚᱸᱡᱽ ᱠᱷᱚᱱᱟᱜ᱾ ᱩᱲᱤᱥᱥᱟ ᱫᱚ ᱟᱹᱰᱤ ᱡᱳᱨ ᱵᱷᱟᱜᱮᱧ ᱵᱩᱡᱷᱟᱹᱣᱟ, ᱟᱸᱡᱚᱢ ᱛᱮᱜᱮ ᱟᱹᱰᱤ ᱨᱟᱹᱥᱠᱟᱹᱧ ᱵᱩᱡᱷᱟᱹᱣᱟ᱾ ᱪᱮᱫᱟᱜ ᱥᱮ ᱚᱱᱟ ᱩᱲᱤᱥᱥᱟ ᱫᱚ ᱵᱟᱹᱲᱛᱤ ᱠᱟᱭᱛᱮ ᱟᱵᱚ ᱥᱟᱱᱛᱟᱲ ᱥᱮᱨᱮᱧ ᱠᱚ ᱟᱹᱰᱤ ᱡᱩᱛ ᱡᱩᱛᱟᱜ ᱠᱚ ᱛᱮᱭᱟᱨ ᱛᱟᱵᱚᱱᱟ᱾ ᱟᱨ ᱡᱷᱟᱲᱠᱷᱚᱸᱰ ᱠᱷᱚᱱᱟᱜ ᱦᱚᱸ ᱵᱟᱱᱟᱨ ᱜᱮ, ᱡᱷᱟᱲᱠᱷᱚᱸᱰ ᱩᱲᱤᱥᱥᱟ ᱫᱚ ᱵᱟᱱᱟᱨ ᱜᱮ ᱟᱹᱰᱤ ᱡᱩᱛᱤᱧ ᱵᱩᱡᱷᱟᱹᱣᱟ᱾ ᱡᱷᱟᱲᱠᱷᱚᱸᱰ ᱥᱮᱱᱟᱜ ᱥᱮᱨᱮᱧ ᱦᱚᱸ ᱮᱛᱚ ᱡᱩᱛ, ᱢᱟᱱᱮ ᱢᱚᱱᱮᱨᱮ ᱜᱟᱛᱷᱟᱣ ᱞᱮᱠᱟᱱ ᱥᱮᱨᱮᱧ ᱠᱚ ᱛᱟᱦᱮᱱᱟ᱾ ᱟᱨ ᱩᱲᱤᱥᱥᱟ ᱨᱮᱦᱚᱸ ᱱᱟᱜ ᱦᱚᱸ ᱥᱮᱨᱮᱧ ᱟᱹᱰᱤ ᱡᱩᱛ᱾ ᱵᱟᱹᱲᱛᱤ ᱠᱟᱭᱛᱮ ᱮᱠᱷᱚᱱᱳ ᱢᱚᱝᱜᱚᱞᱟ ᱦᱟᱸᱥᱫᱟ ᱥᱮᱨᱮᱧ ᱩᱱᱟᱹᱜ ᱵᱚᱭᱮᱥ ᱠᱟᱛᱮ ᱦᱚᱸ ᱱᱩᱱᱟᱹᱜ ᱪᱚᱨᱚᱠ ᱪᱚᱨᱚᱠ ᱥᱮᱨᱮᱧᱮ ᱮᱢᱟ ᱵᱚᱱᱟᱭ, ᱢᱟᱱᱮ ᱪᱮᱫ ᱤᱧ ᱞᱟᱹᱭᱟ, ᱢᱟᱱᱮ ᱚᱱᱟ ᱵᱚᱭᱮᱥ ᱫᱷᱟᱹᱵᱤᱡ ᱫᱚ ᱢᱟᱱᱮ ᱨᱟᱦᱟ ᱡᱮ ᱠᱚᱱᱴᱨᱳᱞ ᱠᱟᱛᱮ ᱫᱚᱦᱚ ᱟᱠᱟᱫ ᱛᱟᱭᱟᱭ, ᱱᱩᱱᱟᱹᱜ ᱥᱤᱵᱤᱞ ᱥᱚᱲᱚᱢ ᱨᱟᱦᱟᱭ ᱫᱚᱦᱚ ᱟᱠᱟᱫ ᱛᱟᱭᱟᱭ, ᱟᱹᱰᱤ ᱡᱩᱛ᱾ ᱢᱩᱨᱢᱩ ᱚᱨ ᱫᱩᱢᱠᱟ ᱥᱟᱦᱤᱵᱽᱜᱚᱸᱡᱽ, ᱚ, ᱯᱟᱹᱠᱩᱲ ᱚᱨ ᱫᱩᱢᱠᱟ ᱥᱟᱦᱤᱵᱽᱜᱚᱸᱡᱽ᱾ ᱱᱚᱣᱟ ᱨᱮ, ᱟᱪᱪᱷᱟ, ᱱᱚᱣᱟ ᱥᱟᱹᱫᱷᱩ ᱯᱟᱨᱴᱤ ᱵᱟᱝ? ᱟᱪᱪᱷᱟ, ᱱᱚᱣᱟ ᱦᱟᱸᱜ ᱤᱧ ᱥᱟᱨᱪ ᱮᱫᱟ, ᱞᱟᱭᱤᱵᱷ ᱪᱟᱵᱟ ᱞᱮᱱᱠᱷᱟᱱ ᱦᱟᱸᱜ ᱤᱧ ᱧᱮᱞ ᱛᱟᱵᱚᱱᱟ ᱦᱟᱸᱜ ᱠᱷᱟᱡ, ᱪᱮᱱᱮᱞ ᱠᱚᱧ ᱥᱟᱵᱥᱠᱨᱟᱭᱤᱵᱽ ᱛᱟᱵᱚᱱᱟ, ᱥᱟᱹᱫᱷᱩ ᱯᱟᱨᱴᱤ ᱵᱞᱚᱜᱟᱨ᱾ ᱟᱭᱢᱟ ᱥᱟᱨᱦᱟᱣ᱾ ᱢᱚᱴᱟᱢᱩᱴᱤ ᱟᱨ ᱛᱤᱱᱟᱹᱜ ᱜᱟᱱ ᱪᱮᱱᱮᱞ ᱠᱚ ᱡᱩᱫᱤ ᱛᱟᱦᱮᱱ ᱛᱟᱯᱮᱭᱟ, ᱟᱯᱮ ᱞᱟᱹᱭ ᱛᱟᱵᱚᱱ ᱯᱮ, ᱯᱨᱚᱛᱛᱮᱠᱴᱤ ᱪᱮᱱᱮᱞ ᱜᱮ ᱦᱟᱸᱜ ᱤᱧ ᱥᱟᱵᱥᱠᱨᱟᱭᱤᱵᱽ ᱛᱟᱵᱚᱱᱟ, ᱠᱚᱢᱮᱱᱴ ᱛᱟᱵᱚᱱᱟ᱾ ᱪᱮᱫ ᱤᱧ ᱞᱟᱹᱭᱮᱫ ᱛᱟᱦᱮᱸᱫ? ᱚ, ᱩᱲᱤᱥᱥᱟ ᱨᱮᱱᱟᱜ ᱢᱚᱝᱜᱚᱞ ᱦᱟᱸᱥᱫᱟᱜ ᱠᱟᱛᱷᱟᱧ ᱞᱟᱹᱭᱮᱫ ᱛᱟᱦᱮᱸᱫ᱾ ᱢᱚᱝᱜᱚᱞ ᱦᱟᱸᱥᱫᱟ ᱫᱚ ᱱᱩᱱᱟᱹᱜ ᱵᱚᱭᱮᱥ ᱫᱷᱟᱹᱵᱤᱡ ᱱᱩᱱᱟᱹᱜ ᱴᱟᱲᱟᱝ ᱴᱟᱲᱟᱝ ᱨᱟᱦᱟᱭ ᱫᱚᱦᱚ ᱟᱠᱟᱫ ᱛᱟᱦᱮᱸᱫ, ᱢᱟᱱᱮ ᱥᱟᱹᱨᱤᱜᱮ ᱡᱟᱦᱟᱸᱭ ᱠᱚᱴᱷᱮᱱ ᱨᱟᱦᱟ ᱛᱟᱦᱮᱱ ᱛᱟᱠᱚᱣᱟ ᱥᱮ, ᱩᱱᱠᱩ ᱫᱚ ᱵᱟᱧᱪᱚ ᱡᱟᱱᱟᱢ ᱥᱮᱫ ᱠᱷᱚᱱᱟᱜ ᱜᱮ ᱟᱠᱚᱣᱟᱜ ᱜᱚᱞᱟ ᱴᱚᱱ ᱛᱟᱦᱮᱱᱟ᱾ ᱢᱟᱱᱮ ᱢᱚᱝᱜᱚᱞ ᱦᱟᱸᱥᱫᱟᱜ ᱥᱮᱨᱮᱧ ᱠᱚᱫᱚ ᱟᱹᱰᱤ ᱡᱩᱛ ᱛᱟᱭᱟ, ᱟᱹᱰᱤ ᱡᱩᱛ ᱜᱮ᱾ ᱢᱟᱱᱮ ᱡᱷᱚᱛᱚ ᱠᱷᱚᱱᱟᱜ ᱩᱱᱤ ᱫᱚ ᱡᱩᱛ ᱛᱟᱭᱟ, ᱱᱚᱣᱟ ᱜᱮ ᱡᱩᱛ ᱵᱩᱡᱷᱟᱹᱜᱼᱟ᱾ ᱢᱟᱱᱮ ᱱᱤᱱᱟᱹᱜ ᱵᱚᱭᱮᱥ ᱦᱮᱡ ᱠᱟᱛᱮ ᱨᱮᱦᱚᱸ ᱱᱩᱱᱟᱹᱜ ᱴᱟᱲᱟᱝ᱾ ᱟᱨ ᱢᱚᱝᱜᱚᱞ ᱦᱟᱸᱥᱫᱟ ᱥᱟᱶ ᱛᱮᱦᱚᱸ ᱧᱮᱞ ᱵᱟᱲᱟ ᱦᱩᱭ ᱠᱟᱱᱟ ᱛᱚ, ᱢᱟᱱᱮ ᱥᱩᱨ ᱠᱷᱚᱱᱟᱜ ᱨᱚᱲ ᱠᱚᱦᱚᱸ, ᱨᱚᱲ ᱜᱮᱛᱟᱭ ᱨᱟᱦᱟ ᱟᱹᱰᱤ ᱡᱩᱛ, ᱟᱹᱰᱤ ᱵᱚᱭᱮᱥ ᱫᱷᱟᱹᱨᱤᱡ ᱮ ᱥᱮᱨᱮᱧ ᱟᱹᱜᱩ ᱟᱠᱟᱫ ᱵᱚᱱᱟᱭ ᱵᱟᱥᱛᱚᱵ᱾ ᱢᱟᱱᱮ ᱱᱤᱱᱟᱹᱜ ᱵᱚᱭᱮᱥ ᱫᱷᱟᱹᱨᱤᱡ ᱥᱮᱨᱮᱧ ᱟᱹᱜᱩ ᱫᱚ ᱮᱴᱟᱜ ᱠᱚᱫᱚ, ᱮᱴᱟᱜ ᱡᱟᱹᱛ ᱨᱮᱫᱚ ᱵᱟᱠᱚ ᱫᱟᱲᱮᱭᱟᱜᱼᱟ ᱠᱚ ᱥᱮ᱾ ᱩᱱᱠᱩ ᱫᱚ ᱥᱴᱮᱡᱽ, ᱟᱨ ᱱᱩᱭ ᱢᱟ ᱱᱟᱭᱤᱴ ᱯᱨᱳᱜᱨᱟᱢ ᱪᱟᱣ ᱠᱟᱛᱮ, ᱟᱵᱚᱱᱟᱜ ᱢᱟ ᱱᱟᱭᱤᱴ ᱯᱨᱳᱜᱨᱟᱢ ᱪᱟᱣ ᱠᱟᱛᱮ ᱤᱭᱟᱹᱭᱟ᱾ ᱟᱨ ᱮᱴᱟᱜ ᱡᱟᱹᱛ ᱠᱚᱫᱚ ᱠᱚ ᱪᱤᱠᱟᱹ ᱠᱮᱭᱟ ᱠᱚ, ᱩᱱᱠᱩ ᱫᱚ ᱥᱴᱩᱰᱤᱭᱳ ᱵᱮᱜᱚᱨ ᱮᱴᱟᱜ ᱴᱷᱮᱱ ᱫᱚ ᱵᱟᱠᱚ ᱥᱮᱨᱮᱧ ᱠᱮᱭᱟ ᱠᱚ᱾ ᱟᱞᱮ ᱟᱹᱛᱩ ᱫᱚ ᱨᱟᱭᱨᱚᱝᱯᱩᱨ᱾ ᱟᱪᱪᱷᱟ, ᱥᱟᱹᱫᱷᱩ ᱯᱟᱨᱴᱤ ᱫᱚ ᱟᱯᱮ ᱩᱲᱤᱥᱥᱟ ᱨᱮᱱᱟᱜ ᱨᱟᱭᱨᱚᱝᱯᱩᱨ ᱨᱮ᱾ ᱟᱭᱢᱟ ᱥᱟᱨᱦᱟᱣ᱾ ᱟᱨ ᱟᱞᱮ ᱫᱚᱞᱮ ᱦᱩᱭᱩᱜ ᱧᱩᱨᱦᱟᱹᱜ ᱠᱟᱱᱟ ᱱᱚᱣᱟ ᱵᱮᱝᱜᱚᱞ, ᱳᱭᱮᱥᱴ ᱵᱮᱝᱜᱚᱞ ᱨᱮ, ᱯᱚᱥᱪᱤᱢ ᱢᱮᱫᱽᱱᱤᱯᱩᱨ ᱡᱮᱞᱟ ᱨᱮ ᱦᱟᱸᱜ᱾ ᱨᱟᱭᱨᱚᱝᱯᱩᱨ, ᱟᱹᱰᱤ ᱧᱩᱛᱩᱢᱟᱱ ᱡᱟᱭᱜᱟ ᱠᱟᱱᱟ ᱨᱟᱭᱨᱚᱝᱯᱩᱨ ᱫᱚ, ᱩᱲᱤᱥᱥᱟ ᱨᱮᱱᱟᱜ᱾ ᱟᱸᱡᱚᱢ ᱵᱟᱲᱟ ᱦᱩᱭ ᱠᱟᱱᱟ, ᱟᱹᱰᱤ ᱧᱩᱛᱩᱢᱟᱱ ᱡᱟᱭᱜᱟ ᱠᱟᱱᱟ᱾ ᱟᱨ ᱚᱱᱛᱮᱱᱟᱜ ᱦᱟᱞᱪᱟᱞ ᱠᱚ ᱪᱮᱫᱠᱟ? ᱢᱟᱱᱮ, ᱥᱮᱨᱢᱟ ᱡᱟᱹᱲᱤ ᱠᱚ ᱪᱮᱫᱠᱟ? ᱟᱞᱮ ᱥᱮᱫ ᱢᱟ ᱦᱚᱸᱜᱼᱚ ᱱᱚᱝᱠᱟᱱ ᱯᱚᱨᱤᱥᱛᱷᱤᱛᱤ, ᱫᱟᱜ ᱜᱮ ᱵᱟᱝ, ᱵᱟᱭ ᱫᱟᱜ ᱫᱟᱲᱮ ᱠᱟᱫ ᱛᱮ ᱟᱹᱰᱤ ᱡᱟᱭᱜᱟ ᱜᱮ ᱵᱟᱝᱞᱮ ᱨᱚᱦᱚᱭ ᱫᱟᱲᱮ ᱠᱟᱣᱫᱟ᱾ ᱟᱨ ᱦᱚᱸᱜᱼᱚ ᱱᱚᱣᱟ ᱯᱟᱦᱴᱟ, ᱦᱟᱯᱮᱧ ᱩᱫᱩᱜ ᱟᱯᱮᱜᱮ, ᱦᱚᱸᱜᱼᱚ ᱱᱚᱣᱟ ᱯᱟᱦᱴᱟ ᱡᱟᱦᱟᱸ ᱠᱚ ᱨᱚᱦᱚᱭ ᱠᱟᱫᱟ ᱠᱚ, ᱚᱱᱮ ᱧᱮᱞᱚᱜ ᱠᱟᱱᱟ, ᱩᱱᱠᱩ ᱠᱟᱰᱟ ᱠᱚ ᱧᱮᱞᱚᱜ ᱠᱟᱱ, ᱚᱱᱮ ᱛᱟᱞᱮ ᱫᱟᱨᱮ ᱠᱚ ᱧᱮᱞᱚᱜ ᱠᱟᱱ, ᱚᱱᱟ ᱠᱚᱫᱚ ᱡᱷᱚᱛᱚ ᱢᱤᱱᱤ ᱫᱟᱜ ᱛᱮᱠᱚ ᱨᱚᱦᱚᱭ ᱠᱟᱫᱟ ᱠᱚ, ᱡᱷᱚᱛᱚ ᱢᱤᱱᱤ ᱫᱟᱜ ᱛᱮ᱾ ᱟᱨ ᱦᱚᱸᱜᱼᱚᱭ ᱩᱥᱩᱞ ᱫᱷᱟᱨᱟ ᱠᱚ, ᱦᱚᱸᱜᱼᱚ ᱱᱚᱣᱟ ᱠᱚᱨᱮ ᱡᱟᱦᱟᱸ ᱧᱮᱞᱚᱜ ᱠᱟᱱᱟ ᱥᱮ, ᱱᱚᱣᱟ ᱠᱚᱨᱮ ᱫᱚ ᱵᱟᱝᱞᱮ ᱨᱚᱦᱚᱭ ᱫᱟᱲᱮ ᱠᱟᱣᱫᱟ᱾ ᱱᱚᱣᱟ ᱠᱚᱨᱮ ᱫᱚ ᱢᱤᱱᱤ ᱫᱟᱜ ᱟᱹᱰᱤ ᱛᱮᱫ ᱜᱚᱦᱚᱲ ᱠᱷᱟᱹᱛᱤᱨ, ᱚᱱᱟ ᱠᱚ ᱠᱷᱟᱹᱛᱤᱨ ᱵᱟᱠᱚ ᱮᱢ ᱠᱟᱫᱟ ᱠᱚ᱾ ᱟᱪᱪᱷᱟ, ᱨᱟᱦᱩᱞ ᱢᱩᱨᱢᱩ, ᱡᱚᱦᱟᱨ ᱜᱮ᱾ ᱡᱚᱦᱟᱨ ᱜᱮ ᱨᱟᱦᱩᱞ ᱜᱚᱢᱠᱮ, ᱟᱭᱢᱟ ᱥᱟᱨᱦᱟᱣ᱾ ᱱᱚᱣᱟ ᱥᱳᱱᱟᱢᱟᱞᱟ ᱵᱞᱚᱠ ᱯᱟᱦᱴᱟ ᱠᱷᱚᱱᱟᱜ ᱟᱢ ᱦᱚᱸ ᱡᱚᱦᱟᱨ ᱟᱛᱟᱝ ᱢᱮ᱾ ᱨᱟᱦᱩᱞ ᱢᱩᱨᱢᱩ, ᱱᱚᱣᱟ ᱟᱞᱮ ᱯᱟᱦᱴᱟ ᱠᱷᱚᱱᱟᱜ ᱦᱚᱸ ᱟᱢ ᱟᱭᱢᱟ ᱥᱟᱨᱦᱟᱣ ᱥᱟᱶᱛᱮ ᱥᱟᱹᱜᱩᱱ ᱡᱚᱦᱟᱨ᱾ ᱟᱨ ᱟᱞᱮᱭᱟᱜ ᱞᱟᱭᱤᱵᱷ ᱨᱮᱢ ᱱᱟᱣᱟ ᱜᱮᱢ ᱡᱚᱲᱟᱣ ᱟᱠᱟᱱ ᱛᱟᱵᱚᱱᱟ, ᱥᱟᱶᱛᱮ ᱪᱮᱱᱮᱞ ᱠᱚ ᱥᱟᱵᱥᱠᱨᱟᱭᱤᱵᱽ ᱛᱟᱵᱚᱱ ᱢᱮ ᱟᱨ ᱞᱟᱭᱤᱠ ᱛᱟᱵᱚᱱ ᱢᱮ᱾ ᱟᱨ ᱚᱠᱟ ᱥᱮᱫ ᱠᱷᱚᱱᱟᱜ ᱮᱢ ᱧᱮᱞᱮᱫ ᱛᱟᱵᱚᱱᱟ, ᱠᱟᱹᱴᱤᱡ ᱮᱢ ᱞᱟᱹᱭ ᱞᱮᱠᱷᱟᱱ ᱥᱟᱱᱟᱢ ᱠᱚᱜᱮ ᱟᱹᱰᱤ ᱨᱟᱹᱥᱠᱟᱹ ᱵᱚᱱ ᱵᱩᱡᱷᱟᱹᱣ ᱠᱮᱭᱟ ᱵᱚᱱ᱾ ᱡᱷᱚᱛᱚ ᱠᱚ ᱱᱚᱰᱮ ᱛᱤᱱᱟᱹᱜ ᱜᱟᱱ ᱡᱚᱲᱟᱣ ᱨᱮ ᱢᱮᱱᱟᱜ ᱵᱚᱱᱟ, ᱟᱞᱮ ᱠᱚᱦᱚᱸ ᱟᱹᱰᱤ ᱱᱟᱯᱟᱭ ᱞᱮ ᱵᱩᱡᱷᱟᱹᱣ ᱠᱮᱭᱟ᱾ ᱥᱟᱶᱛᱮ ᱟᱢᱟᱜ ᱩᱯᱨᱩᱢ ᱠᱚᱢ ᱮᱢ ᱞᱮᱛᱟᱵᱚᱱ ᱠᱷᱟᱱ ᱟᱨᱦᱚᱸ ᱱᱟᱯᱟᱭ ᱠᱚᱜᱼᱟ᱾ ᱟᱨ ᱦᱚᱸᱜᱼᱚ ᱱᱚᱝᱠᱟᱱ ᱯᱚᱨᱤᱥᱛᱷᱤᱛᱤ ᱟᱞᱮ ᱫᱤᱥᱚᱢ ᱫᱚ ᱟᱹᱰᱤ, ᱯᱟᱨᱚᱢᱮᱱ ᱥᱮᱨᱢᱟ ᱫᱚ ᱡᱟᱭᱦᱳᱠ ᱴᱷᱤᱠ ᱴᱷᱟᱠ ᱜᱮ ᱛᱟᱦᱮᱸ ᱠᱟᱱᱟ᱾ ᱱᱤᱭᱟᱹ ᱥᱮᱨᱢᱟ ᱫᱚ ᱢᱟᱱᱮ ᱮᱛᱚ ᱵᱟᱭ ᱫᱟᱜ ᱞᱮᱫᱟᱭ, ᱡᱚᱛᱚ ᱠᱷᱚᱱᱟᱜ ᱫᱩᱠᱷᱟᱹᱞᱤ ᱵᱩᱡᱷᱟᱹᱣ ᱮᱱᱟ᱾ ᱪᱮᱫᱟᱜ ᱟᱵᱚ ᱢᱩᱨᱢᱩ ᱠᱚᱲᱟ ᱪᱮᱱᱮᱞ, ᱵᱚᱨᱫᱷᱚᱢᱟᱱ ᱥᱮᱫ ᱠᱤᱛᱱᱟ ᱫᱩᱨ ᱦᱮ? ᱚ, ᱟᱞᱮ ᱱᱚᱰᱮ ᱠᱷᱚᱱᱟᱜ ᱵᱚᱨᱫᱷᱚᱢᱟᱱ ᱫᱚ ᱞᱟᱜᱽᱵᱷᱟᱜᱽ ᱦᱩᱭᱩᱜᱼᱟ 100 ᱠᱤᱞᱳᱢᱤᱴᱟᱨ ᱞᱮᱠᱟ ᱥᱟᱺᱜᱤᱧ ᱨᱮ ᱛᱟᱦᱮᱱᱟ ᱟᱞᱮ ᱱᱚᱰᱮ ᱠᱷᱚᱱᱟᱜ ᱫᱚ᱾ ᱨᱟᱦᱩᱞ ᱢᱩᱨᱢᱩ, ᱥᱟᱹᱜᱩᱱ ᱫᱟᱨᱟᱢ ᱟᱹᱞᱤᱧ ᱯᱟᱦᱴᱟ ᱠᱷᱚᱱ ᱱᱚᱣᱟ ᱥᱤᱭᱟᱪᱤᱱ ᱞᱟᱫᱟᱠᱷ ᱵᱚᱰᱟᱨ, ᱥᱤᱭᱟᱪᱤᱱ ᱞᱟᱫᱟᱠᱷ ᱵᱚᱰᱟᱨ ᱠᱷᱚᱱ ᱜᱮ ᱟᱹᱵᱤᱱᱟᱜ ᱵᱞᱚᱜ ᱵᱷᱤᱰᱤᱭᱳ ᱞᱟᱹᱜᱤᱫ ᱜᱨᱮᱴ ᱥᱮᱞᱩᱴ᱾ ᱟᱪᱪᱷᱟ, ᱥᱤᱭᱟᱪᱤᱱ ᱞᱟᱫᱟᱠᱷ ᱨᱮ ᱨᱟᱦᱩᱞ ᱢᱩᱨᱢᱩ ᱫᱚ ᱢᱮᱱᱟᱭ ᱛᱟᱵᱚᱱᱟ᱾ ᱦᱮᱸ᱾ ᱥᱮ ᱨᱟᱦᱩᱞ, ᱦᱮᱸ, ᱨᱟᱦᱩᱞ ᱢᱩᱨᱢᱩ ᱫᱚ ᱢᱮᱱᱟᱭ ᱛᱟᱵᱚᱱᱟ, ᱥᱤᱭᱟᱪᱤᱱ ᱞᱟᱫᱟᱠᱷ ᱨᱮ ᱢᱮᱱᱟᱭ ᱛᱟᱵᱚᱱᱟ᱾ ᱟᱪᱪᱷᱟ ᱜᱚᱢᱠᱮ, ᱚᱸᱰᱮ ᱫᱚ ᱵᱳᱫᱷᱚᱭ ᱠᱟᱹᱢᱤ ᱞᱮᱠᱟ ᱥᱮ ᱪᱮᱫ ᱞᱮᱠᱟᱛᱮ ᱢᱮᱱᱟᱜ ᱵᱤᱱᱟ, ᱨᱟᱦᱩᱞ ᱢᱩᱨᱢᱩ? ᱥᱟᱹᱫᱷᱩ ᱯᱟᱨᱴᱤ ᱵᱞᱚᱜᱟᱨ, ᱟᱞᱮ ᱥᱮᱫ ᱫᱚ ᱟᱹᱰᱤ ᱡᱳᱨ ᱫᱟᱜ᱾ ᱟᱪᱪᱷᱟ, ᱚᱱᱟ ᱩᱲᱤᱥᱥᱟ ᱯᱟᱦᱴᱟ ᱫᱚ ᱠᱚᱴᱷᱤᱱ ᱡᱳᱨ ᱫᱟᱜ ᱟᱠᱟᱫᱟᱭ, ᱦᱮᱸ ᱥᱮ? ᱟᱞᱮ ᱱᱚᱣᱟ ᱯᱟᱦᱴᱟ ᱢᱟ ᱦᱚᱸᱜᱼᱚᱭ ᱛᱚᱧ ᱩᱫᱩᱜ ᱟᱵᱚᱱ ᱠᱟᱱᱟ ᱪᱮᱫᱠᱟ ᱫᱟᱜ ᱨᱮᱱᱟᱜ ᱚᱵᱚᱥᱛᱷᱟ ᱟᱹᱰᱤ ᱡᱳᱨ ᱫᱩᱠᱷᱟᱹᱞᱤ᱾ ᱡᱚᱛᱚ ᱠᱷᱚᱱᱟᱜ ᱢᱟᱨᱟᱝ ᱫᱩᱠ ᱫᱚ ᱦᱚᱸᱜᱼᱚ ᱱᱚᱝᱠᱟᱱ ᱫᱟᱜ ᱛᱟᱵᱚᱱ ᱮᱠᱫᱚᱢ, ᱵᱟᱠᱷᱟᱱ ᱱᱚᱣᱟ ᱠᱚᱨᱮ ᱫᱚ ᱠᱚᱴᱷᱤᱱ ᱦᱳᱲᱳ ᱠᱚ ᱨᱚᱦᱚᱭ ᱦᱩᱭ ᱠᱚᱜᱼᱟ ᱦᱚᱸᱜᱼᱚ ᱱᱚᱣᱟ ᱯᱟᱦᱴᱟ ᱫᱚ ᱦᱚᱸᱜᱼᱚᱭ᱾ ᱟᱨ ᱦᱟᱱᱮ ᱦᱟᱱᱛᱮ ᱧᱚᱜ ᱨᱮ ᱚᱱᱟ ᱠᱷᱩᱱᱴᱤ ᱦᱟᱱᱟ ᱫᱷᱟᱨᱮ ᱡᱟᱦᱟᱸ ᱧᱮᱞᱚᱜ ᱠᱟᱱᱟ, ᱚᱱᱟ ᱠᱚᱫᱚ ᱢᱤᱱᱤ ᱫᱟᱜ ᱛᱮ ᱨᱚᱦᱚᱭ ᱟᱠᱟᱱᱟ᱾ ᱚᱱᱟ ᱫᱚ ᱠᱟᱹᱴᱤᱡ ᱢᱟᱱᱮ ᱜᱟᱵᱷᱟ ᱜᱮᱭᱟ ᱛᱚ, ᱤᱱᱰᱤᱭᱟ ᱮᱭᱟᱨ ᱯᱷᱳᱨᱥ ᱨᱮ᱾ ᱟᱪᱪᱷᱟ, ᱨᱟᱦᱩᱞ ᱜᱚᱢᱠᱮ ᱞᱟᱹᱭᱮᱫ ᱛᱟᱵᱚᱱᱟ ᱤᱱᱰᱤᱭᱟᱱ ᱮᱭᱟᱨ ᱯᱷᱳᱨᱥ ᱨᱮᱭ ᱠᱟᱹᱢᱤ ᱛᱟᱵᱚᱱᱟᱭ᱾ ᱟᱭᱢᱟ ᱥᱟᱨᱦᱟᱣ ᱜᱚᱢᱠᱮ᱾ ᱮᱭᱟᱨ ᱯᱷᱳᱨᱥ ᱨᱮ ᱠᱟᱹᱢᱤ ᱢᱟᱱᱮ ᱟᱹᱰᱤ ᱟᱹᱰᱤ ᱜᱚᱨᱚᱵᱽ ᱜᱮ ᱤᱧ ᱜᱤᱧ ᱟᱹᱭᱠᱟᱹᱣ ᱠᱮᱫᱟ, ᱢᱤᱫᱴᱟᱝ ᱮᱭᱟᱨ ᱯᱷᱳᱨᱥ ᱨᱤᱱᱤᱡ ᱜᱚᱢᱠᱮ ᱟᱵᱚ ᱛᱟᱞᱟᱨᱮᱢ ᱡᱚᱲᱟᱣ ᱟᱠᱟᱱ ᱛᱟᱵᱚᱱᱟ᱾ ᱟᱹᱰᱤ ᱟᱭᱢᱟ ᱥᱟᱨᱦᱟᱣ, ᱪᱮᱫᱟᱜ ᱥᱮ ᱤᱱᱰᱤᱭᱟᱱ ᱯᱷᱳᱨᱥ ᱨᱮᱱᱟᱜ ᱠᱟᱹᱢᱤ ᱠᱚᱫᱚ ᱛᱤᱱᱟᱹᱜ ᱡᱚᱴᱤᱞᱚᱛᱟ, ᱡᱟᱦᱟᱸ ᱯᱷᱤᱞᱢ ᱤᱭᱟᱹ ᱠᱚᱨᱮ ᱜᱮᱵᱚᱱ ᱧᱮᱞ ᱵᱟᱲᱟ ᱟᱠᱟᱫᱟ, ᱠᱤᱱᱛᱩ ᱵᱟᱥᱛᱚᱵ ᱨᱮ ᱡᱟᱦᱟᱸᱭ ᱠᱚ ᱠᱟᱹᱢᱤᱭᱮᱫᱟ, ᱮᱠᱫᱚᱢ ᱱᱚᱣᱟ ᱫᱚ ᱫᱤᱞ ᱥᱮ ᱥᱮᱞᱩᱴ ᱮᱢ ᱫᱚᱨᱠᱟᱨ ᱢᱮᱱᱟᱜᱼᱟ᱾ ᱟᱵᱚ ᱱᱩᱱᱟᱹᱜ ᱥᱩᱨᱚᱠᱠᱷᱟ ᱠᱚ ᱫᱚᱦᱚ ᱵᱚᱱᱟ ᱠᱚ, ᱥᱤᱧ ᱧᱤᱫᱟᱹ ᱩᱱᱠᱩ ᱟᱠᱚᱣᱟᱜ ᱰᱤᱭᱩᱴᱤ ᱠᱚ, ᱢᱟᱱᱮ ᱠᱚ ᱰᱤᱭᱩᱴᱤ ᱨᱮ ᱛᱟᱦᱮᱸ ᱠᱷᱟᱹᱛᱤᱨ ᱱᱚᱣᱟ ᱫᱚ ᱢᱤᱫᱴᱟᱝ ᱪᱮᱫ ᱠᱚ ᱞᱟᱹᱭᱟ ᱠᱚ, ᱫᱤᱥᱚᱢ ᱥᱮᱵᱟ ᱨᱮ ᱢᱮᱱᱟᱜ ᱞᱤᱧᱟ ᱜᱚᱢᱠᱮ᱾ ᱟᱭᱢᱟ ᱥᱟᱨᱦᱟᱣ᱾ ᱫᱤᱥᱚᱢ ᱥᱮᱵᱟ ᱨᱮ ᱢᱮᱱᱟᱜ ᱵᱤᱱᱟ, ᱟᱹᱰᱤ ᱥᱟᱨᱦᱟᱣ᱾ ᱤᱧ ᱜᱮ ᱟᱹᱰᱤ ᱜᱚᱨᱵᱚᱧ ᱯᱷᱤᱞ ᱠᱮᱫᱟ ᱡᱮ ᱟᱞᱮᱭᱟᱜ ᱪᱮᱱᱮᱞ ᱨᱮ ᱢᱤᱫᱴᱟᱝ ᱱᱚᱝᱠᱟᱱ ᱯᱷᱳᱨᱥ ᱜᱚᱢᱠᱮᱢ ᱥᱮᱴᱮᱨ ᱟᱠᱟᱱ ᱛᱟᱵᱚᱱᱟ, ᱡᱚᱲᱟᱣ ᱟᱠᱟᱱ ᱛᱟᱵᱚᱱᱟ᱾ ᱱᱩᱱᱟᱹᱜ ᱜᱚᱨᱚᱵᱽ ᱤᱧ ᱟᱹᱭᱠᱟᱹᱣ ᱠᱮᱫᱟ, ᱱᱩᱱᱟᱹᱜ ᱜᱚᱨᱚᱵᱽ, ᱢᱟᱱᱮ ᱡᱟᱦᱟᱸ ᱫᱚ ᱞᱟᱹᱭᱛᱮ ᱵᱟᱹᱧ ᱵᱩᱡᱷᱟᱹᱣ ᱦᱚᱪᱚ ᱫᱟᱲᱮᱭᱟᱵᱤᱱᱟ ᱡᱮ ᱱᱩᱱᱟᱹᱜ ᱢᱤᱫᱴᱟᱝ ᱨᱟᱹᱥᱠᱟᱹᱧ ᱵᱩᱡᱷᱟᱹᱣ ᱠᱮᱫᱟ ᱡᱮ ᱢᱤᱫᱴᱟᱝ ᱫᱤᱥᱚᱢ ᱥᱮᱵᱟ ᱨᱮ ᱦᱚᱸᱜᱼᱚᱭ ᱡᱮ ᱜᱚᱨᱚᱵᱽ ᱠᱟᱛᱮ ᱟᱢ ᱦᱚᱸ, ᱟᱹᱵᱤᱱ ᱦᱚᱸᱵᱤᱱ ᱞᱟᱹᱭᱫᱟ ᱢᱤᱫᱴᱟᱝ ᱜᱚᱨᱚᱵᱽ ᱠᱟᱛᱮ ᱡᱮ ᱤᱧ ᱫᱚ ᱫᱤᱥᱚᱢ ᱥᱮᱵᱟ ᱨᱮ ᱢᱮᱱᱟᱧᱟ, ᱫᱚᱨᱠᱟᱨ ᱢᱮᱱᱟᱜᱼᱟ ᱫᱤᱥᱚᱢ ᱥᱮᱵᱟ ᱨᱮ᱾ ᱛᱚ ᱫᱤᱥᱚᱢ ᱵᱷᱟᱜᱮ ᱞᱟᱹᱜᱤᱫ ᱠᱟᱹᱢᱤ ᱫᱚ ᱮᱠᱫᱚᱢ ᱟᱹᱰᱤ ᱨᱟᱹᱥᱠᱟᱹ ᱵᱩᱡᱷᱟᱹᱜᱼᱟ᱾ ᱡᱟᱦᱟᱸ ᱵᱷᱟᱜᱮ ᱵᱚᱱ ᱠᱟᱹᱢᱤᱭᱟᱵᱚᱱ ᱚᱱᱟ ᱫᱚ ᱟᱹᱰᱤ ᱨᱟᱹᱥᱠᱟᱹ ᱵᱩᱡᱷᱟᱹᱜᱼᱟ, ᱵᱟᱹᱲᱤᱡ ᱠᱟᱹᱢᱤ ᱫᱚ ᱨᱟᱹᱥᱠᱟᱹ ᱜᱮ ᱵᱟᱭ ᱟᱹᱭᱠᱟᱹᱜᱼᱟᱭ᱾ ᱦᱚᱸᱜᱼᱚᱭ ᱡᱮ ᱟᱹᱵᱤᱱ ᱵᱤᱱ ᱞᱟᱹᱭ ᱠᱮᱫᱟ ᱱᱚᱣᱟ ᱪᱮᱱᱮᱞ ᱨᱮ ᱢᱤᱫᱴᱟᱝ ᱫᱤᱥᱚᱢ ᱦᱚᱲ ᱛᱤᱱᱟᱹᱜ ᱜᱟᱱ ᱡᱚᱲᱟᱣ ᱨᱮ ᱢᱮᱱᱟᱜ ᱠᱚ ᱛᱟᱵᱚᱱᱟ, ᱥᱟᱱᱟᱢ ᱠᱚ ᱵᱟᱲᱟᱭ ᱠᱮᱫᱟ ᱠᱚ ᱨᱟᱦᱩᱞ ᱢᱩᱨᱢᱩ ᱫᱚ ᱢᱤᱫᱴᱟᱝ ᱟᱵᱚ ᱯᱷᱳᱨᱥ ᱨᱮ ᱫᱤᱥᱚᱢ ᱥᱮᱵᱟ ᱨᱮ ᱢᱮᱱᱟᱭ ᱛᱟᱵᱚᱱᱟ᱾ ᱛᱚ ᱟᱹᱰᱤ ᱟᱭᱢᱟ ᱥᱟᱨᱦᱟᱣ, ᱟᱞᱮ ᱯᱟᱦᱴᱟ ᱠᱷᱚᱱᱟᱜ ᱟᱹᱰᱤ ᱥᱟᱨᱦᱟᱣ, ᱟᱭᱢᱟ ᱟᱭᱢᱟ ᱥᱟᱨᱦᱟᱣ᱾ ᱫᱤᱥᱚᱢ ᱥᱮᱵᱟ ᱨᱮ ᱢᱮᱱᱟᱜ ᱵᱤᱱᱟ, ᱱᱚᱣᱟ ᱡᱷᱚᱛᱚ ᱠᱷᱚᱱᱟᱜ ᱥᱟᱨᱦᱟᱣ᱾ ᱪᱷᱳᱴᱴᱳ ᱚᱯᱷᱤᱥᱤᱭᱟᱞ, ᱦᱟᱭ, ᱪᱷᱳᱴᱴᱳ ᱚᱯᱷᱤᱥᱤᱭᱟᱞ, ᱦᱟᱭ᱾ ᱟᱨ ᱨᱟᱦᱩᱞ ᱜᱚᱢᱠᱮ ᱟᱨᱦᱚᱸᱭ ᱠᱚᱢᱮᱱᱴ ᱟᱠᱟᱫ ᱛᱟᱵᱚᱱᱟ, ᱟᱹᱵᱤᱱᱟᱜ ᱥᱟᱱᱛᱟᱞᱤ ᱵᱞᱚᱜ ᱨᱮ ᱡᱮᱢᱚᱱ ᱟᱹᱵᱤᱱᱟᱜ ᱟᱜᱟᱢ ᱰᱟᱦᱟᱨ ᱨᱮ ᱵᱟᱦᱟ ᱨᱮ ᱡᱩᱫᱤ ᱢᱮ, ᱡᱟᱫᱤ ᱢᱮ, ᱪᱮᱫ ᱪᱚ ᱵᱟᱹᱧ ᱵᱩᱡᱷᱟᱹᱣ ᱫᱟᱲᱮᱭᱟᱫᱟ᱾ ᱤᱧ ᱦᱚᱸ ᱯᱟᱲᱦᱟᱣ ᱠᱚᱫᱚ ᱫᱚᱢᱮ ᱦᱟᱸᱜ ᱫᱚ ᱵᱟᱹᱧ ᱵᱟᱲᱟᱭ ᱛᱟᱵᱚᱱᱟ ᱦᱟᱸᱜ, ᱢᱚᱴᱟᱢᱩᱴᱤᱧ ᱠᱟᱹᱢᱤ ᱪᱟᱞᱟᱣ ᱞᱮᱠᱟ ᱫᱚᱧ ᱫᱟᱲᱮᱭᱟᱛᱟ ᱵᱚᱱᱟ ᱦᱟᱸᱜ᱾ ᱡᱩᱫᱤ ᱠᱚ ᱜᱟᱹᱞᱛᱤ ᱮᱢᱟᱱᱚᱜᱼᱟ ᱥᱮ ᱵᱷᱩᱞ ᱵᱷᱨᱟᱱᱛᱤ ᱠᱚ ᱛᱟᱦᱮᱱ ᱛᱟᱵᱚᱱᱟ, ᱠᱟᱹᱴᱤᱡ ᱤᱧ ᱯᱟᱦᱴᱟ ᱠᱷᱚᱱᱟᱜ ᱤᱠᱟᱹᱧ ᱠᱷᱚᱡᱚᱜ ᱠᱟᱱ ᱛᱟᱵᱚᱱᱟ᱾ ᱡᱩᱫᱤ ᱡᱟᱦᱟᱸ ᱞᱮᱠᱟ ᱯᱟᱲᱦᱟᱣ ᱨᱮ ᱠᱟᱹᱴᱤᱡ ᱤᱧ ᱵᱷᱩᱞ ᱵᱷᱟᱞᱤᱧ ᱞᱟᱹᱭ ᱛᱟᱵᱚᱱ ᱠᱷᱟᱱ ᱫᱚ ᱤᱧ ᱯᱟᱦᱴᱟ ᱠᱷᱚᱱᱟᱜ ᱤᱠᱟᱹᱧ ᱠᱷᱚᱡᱚᱜ ᱠᱟᱱ ᱛᱟᱵᱚᱱᱟ ᱦᱟᱸᱜ᱾ ᱫᱚᱢᱮ ᱫᱚ ᱵᱟᱹᱧ ᱵᱟᱲᱟᱭ ᱛᱟᱵᱚᱱᱟ, ᱢᱚᱴᱟᱢᱩᱴᱤ ᱠᱟᱹᱢᱤ ᱪᱟᱞᱟᱣ ᱞᱮᱠᱟ ᱫᱚᱧ ᱫᱟᱲᱮᱭᱟᱛᱟ ᱵᱚᱱᱟ᱾ ᱦᱮᱸ, ᱱᱚᱣᱟ ᱢᱟᱲᱟᱝ ᱛᱮ ᱤᱠᱟᱹᱧ ᱠᱷᱚᱡᱚᱜ ᱠᱟᱱ ᱛᱟᱵᱚᱱᱟ, ᱦᱚᱭᱛᱳ ᱵᱷᱩᱞ ᱵᱷᱨᱟᱱᱛᱤ ᱠᱚ ᱦᱩᱭ ᱫᱟᱲᱮᱭᱟᱜᱼᱟ, ᱵᱟᱝ ᱦᱩᱭ ᱨᱮᱭᱟᱜ ᱫᱚ ᱪᱮᱫ ᱦᱚᱸ ᱵᱟᱝ ᱠᱟᱱᱟ᱾ ᱟᱨ ᱤᱠᱟᱹᱧ ᱠᱷᱚᱡᱚᱜ ᱠᱟᱱ ᱛᱟᱵᱚᱱᱟ, ᱡᱩᱫᱤ ᱡᱟᱦᱟᱸ ᱞᱮᱠᱟ ᱠᱚᱢᱮᱱᱴ ᱨᱮ ᱡᱟᱦᱟᱸ ᱞᱮᱠᱟ ᱟᱯᱮ ᱪᱮᱫ ᱞᱮᱠᱟ ᱯᱮ ᱚᱞ ᱠᱟᱫᱟ, ᱦᱚᱭᱛᱳ ᱚᱱᱠᱟ ᱞᱮᱠᱟ ᱵᱟᱹᱧ ᱞᱟᱹᱭ ᱫᱟᱲᱮᱭᱟᱫᱟ, ᱢᱚᱱᱮ ᱨᱮ ᱟᱹᱲᱤᱥ ᱟᱞᱚᱯᱮ ᱟᱹᱜᱩᱭ ᱛᱟᱵᱚᱱᱟ, ᱚᱱᱟ ᱠᱷᱟᱹᱛᱤᱨ ᱤᱠᱟᱹᱧ ᱠᱷᱚᱡᱚᱜ ᱠᱟᱱ ᱛᱟᱵᱚᱱᱟ᱾ ᱟᱨ ᱪᱷᱳᱴᱴᱩ ᱚᱯᱷᱤᱥᱤᱭᱟᱞ, ᱦᱟᱭ ᱪᱷᱳᱴᱴᱩ ᱚᱯᱷᱤᱥᱤᱭᱟᱞ, ᱢᱚᱴᱟᱢᱩᱴᱤ ᱪᱮᱱᱮᱞ ᱨᱮᱢ ᱱᱟᱣᱟ ᱜᱮᱛᱟᱵᱚᱱ ᱠᱷᱟᱱ ᱫᱚ ᱥᱟᱵᱥᱠᱨᱟᱭᱤᱵ ᱛᱟᱵᱚᱱ ᱢᱮ ᱟᱨ ᱢᱤᱫᱴᱟᱝ ᱞᱟᱭᱤᱠ ᱮᱢ ᱛᱟᱵᱚᱱ ᱢᱮ᱾ ᱟᱨ ᱚᱠᱟ ᱥᱮᱫ ᱠᱷᱚᱱᱟᱜ ᱮᱢ ᱧᱮᱞᱮᱫ ᱛᱟᱵᱚᱱᱟ, ᱚᱱᱟ ᱦᱚᱸ ᱞᱟᱹᱭ ᱛᱟᱵᱚᱱ ᱢᱮ᱾ ᱟᱨ ᱫᱤᱥᱚᱢ ᱥᱮᱵᱟ ᱨᱮᱱᱟᱜ ᱠᱟᱹᱢᱤ ᱠᱚᱫᱚ ᱥᱮ ᱥᱟᱹᱨᱤᱜᱮ ᱟᱹᱰᱤ ᱟᱹᱰᱤ ᱢᱤᱫᱴᱟᱝ, ᱪᱮᱫ ᱤᱧ ᱞᱟᱹᱭᱟ, ᱟᱹᱰᱤ ᱜᱚᱨᱚᱵᱽ ᱨᱮᱭᱟᱜ ᱠᱟᱹᱢᱤ ᱠᱟᱱᱟ ᱚᱱᱟ ᱠᱚᱫᱚ᱾ ᱡᱷᱚᱛᱚ ᱦᱚᱲ ᱫᱟᱨᱟᱭ ᱛᱮ ᱟᱹᱰᱤᱜᱟᱱ ᱦᱚᱲ ᱞᱟᱹᱭ ᱵᱟᱲᱟ ᱟᱸᱡᱚᱢ ᱦᱩᱭ ᱠᱟᱱᱟ, ᱵᱟᱠᱚ ᱠᱟᱹᱢᱤᱭᱟ ᱠᱚ, ᱵᱚᱛᱚᱨ ᱛᱮᱦᱚᱸ ᱠᱚ ᱫᱟᱹᱲ ᱠᱟᱫᱟ ᱠᱚ ᱠᱤᱪᱷᱩ᱾ ᱚᱱᱟ ᱠᱟᱹᱢᱤ ᱨᱮᱫᱚ ᱯᱳᱭᱞᱳ ᱠᱷᱚᱱᱟᱜ ᱜᱮ ᱡᱮᱭᱟᱱ ᱵᱟᱝ ᱥᱟᱱᱟ ᱠᱚᱣᱟ᱾ ᱞᱟᱹᱭᱟ ᱠᱚ ᱱᱚᱣᱟ ᱫᱚ ᱡᱮᱠᱳᱱᱳ ᱢᱩᱦᱩᱨᱛᱚ ᱨᱮ ᱡᱤᱣᱤ ᱠᱚᱨᱮᱱᱟᱜ ᱢᱤᱫᱴᱟᱝ ᱵᱮᱯᱟᱨ ᱛᱟᱦᱮᱱᱟ, ᱵᱟᱥᱛᱚᱵ ᱜᱮ ᱢᱤᱫᱴᱟᱝ ᱡᱤᱣᱤ ᱠᱚᱨᱮᱱᱟᱜ ᱦᱚᱸ ᱵᱮᱯᱟᱨ ᱛᱟᱦᱮᱱᱟ᱾ ᱡᱟᱦᱟᱸᱭ ᱠᱚ ᱠᱟᱹᱢᱤᱭᱮᱫᱟ ᱩᱱᱠᱩ ᱛᱤᱱᱟᱹᱜ ᱴᱟ ᱠᱚ ᱵᱟᱲᱟᱭ ᱫᱟᱲᱮᱭᱟᱜᱼᱟ, ᱛᱤᱱᱟᱹᱜ ᱴᱟ ᱠᱚ ᱵᱩᱡᱽ ᱟᱠᱚ, ᱩᱱᱠᱩ ᱜᱮᱠᱚ ᱵᱟᱲᱟᱭᱟᱠᱚ ᱪᱮᱫ ᱞᱮᱠᱟ ᱠᱟᱛᱮ ᱠᱟᱹᱢᱤ ᱦᱩᱭᱩᱜᱼᱟ᱾ ᱩᱱᱠᱩ ᱢᱟᱵᱚᱱ ᱧᱮᱞ ᱵᱟᱲᱟ ᱟᱠᱟᱫ ᱠᱚᱣᱟ ᱛᱤᱱᱟᱹᱜ ᱥᱤᱛᱩᱝ ᱨᱮ, ᱫᱟᱜ ᱨᱮ, ᱡᱟᱹᱯᱩᱫ ᱨᱮ ᱰᱤᱭᱩᱴᱤ ᱫᱚ ᱰᱤᱭᱩᱴᱤ ᱞᱮᱠᱟᱜᱮ ᱯᱩᱨᱟᱹ ᱤᱭᱟᱹ ᱦᱩᱭᱩᱜ ᱛᱟᱠᱚᱣᱟ, ᱪᱮᱫ ᱤᱧ ᱞᱟᱹᱭᱟ, ᱯᱟᱞᱚᱱ ᱦᱩᱭᱩᱜ ᱛᱟᱠᱚᱣᱟ ᱩᱱᱟᱹᱜ᱾ ᱟᱵᱚ ᱫᱚ ᱯᱷᱩᱴᱵᱚᱞ ᱯᱞᱮᱭᱟᱨ ᱵᱚᱱ ᱛᱟᱦᱮᱸ ᱞᱮᱱᱟ᱾ ᱟᱪᱪᱷᱟ, ᱨᱟᱦᱩᱞ ᱜᱚᱢᱠᱮ ᱞᱟᱹᱭᱮᱫ ᱛᱟᱵᱚᱱᱟ, ᱟᱵᱚ ᱫᱚ ᱯᱷᱩᱴᱵᱚᱞ ᱯᱞᱮᱭᱟᱨ ᱵᱚᱱ ᱛᱟᱦᱮᱸ ᱠᱟᱱᱟ, ᱛᱟᱦᱮᱸ ᱞᱮᱱᱟ, ᱚᱱᱟ ᱤᱰᱤᱟᱭ ᱠᱟᱛᱮᱫ ᱜᱮ ᱱᱚᱰᱮ ᱢᱮᱱᱟᱜ ᱵᱚᱱᱟ᱾ ᱟᱪᱪᱷᱟ, ᱟᱭᱢᱟ ᱥᱟᱨᱦᱟᱣ᱾ ᱢᱟᱱᱮ ᱯᱷᱩᱴᱵᱚᱞ ᱯᱞᱮᱭᱟᱨ ᱦᱚᱸ ᱠᱟᱱ ᱛᱟᱵᱚᱱᱟᱭ ᱱᱩᱭ ᱫᱚ᱾ ᱯᱷᱩᱴᱵᱚᱞ ᱮᱱᱮᱡ ᱢᱟᱱᱮ ᱯᱞᱮᱭᱟᱨ ᱠᱟᱱ ᱛᱟᱵᱚᱱᱟ᱾ ᱤᱧ ᱫᱚ ᱯᱷᱩᱴᱵᱚᱞ ᱮᱱᱮᱡ ᱠᱚᱫᱚ ᱟᱹᱰᱤ ᱡᱳᱨ ᱜᱤᱧ ᱠᱩᱥᱤᱭᱟᱜᱼᱟ᱾ ᱤᱧ ᱫᱚ ᱵᱟᱹᱧ ᱮᱱᱮᱡ ᱫᱟᱲᱮᱭᱟᱛᱟᱵᱚᱱᱟ, ᱢᱟᱱᱮ ᱱᱩᱱᱟᱹᱜ ᱡᱳᱨᱤᱧ ᱠᱩᱥᱤᱭᱟᱜᱼᱟ, ᱡᱟᱦᱟᱸ ᱡᱟᱭᱜᱟ ᱨᱮᱜᱮ ᱚᱱᱠᱟ ᱯᱷᱩᱴᱵᱚᱞ ᱮᱱᱮᱡ ᱠᱚ ᱦᱩᱭᱩᱜᱼᱟ, ᱢᱟᱱᱮ ᱡᱟᱦᱟᱸ ᱴᱤᱠᱤᱴ ᱫᱤᱭᱮ ᱵᱚᱞᱚ, ᱮᱢᱱᱤᱭᱟᱜ ᱫᱚ ᱠᱷᱩᱵ ᱢᱟᱱᱮ ᱞᱳᱠᱟᱞ ᱠᱚᱨᱮ ᱢᱟ ᱦᱩᱭᱩᱜ ᱜᱮᱛᱟ ᱵᱚᱱᱟ, ᱟᱵᱚ ᱱᱚᱣᱟ ᱞᱳᱠᱟᱞ ᱮᱨᱤᱭᱟ ᱠᱚᱨᱮ ᱩᱱᱟᱹᱜᱴᱟ ᱵᱟᱝ ᱧᱮᱞ ᱦᱩᱭᱩᱜᱼᱟ᱾ ᱡᱟᱦᱟᱸ ᱠᱚᱨᱮ ᱵᱷᱟᱜᱮ ᱵᱷᱟᱜᱮ ᱠᱷᱮᱞᱣᱟᱲ ᱠᱚ ᱦᱤᱡᱩᱜ ᱛᱟᱵᱚᱱᱟ, ᱡᱟᱦᱟᱸ ᱧᱩᱛᱩᱢᱟᱱ ᱠᱷᱮᱞᱣᱟᱲ ᱠᱚ, ᱢᱚᱴᱟᱢᱩᱴᱤ ᱫᱚᱢᱮ ᱜᱤᱧ ᱠᱩᱥᱤᱭᱟᱜᱼᱟ᱾ ᱯᱷᱩᱴᱵᱚᱞ ᱮᱱᱮᱡ ᱫᱚ ᱡᱷᱚᱛᱚ ᱜᱮᱠᱚ ᱠᱩᱥᱤᱭᱟᱜᱼᱟ ᱠᱚ, ᱮᱱᱛᱮ ᱨᱮᱦᱚᱸ ᱤᱧ ᱫᱚ ᱟᱨᱦᱚᱸ ᱠᱟᱹᱴᱤᱡ ᱴᱟᱱ ᱧᱚᱜ ᱠᱟᱛᱮ ᱤᱧ ᱠᱩᱥᱤᱭᱟᱜ ᱛᱟᱵᱚᱱᱟ, ᱟᱹᱰᱤ ᱡᱳᱨ ᱜᱤᱧ ᱠᱩᱥᱤᱭᱟᱜ ᱛᱟᱵᱚᱱᱟ᱾ ᱟᱨ ᱡᱷᱚᱛᱚ ᱠᱷᱚᱱᱟᱜ ᱱᱚᱣᱟ ᱠᱩᱥᱤ ᱨᱮᱱᱟᱜ ᱢᱤᱫᱴᱟᱝ ᱱᱚᱣᱟ ᱜᱮ ᱯᱨᱚᱭᱳᱡᱚᱱ ᱢᱮᱱᱟᱜᱼᱟ, ᱯᱷᱩᱴᱵᱚᱞ ᱡᱟᱦᱟᱸᱭ ᱠᱚ ᱮᱱᱮᱡᱟ ᱩᱱᱠᱩᱣᱟᱜ ᱥᱚᱨᱤᱨ ᱫᱚ, ᱦᱚᱲᱢᱚ ᱫᱚ ᱟᱹᱰᱤ ᱯᱷᱤᱴ ᱛᱟᱦᱮᱱᱟ᱾ ᱟᱨ ᱨᱳᱜᱽ ᱟᱡᱟᱨ ᱛᱮᱦᱚᱸ, ᱟᱫᱚ ᱟᱵᱚ ᱦᱚᱲ ᱫᱚ ᱵᱟᱹᱲᱛᱤ ᱠᱟᱭᱛᱮ ᱪᱮᱫ ᱤᱧ ᱞᱟᱹᱭᱟ, ᱢᱟᱱᱮ ᱡᱟᱦᱟᱸᱭ ᱠᱟᱹᱴᱤᱡ ᱵᱷᱟᱜᱮ ᱠᱚ ᱮᱱᱮᱡᱟ, ᱡᱷᱚᱛᱚ ᱡᱟᱭᱜᱟ ᱨᱮᱜᱮ ᱵᱳᱫᱷᱚᱭ ᱦᱩᱭᱩᱜᱼᱟ, ᱠᱤᱝᱵᱟ ᱟᱞᱮ ᱱᱚᱣᱟ ᱯᱟᱦᱴᱟ ᱢᱟ ᱡᱟᱦᱟᱸᱭ ᱠᱟᱹᱴᱤᱡ ᱵᱷᱟᱜᱮ ᱠᱚ ᱮᱱᱮᱡᱟ, ᱧᱩ ᱡᱚᱢ ᱨᱮ ᱠᱟᱹᱴᱤᱡ ᱠᱚ ᱵᱟᱹᱲᱛᱤ ᱠᱚ ᱤᱭᱟᱹ ᱜᱚᱫᱚᱜ ᱟᱠᱚ᱾ ᱟᱫᱚ ᱮᱱᱮᱡ ᱧᱩ ᱧᱩ ᱛᱮᱜᱮ ᱦᱟᱸᱰᱮ ᱧᱤᱫᱟᱹ ᱟᱸᱜᱟ ᱩᱢᱩᱠ ᱛᱩᱥᱩᱠ᱾ 2012 ᱵᱮᱪ ᱨᱤᱱ ᱨᱟᱦᱩᱞ ᱜᱚᱢᱠᱮ ᱠᱚᱢᱮᱱᱴ ᱟᱠᱟᱫ ᱛᱟᱵᱚᱱᱟ, 2012 ᱵᱮᱪ ᱨᱤᱱ ᱫᱮᱦᱨᱟᱫᱩᱱ ᱨᱮ ᱡᱚᱭᱮᱱᱤᱝ ᱦᱩᱭ ᱞᱮᱱᱟ᱾ ᱟᱪᱪᱷᱟ, 2012 ᱠᱷᱚᱱᱟᱜ ᱱᱤᱛᱚᱜ 2024 ᱪᱟᱜ ᱠᱟᱱᱟ, ᱛᱟᱨ ᱢᱟᱱᱮ 12 ᱵᱚᱪᱷᱚᱨ ᱜᱮ ᱠᱟᱹᱢᱤ ᱨᱮᱜᱮ ᱢᱮᱱᱟᱜ ᱵᱤᱱᱟ, ᱵᱟᱝ ᱥᱮ? 2012 ᱟᱨ ᱱᱤᱛᱚᱜ 2024, ᱟᱹᱰᱤ ᱫᱤᱱ ᱜᱮ ᱦᱩᱭ ᱜᱚᱫ ᱟᱠᱟᱱᱟ᱾ ᱯᱷᱩᱴᱵᱚᱞ ᱯᱞᱮᱭᱟᱨ ᱮ ᱛᱟᱦᱮᱸ ᱠᱟᱱᱟ, ᱛᱟᱨ ᱢᱟᱱᱮ ᱟᱹᱰᱤ ᱯᱷᱤᱴ᱾ ᱟᱨ ᱚᱱᱠᱟᱱ ᱠᱚ ᱵᱟᱝᱠᱷᱟᱱ ᱫᱚ ᱵᱟᱠᱚ, ᱚᱱᱠᱟᱱ ᱰᱤᱭᱩᱴᱤ ᱨᱮᱫᱚ ᱵᱟᱠᱚ ᱤᱭᱟᱹ ᱫᱟᱲᱮᱭᱟᱜᱼᱟ᱾ ᱢᱟᱱᱮ ᱦᱚᱲᱢᱚ ᱫᱚ ᱯᱷᱤᱴ ᱛᱟᱦᱮᱸ ᱫᱚᱨᱠᱟᱨ ᱥᱮ᱾ ᱟᱭᱢᱟ ᱥᱟᱨᱦᱟᱣ ᱩᱱ ᱜᱷᱟᱹᱲᱤ ᱨᱟᱦᱩᱞ ᱜᱚᱢᱠᱮ᱾ ᱨᱟᱦᱩᱞ, ᱦᱳᱭ ᱵᱚᱭᱦᱟ, ᱟᱪᱪᱷᱟ, ᱟᱭᱢᱟ ᱥᱟᱨᱦᱟᱣ ᱟᱞᱮ ᱯᱟᱦᱴᱟ ᱠᱷᱚᱱᱟᱜ᱾ ᱮᱠᱷᱚᱱᱤᱧ ᱞᱟᱹᱭᱫᱟ, ᱟᱞᱮ ᱯᱟᱦᱴᱟ ᱠᱷᱚᱱᱟᱜ ᱢᱚᱴᱟᱢᱩᱴᱤ ᱟᱭᱢᱟ ᱥᱟᱨᱦᱟᱣ᱾ ᱢᱩᱨᱢᱩ ᱠᱚᱲᱟ ᱪᱮᱱᱮᱞ ᱟᱨᱦᱚᱸ, ᱢᱮᱨᱚ ᱛᱚᱨᱚᱯ ᱥᱮ ᱡᱤᱛᱱᱮ ᱡᱩᱲᱮ ᱦᱩᱭᱮ ᱦᱮ ᱞᱟᱭᱤᱵᱷ ᱢᱮ ᱥᱚᱵᱠᱚ ᱡᱚᱦᱟᱨ᱾ ᱢᱩᱨᱢᱩ ᱠᱚᱲᱟᱭ ᱞᱟᱹᱭᱮᱫ ᱛᱟᱵᱚᱱᱟᱭ, ᱟᱭᱟᱜ ᱛᱚᱨᱚᱯ ᱠᱷᱚᱱᱟᱜ ᱛᱤᱱᱟᱹᱜ ᱜᱟᱱ ᱱᱚᱣᱟ ᱪᱮᱱᱮᱞ ᱨᱮ ᱡᱚᱲᱟᱣ ᱢᱮᱱᱟᱜ ᱵᱚᱱᱟ, ᱩᱱᱤ ᱦᱚᱸ ᱡᱚᱦᱟᱨᱮ ᱪᱟᱞ ᱫᱟᱭ, ᱟᱨ ᱤᱧ ᱦᱚᱸᱧ ᱪᱟᱞᱟᱭ ᱠᱟᱱ ᱛᱟᱵᱚᱱᱟ ᱢᱩᱨᱢᱩ ᱠᱚᱲᱟ, ᱟᱞᱮ ᱯᱟᱦᱴᱟ ᱠᱷᱚᱱᱟᱜ ᱟᱭᱢᱟ ᱟᱭᱢᱟ ᱥᱟᱨᱦᱟᱣ᱾ ᱛᱚ ᱱᱩᱭ ᱦᱚᱸ ᱪᱮᱱᱮᱞ ᱢᱮᱱᱟᱜ ᱛᱟᱭᱟ, ᱢᱩᱨᱢᱩ ᱠᱚᱲᱟ ᱪᱮᱱᱮᱞ ᱢᱮᱱᱛᱮ ᱜᱮ ᱪᱮᱱᱮᱞ ᱢᱮᱱᱟᱜ ᱛᱟᱭᱟ᱾ ᱱᱩᱭᱟᱜ ᱪᱮᱱᱮᱞ ᱦᱚᱸ ᱧᱮᱞ ᱛᱟᱵᱚᱱ ᱯᱮ ᱟᱨ ᱥᱟᱯᱳᱨᱴ ᱮᱢᱟᱭ ᱛᱟᱵᱚᱱ ᱯᱮ, ᱟᱨ ᱟᱞᱮ ᱦᱚᱸᱞᱮ ᱥᱟᱯᱳᱨᱴ ᱮᱭᱟ᱾ ᱟᱵᱚ ᱱᱚᱝᱠᱟ ᱠᱟᱛᱮ ᱵᱚᱱ ᱥᱟᱯᱳᱨᱴ ᱞᱟᱦᱟᱜᱼᱟ᱾ ᱟᱪᱪᱷᱟ, ᱨᱟᱦᱩᱞ ᱢᱩᱨᱢᱩ, ᱟᱹᱵᱤᱱᱟᱜ ᱟᱜᱟᱢ ᱰᱟᱦᱟᱨ ᱨᱮ ᱵᱟᱦᱟ ᱨᱮ ᱡᱚᱞᱫᱤ ᱢᱟ᱾ ᱟᱪᱪᱷᱟ ᱜᱚᱢᱠᱮ, ᱴᱷᱤᱠ ᱜᱮᱭᱟ᱾ ᱱᱚᱝᱠᱟ ᱟᱯᱮ ᱠᱚᱣᱟᱜ ᱥᱟᱯᱳᱨᱴ ᱛᱟᱦᱮᱸ ᱞᱮᱱᱠᱷᱟᱱ ᱡᱷᱚᱛᱚ ᱠᱷᱚᱱᱟᱜ ᱢᱟᱨᱟᱝ ᱠᱟᱛᱷᱟ ᱪᱮᱫ, ᱦᱚᱸᱜᱼᱚᱭ ᱡᱮ ᱢᱤᱫᱴᱟᱝ ᱢᱤᱢᱤᱫ ᱜᱚᱴᱟᱝ ᱠᱚᱢᱮᱱᱴ, ᱡᱮ ᱱᱟᱯᱟᱭ ᱱᱟᱯᱟᱭ ᱠᱚᱢᱮᱱᱴ ᱟᱯᱮ ᱠᱚᱣᱟᱜ ᱡᱩᱫᱤ ᱞᱮ ᱧᱟᱢᱟ ᱥᱮ, ᱟᱞᱮ ᱟᱹᱰᱤ ᱜᱚᱨᱵᱚ ᱧᱚᱜ ᱞᱮ ᱯᱷᱤᱞᱟ ᱡᱮ ᱵᱟᱝ, ᱟᱞᱮ ᱦᱚᱸ ᱫᱤᱥᱚᱢ ᱨᱮ ᱱᱟᱯᱟᱭ ᱞᱮ ᱵᱮᱱᱟᱣ ᱫᱟᱲᱮᱭᱟᱜᱼᱟ ᱡᱟᱦᱟᱱ ᱠᱤᱪᱷᱩ, ᱢᱤᱫᱴᱟᱝ ᱡᱮ ᱠᱳᱱᱳ ᱡᱤᱱᱤᱥ᱾ ᱱᱚᱜᱼᱚᱭ ᱡᱮᱢᱚᱱ ᱱᱤᱛᱚᱜ ᱤᱭᱩᱴᱩᱵᱽ ᱪᱮᱱᱮᱞ ᱪᱟᱹᱞᱩᱭ ᱫᱟᱞᱮ, ᱱᱚᱣᱟ ᱦᱚᱸ ᱡᱮᱢᱚᱱ ᱱᱟᱯᱟᱭ ᱱᱟᱯᱟᱭ ᱞᱮ ᱟᱯᱮ ᱠᱚ ᱦᱟᱹᱥᱤ ᱠᱩᱥᱤ ᱥᱟᱶᱛᱮ ᱵᱩᱜᱤ ᱵᱩᱜᱤᱭᱟᱜ ᱵᱷᱤᱰᱤᱭᱳ ᱠᱚᱞᱮ ᱮᱢ ᱫᱟᱲᱮᱭᱟᱯᱮ ᱢᱟ, ᱱᱚᱣᱟ ᱜᱮ ᱟᱞᱮᱭᱟᱜ ᱩᱭᱦᱟᱹᱨ ᱵᱷᱟᱵᱽᱱᱟ ᱛᱟᱦᱮᱱᱟ᱾ ᱟᱯᱮ ᱠᱚᱣᱟᱜ ᱡᱷᱚᱛᱚ ᱠᱷᱚᱱᱟᱜ ᱥᱟᱯᱳᱨᱴ ᱛᱟᱦᱮᱱᱟ, ᱚᱰᱤᱭᱮᱱᱥ ᱨᱟᱜ ᱵᱷᱤᱣᱟᱨᱥ ᱟᱜ ᱡᱩᱫᱤ ᱥᱟᱯᱳᱨᱴ ᱛᱟᱦᱮᱱᱟ ᱥᱮ, ᱡᱷᱚᱛᱚ ᱠᱷᱚᱱᱟᱜ ᱜᱚᱨᱚᱵᱽ ᱯᱷᱤᱞᱚᱜᱼᱟ᱾ ᱡᱟᱦᱟᱸ ᱞᱮᱠᱟ ᱜᱮ ᱢᱚᱴᱟᱢᱩᱴᱤ ᱟᱨᱦᱚᱸ ᱞᱟᱦᱟ ᱥᱮᱫ ᱞᱟᱦᱟ ᱤᱫᱤ ᱨᱮᱭᱟᱜ ᱢᱤᱫᱴᱟᱝ ᱵᱩᱡᱷᱟᱹᱜᱼᱟ᱾ ᱵᱨᱳ, ᱟᱞᱮ ᱢᱟ ᱵᱟᱰᱟᱭ ᱜᱮᱭᱟ, duty is life, gun is wife. ᱚᱱᱟ ᱢᱟ ᱥᱟᱹᱨᱤ ᱠᱟᱛᱷᱟ ᱠᱟᱱᱟ, ᱮᱱᱛᱮ ᱨᱮᱦᱚᱸ ᱛᱚ ᱠᱷᱩᱥᱤ ᱨᱟᱹᱥᱠᱟᱹ ᱠᱟᱛᱮ ᱛᱟᱦᱮᱸ ᱨᱮᱱᱟᱜ ᱢᱤᱫᱴᱟᱝ ᱫᱚᱨᱠᱟᱨ ᱢᱮᱱᱟᱜ ᱛᱟᱵᱚᱱᱟ᱾ ᱨᱟᱦᱩᱞ ᱜᱚᱢᱠᱮ ᱞᱟᱹᱭᱮᱫ ᱛᱟᱵᱚᱱᱟᱭ, ᱵᱨᱳ, ᱟᱞᱮ ᱢᱟ ᱵᱟᱰᱟᱭ ᱜᱮᱭᱟᱯᱮ, duty is life, gun is wife. ᱟᱭᱢᱟ ᱥᱟᱨᱦᱟᱣ ᱜᱚᱢᱠᱮ, ᱪᱮᱫ ᱤᱧ ᱞᱟᱹᱭᱟ, ᱚᱱᱟ ᱫᱚ ᱟᱞᱮ ᱫᱤᱥᱚᱢ ᱦᱚᱲ ᱠᱷᱟᱹᱛᱤᱨ ᱱᱚᱣᱟ ᱠᱚᱫᱚ ᱮᱠᱢᱟᱛᱨᱚ ᱚᱱᱮ ᱜᱟᱱ, ᱚᱱᱟ ᱥᱮᱸᱜᱮᱞ ᱴᱩᱴᱤ ᱠᱚᱨᱮᱱᱟᱜ ᱤᱭᱟᱹ ᱫᱚ ᱮᱠᱢᱟᱛᱨᱚ ᱟᱯᱮ ᱢᱮᱱᱟᱜ ᱯᱮ ᱠᱷᱟᱹᱛᱤᱨ ᱱᱚᱣᱟ ᱫᱤᱥᱚᱢ ᱨᱮ ᱢᱚᱴᱟᱢᱩᱴᱤ, ᱪᱮᱫ ᱤᱧ ᱞᱟᱹᱭᱟ, ᱟᱞᱮ ᱟᱹᱰᱤ ᱥᱩᱨᱚᱠᱠᱷᱟ ᱵᱷᱟᱵᱽ ᱞᱮ ᱟᱹᱭᱠᱟᱹᱣ ᱫᱟᱲᱮᱭᱟᱜ ᱠᱟᱱᱟ᱾ ᱟᱨ ᱚᱱᱟ ᱰᱤᱭᱩᱴᱤ ᱡᱮ ᱛᱤᱱᱟᱹᱜ ᱡᱚᱴᱤᱞᱚᱛᱟᱣᱟ, ᱚᱱᱮ ᱮᱱᱟᱝ ᱵᱟᱹᱧ ᱞᱟᱹᱭ ᱠᱮᱫᱟ, ᱚᱱᱟ ᱰᱤᱭᱩᱴᱤ ᱨᱮ ᱟᱹᱰᱤ ᱜᱟᱱ ᱦᱚᱲ ᱵᱟᱠᱚ ᱮᱯᱞᱟᱭ ᱞᱟᱹᱜᱤᱫᱚᱜᱼᱟ᱾ ᱦᱟᱸᱰᱮ ᱪᱟᱞᱟᱣ ᱦᱩᱭᱩᱜᱼᱟ, ᱱᱟᱰᱮ ᱪᱟᱞᱟᱣ ᱦᱩᱭᱩᱜᱼᱟ, ᱟᱹᱰᱤ ᱠᱚᱥᱴᱚᱠᱚᱨ ᱢᱮᱱᱟᱜᱼᱟ᱾ ᱠᱤᱱᱛᱩ ᱡᱟᱦᱟᱸᱭ ᱠᱚ, ᱤᱧ ᱫᱩᱧ ᱢᱚᱱᱮᱭᱟ, ᱡᱟᱦᱟᱸᱭ ᱠᱚ ᱚᱱᱟ ᱰᱤᱭᱩᱴᱤ ᱨᱮᱠᱚ ᱡᱚᱭᱮᱱ ᱟᱠᱟᱫᱟ ᱥᱮ, ᱡᱷᱚᱛᱚ ᱠᱷᱚᱱᱟᱜ ᱵᱩᱜᱤ ᱠᱚ ᱠᱟᱹᱢᱤᱭᱮᱫᱟ, ᱤᱧ ᱫᱩᱧ ᱢᱚᱱᱮᱭᱟ ᱡᱷᱚᱛᱚ ᱠᱷᱚᱱᱟᱜ ᱟᱹᱰᱤ ᱱᱟᱯᱟᱭ ᱠᱚ ᱠᱟᱹᱢᱤᱭᱮᱫᱟ ᱠᱚ᱾ ᱥᱟᱶᱛᱮ ᱟᱨ ᱩᱱᱠᱩ ᱫᱚ ᱱᱚᱝᱠᱟᱱ ᱢᱚᱱᱳᱵᱷᱟᱵ ᱦᱚᱲ ᱠᱟᱱᱟ ᱠᱚ, ᱫᱤᱥᱚᱢ ᱞᱟᱹᱜᱤᱫ ᱠᱚ ᱠᱟᱹᱢᱤᱭᱮᱫᱟ ᱡᱷᱚᱛᱚ ᱠᱷᱚᱱᱟᱜ᱾ ᱦᱟᱱᱮ ᱢᱤᱫ ᱥᱮᱨᱢᱟ ᱟᱵᱚ ᱥᱟᱱᱛᱟᱲ ᱠᱚᱲᱟ ᱜᱮ ᱪᱮᱫ ᱨᱮᱭᱟᱜ ᱛᱟᱯᱟᱢ ᱨᱮ ᱵᱟᱝ ᱪᱚ, ᱪᱤᱱ ᱨᱮᱭᱟᱜ ᱴᱷᱤᱠ ᱩᱭᱦᱟᱹᱨ ᱵᱟᱝ ᱦᱤᱡᱩᱜ ᱠᱟᱱᱟ, ᱟᱵᱚ ᱥᱟᱱᱛᱟᱲ ᱠᱚᱲᱟ ᱠᱚ ᱛᱟᱦᱮᱸ ᱠᱟᱱᱟ ᱠᱚ᱾ ᱚᱱᱮ ᱡᱮ ᱢᱤᱫᱴᱟᱝ ᱧᱩᱛᱩᱢ, ᱦᱮᱸ, ᱴᱷᱤᱠ ᱩᱭᱦᱟᱹᱨ ᱵᱟᱝ ᱦᱩᱭᱩᱜ ᱠᱟᱱᱟ, 2000 ᱛᱤᱱᱟᱹᱜ ᱨᱮᱭᱟᱜ ᱪᱚ᱾ ᱟᱹᱰᱤ ᱵᱮᱥ ᱠᱟᱛᱷᱟ ᱵᱤᱱ ᱞᱟᱹᱭ ᱠᱮᱫᱟ ᱵᱚᱭᱦᱟ, ᱟᱭᱢᱟ ᱥᱟᱨᱦᱟᱣ᱾ ᱡᱚᱛᱚ ᱠᱷᱚᱱᱟᱜ ᱟᱹᱞᱤᱧ ᱛᱮᱦᱮᱧ ᱱᱚᱜᱼᱚᱭ ᱱᱤᱛᱚᱜᱟᱜ ᱞᱟᱭᱤᱵᱷ ᱨᱮ ᱡᱚᱛᱚ ᱠᱷᱚᱱᱟᱜ ᱠᱩᱥᱤ ᱞᱤᱧ ᱵᱩᱡᱷᱟᱹᱣ ᱮᱫᱟ, ᱟᱹᱵᱤᱱ ᱞᱮᱠᱟᱱ ᱦᱚᱲ ᱱᱚᱜᱼᱚᱭ ᱡᱮ ᱢᱤᱫ ᱵᱟᱨ ᱠᱟᱛᱷᱟ ᱟᱞᱮ ᱯᱟᱦᱴᱟ ᱠᱷᱚᱱᱟᱜ ᱦᱚᱸᱞᱮ ᱥᱮᱭᱟᱨ ᱮᱫᱟ, ᱥᱟᱶᱛᱮ ᱟᱹᱵᱤᱱ ᱦᱚᱸᱵᱤᱱ ᱥᱮᱭᱟᱨ ᱮᱫᱟ᱾ ᱱᱚᱜᱼᱚᱭ ᱡᱮ ᱰᱤᱭᱩᱴᱤ ᱛᱟᱦᱮᱸ ᱠᱟᱛᱮ ᱨᱮᱦᱚᱸ ᱥᱟᱨᱟ ᱜᱷᱟᱹᱲᱤ ᱢᱟ ᱰᱤᱭᱩᱴᱤ ᱠᱚᱫᱚ ᱛᱟᱦᱮᱱ ᱛᱟᱵᱚᱱ ᱜᱮᱭᱟ᱾ ᱟᱨ ᱦᱚᱸᱜᱼᱚᱭ ᱡᱮ ᱠᱟᱛᱷᱟ ᱵᱚᱱ ᱥᱮᱭᱟᱨ ᱮᱯᱮᱢ ᱪᱟᱯᱟᱞ ᱮᱱᱟ, ᱡᱷᱚᱛᱚ ᱠᱷᱚᱱᱟᱜ ᱱᱚᱣᱟ ᱟᱹᱰᱤ ᱡᱳᱨ ᱵᱮᱥ ᱵᱩᱡᱷᱟᱹᱣ ᱮᱱᱟ᱾ ᱟᱹᱵᱤᱱ ᱦᱚᱸ ᱟᱞᱮ ᱯᱟᱦᱴᱟ ᱠᱷᱚᱱᱟᱜ ᱮᱠᱷᱚᱱᱤᱧ ᱞᱟᱹᱭᱟ ᱟᱭᱢᱟ ᱥᱟᱨᱦᱟᱣ ᱥᱟᱶᱛᱮ ᱡᱚᱦᱟᱨ, ᱟᱨ ᱱᱟᱯᱟᱭ ᱛᱮ ᱡᱮᱢᱚᱱ ᱪᱟᱸᱫᱳ ᱵᱚᱸᱜᱟᱭ ᱫᱚᱦᱚ ᱵᱚᱱ ᱢᱟᱭ ᱥᱟᱱᱟᱢ ᱠᱚᱜᱮ, ᱱᱚᱣᱟ ᱜᱤᱧ ᱞᱟᱹᱭᱟ᱾ ᱟᱨ ᱪᱮᱫ ᱤᱧ ᱞᱟᱹᱭᱟ, ᱡᱷᱚᱛᱚ ᱜᱮ ᱡᱮᱢᱚᱱ ᱱᱟᱯᱟᱭ ᱵᱚᱱ ᱛᱟᱦᱮᱸ ᱫᱟᱲᱮᱭᱟᱜ ᱢᱟ᱾ ᱫᱩᱠ ᱥᱩᱠ ᱢᱟ ᱥᱟᱶᱛᱮ ᱛᱟᱦᱮᱱ ᱜᱮᱭᱟ, ᱚᱱᱟ ᱫᱚ ᱞᱟᱹᱭ ᱵᱟᱝ ᱜᱟᱱᱚᱜᱼᱟ᱾ ᱫᱩᱠ ᱦᱚᱸ ᱛᱟᱦᱮᱸ ᱫᱚᱨᱠᱟᱨ ᱠᱟᱱᱟ, ᱥᱩᱠ ᱦᱚᱸ ᱛᱟᱦᱮᱸ ᱫᱚᱨᱠᱟᱨ ᱠᱟᱱᱟ, ᱵᱟᱱᱟᱨ ᱜᱮ ᱥᱟᱶ ᱥᱟᱶᱛᱮ ᱛᱟᱦᱮᱸ ᱞᱮᱱᱠᱷᱟᱱ ᱮᱠ ᱥᱩᱫᱷᱩ ᱥᱩᱠ ᱦᱚᱸ ᱵᱟᱭ ᱵᱷᱟᱜᱮᱭᱟ, ᱮᱠ ᱥᱩᱫᱷᱩ ᱫᱩᱠ ᱦᱚᱸ ᱵᱟᱭ ᱵᱷᱟᱜᱮᱭᱟ᱾ ᱵᱟᱱᱟᱨ ᱜᱮ ᱥᱟᱶ ᱛᱟᱦᱮᱸ ᱞᱮᱱᱠᱷᱟᱱ ᱚᱱᱟᱜᱮ ᱵᱩᱜᱤ ᱵᱟᱹᱲᱤᱡ ᱡᱤᱭᱚᱱ ᱨᱮᱭᱟᱜ ᱫᱚᱭ ᱤᱭᱟᱹᱜ ᱛᱟᱵᱚᱱᱟᱭ, ᱪᱮᱫ ᱤᱧ ᱞᱟᱹᱭᱟ, ᱢᱟᱱᱮ ᱵᱩᱡᱚᱜᱼᱟ᱾ ᱵᱩᱜᱤ ᱵᱟᱹᱲᱤᱡ ᱥᱟᱶ ᱥᱟᱶᱛᱮ ᱛᱟᱦᱮᱸ ᱞᱮᱱᱠᱷᱟᱱ ᱵᱟᱱᱟᱨ ᱜᱮ ᱱᱟᱯᱟᱭ ᱜᱮᱭᱟ, ᱮᱠᱟᱞ ᱡᱟᱦᱟᱸᱴᱟᱜ ᱜᱮ ᱢᱤᱫᱴᱟᱝ ᱫᱚ ᱵᱟᱭ ᱡᱩᱛᱩᱜᱼᱟᱭ᱾ ᱟᱪᱪᱷᱟ, ᱨᱟᱦᱩᱞ ᱜᱚᱢᱠᱮ ᱟᱨᱦᱚᱸᱭ ᱠᱚᱢᱮᱱᱴ ᱟᱠᱟᱫ ᱛᱟᱵᱚᱱᱟ, ᱥᱟᱨᱦᱟᱣ ᱟᱹᱵᱤᱱ ᱦᱚᱸ᱾ ᱟᱪᱪᱷᱟ, ᱟᱞᱮ ᱯᱟᱦᱴᱟ ᱠᱷᱚᱱᱟᱜ ᱦᱚᱸ ᱥᱟᱨᱦᱟᱣ᱾ ᱟᱨᱦᱚᱸᱭ ᱠᱚᱢᱮᱱᱴ ᱟᱠᱟᱫ ᱛᱟᱵᱚᱱᱟ, ᱟᱹᱞᱤᱧ ᱫᱚ ᱡᱟᱢᱥᱮᱫᱽᱯᱩᱨ ᱠᱷᱚᱱ, ᱢᱟᱱᱯᱤᱛᱛᱟ ᱠᱷᱚᱱ᱾ ᱟᱪᱪᱷᱟ, ᱡᱟᱢᱥᱮᱫᱽᱯᱩᱨ ᱢᱟᱱᱯᱤᱛᱛᱟ ᱠᱷᱚᱱ ᱵᱟᱝ? ᱟᱪᱪᱷᱟ, ᱫᱤᱥᱚᱢ ᱠᱚᱨᱮᱱᱟᱜ ᱦᱟᱞᱪᱟᱞ ᱠᱚᱫᱚ ᱱᱟᱯᱟᱭ ᱜᱮᱭᱟ, ᱟᱥᱟ ᱠᱚᱨᱟ ᱡᱟᱭ ᱱᱟᱯᱟᱭ ᱠᱚ ᱢᱮᱱᱟᱜ ᱠᱚᱣᱟ᱾ ᱡᱟᱢᱥᱮᱫᱽᱯᱩᱨ ᱢᱟ ᱱᱚᱣᱟ ᱴᱟᱴᱟ ᱥᱩᱨ ᱨᱮᱜᱮ ᱪᱮᱫ ᱪᱚ, ᱴᱷᱤᱠ ᱫᱚᱢᱮ ᱡᱟᱭᱜᱟ ᱠᱚᱦᱚᱸ ᱵᱟᱲᱟᱭ ᱵᱟᱹᱱᱩᱜᱼᱟ᱾ ᱟᱪᱪᱷᱟ, ᱢᱩᱨᱢᱩ ᱠᱚᱲᱟ ᱪᱮᱱᱮᱞ, ᱨᱟᱦᱩᱞ ᱢᱩᱨᱢᱩ ᱢᱮᱨᱮ ᱛᱚᱨᱚᱯ ᱥᱮ thank you, ᱢᱮ ᱵᱷᱤ ᱴᱷᱤᱠ ᱵᱟᱹᱧ ᱞᱟᱹᱭ ᱫᱟᱲᱮᱭᱟᱛᱟᱵᱚᱱᱟ ᱯᱮ᱾ ᱨᱟᱦᱩᱞ ᱢᱩᱨᱢᱩ ᱢᱮᱨᱮ ᱛᱚᱨᱚᱯ ᱥᱮ thank you, ᱢᱮ ᱵᱷᱤ᱾ ᱟᱪᱪᱷᱟ, ᱢᱩᱨᱢᱩ ᱠᱚᱲᱟ ᱪᱮᱱᱮᱞ ᱦᱚᱸᱭ ᱞᱟᱹᱭᱮᱫ ᱛᱟᱵᱚᱱᱟᱭ, ᱱᱚᱣᱟ ᱠᱟᱛᱷᱟᱭ ᱞᱟᱹᱭᱫᱟᱭ, ᱨᱟᱦᱩᱞ ᱢᱩᱨᱢᱩᱭ thank you ᱮᱢᱟᱭ ᱠᱟᱱᱟᱭ, ᱥᱟᱶᱛᱮ ᱥᱟᱨᱦᱟᱣ, ᱩᱱᱤ ᱦᱚᱸᱭ ᱞᱟᱹᱭᱫᱟ ᱱᱚᱣᱟ ᱡᱮ ᱥᱟᱨᱦᱟᱣ, ᱥᱟᱨᱦᱟᱣᱮ ᱮᱢᱟᱭ ᱠᱟᱱᱟᱭ᱾ ᱟᱪᱪᱷᱟ, ᱨᱟᱦᱩᱞ ᱢᱩᱨᱢᱩ, ᱥᱟᱹᱜᱩᱱ ᱫᱟᱨᱟᱢ ᱟᱹᱵᱤᱱ ᱦᱚᱸ᱾ ᱟᱪᱪᱷᱟ, ᱨᱟᱦᱩᱞ ᱢᱩᱨᱢᱩ ᱦᱚᱸ ᱥᱟᱹᱜᱩᱱ ᱫᱟᱨᱟᱢ, ᱢᱩᱨᱢᱩ ᱠᱚᱲᱟ ᱦᱚᱸᱭ ᱥᱟᱹᱜᱩᱱ ᱫᱟᱨᱟᱢ ᱠᱮᱫᱮᱭᱟ᱾ ᱱᱚᱜᱼᱚ ᱱᱚᱝᱠᱟ ᱱᱚᱜᱼᱚᱭ ᱡᱮ ᱟᱵᱚᱱᱟᱜ ᱢᱤᱫᱴᱟᱝ ᱱᱚᱜᱼᱚᱭ ᱪᱮᱱᱮᱞ ᱢᱟᱫᱽᱫᱷᱚᱢ ᱛᱮ ᱵᱚᱞᱚ ᱱᱚᱜᱼᱚᱭ ᱞᱟᱭᱤᱵᱷ ᱢᱟᱫᱽᱫᱷᱚᱢ ᱛᱮᱵᱚᱱ ᱧᱟᱯᱟᱢ ᱠᱟᱱᱟ, ᱡᱷᱚᱛᱚ ᱠᱷᱚᱱᱟᱜ ᱢᱟᱨᱟᱝ ᱠᱟᱛᱷᱟ ᱦᱩᱭᱩᱜ ᱠᱟᱱᱟ ᱱᱚᱜᱼᱚᱭ ᱡᱮ ᱵᱩᱜᱤ ᱵᱟᱹᱲᱤᱡ ᱵᱚᱱ ᱨᱚᱯᱚᱲ ᱫᱟᱲᱮᱭᱟᱜ ᱠᱟᱱᱟ᱾ ᱡᱟᱦᱟᱱ ᱵᱮᱥᱛᱚ ᱨᱮᱜᱮ ᱢᱮᱱᱟᱜ ᱵᱚᱱᱟ, ᱚᱱᱟ ᱛᱟᱞᱟ ᱠᱷᱚᱱ ᱱᱚᱜᱼᱚᱭ ᱡᱮ ᱢᱤᱫ ᱵᱟᱨ ᱠᱟᱛᱷᱟ ᱵᱮᱥ ᱵᱩᱜᱤ ᱵᱟᱹᱲᱤᱡ ᱵᱚᱱ ᱨᱚᱯᱚᱲ ᱫᱟᱲᱮᱭᱟᱜ ᱠᱟᱱᱟ, ᱱᱚᱣᱟ ᱜᱮ ᱟᱹᱰᱤ ᱟᱭᱢᱟ ᱤᱧ ᱯᱟᱦᱴᱟ ᱠᱷᱚᱱᱟᱜ ᱫᱚ ᱥᱟᱨᱦᱟᱣ ᱥᱟᱶᱛᱮ ᱡᱚᱦᱟᱨᱤᱧ ᱪᱟᱞ ᱟᱵᱚᱱ ᱠᱟᱱᱟ᱾ ᱟᱨ ᱱᱚᱝᱠᱟ ᱜᱮ ᱡᱮᱢᱚᱱ ᱱᱟᱯᱟᱭ ᱠᱚᱵᱚᱱ ᱛᱟᱦᱮᱸ ᱤᱫᱤ ᱫᱟᱲᱮᱭᱟᱜ ᱢᱟ, ᱦᱤᱡᱩᱜ ᱠᱟᱱ ᱫᱤᱱ ᱨᱮᱦᱚᱸ ᱟᱨ ᱞᱟᱦᱟ ᱥᱮᱫ ᱡᱟᱦᱟᱱᱟᱜ ᱠᱟᱹᱢᱤ ᱨᱮᱜᱮ ᱢᱚᱱ ᱡᱮᱫ ᱠᱟᱛᱮ ᱠᱟᱹᱢᱤ ᱠᱟᱛᱮ ᱞᱟᱦᱟ ᱥᱮᱫ ᱵᱚ ᱞᱟᱦᱟ ᱤᱫᱤ ᱫᱟᱲᱮᱭᱟᱜ ᱢᱟ, ᱱᱚᱣᱟ ᱜᱮ ᱪᱟᱹᱭ᱾ ᱟᱨ ᱵᱟᱝᱠᱷᱟᱱ ᱫᱚ ᱟᱵᱚ ᱛᱮ ᱟᱵᱚ ᱵᱟᱵᱚ ᱥᱟᱯᱳᱨᱴ ᱞᱮᱱᱠᱷᱟᱱ ᱫᱚ ᱥᱟᱯᱳᱨᱴ ᱜᱮ ᱵᱟᱵᱚᱱ ᱧᱟᱢᱟ᱾ ᱚᱠᱚᱭ ᱦᱚᱸ ᱵᱟᱠᱚ ᱥᱟᱯᱳᱨᱴ ᱵᱚᱱᱟ᱾ ᱮᱴᱟᱜ ᱠᱚᱢᱟ ᱵᱟᱠᱚ, ᱮᱴᱟᱜ ᱫᱤᱠᱩ ᱯᱩᱥᱤ ᱢᱟ ᱵᱟᱠᱚ ᱥᱟᱯᱳᱨᱴ ᱵᱚᱱ ᱜᱮᱭᱟ ᱟᱵᱚᱱᱟᱜ ᱪᱮᱱᱮᱞ᱾ ᱳ, ᱰᱟᱝᱨᱟ ᱜᱮ ᱮᱢᱚᱱ ᱵᱚᱛᱚᱨ ᱦᱚᱪᱚᱧ ᱠᱟᱱᱟᱭ ᱥᱮ ᱵᱟᱝ ᱛᱟᱭᱱᱚᱢ ᱛᱮ ᱫᱚᱢᱮ ᱥᱟᱲᱥᱟ᱾ ᱵᱟᱝ ᱦᱤᱡᱩᱜ ᱠᱟᱱᱟ, ᱵᱟᱭ ᱪᱤᱠᱟᱹᱜ᱾ ᱟᱪᱪᱷᱟ, ᱩᱱᱤ ᱫᱚ ᱪᱤᱞᱤ ᱟᱲᱮ ᱠᱟᱱ ᱛᱟᱢᱟ? ᱢᱤᱦᱩ ᱥᱮ ᱪᱮᱫ? ᱢᱤᱦᱩᱭᱟ ᱚᱱᱠᱟᱜ ᱠᱟᱱᱟ ᱮᱱᱟᱝ ᱠᱷᱚᱱ᱾ ᱥᱟᱹᱜᱩᱱ ᱫᱟᱨᱟᱢ ᱟᱵᱮᱱ ᱦᱚᱸ᱾ ᱟᱪᱪᱷᱟ, ᱟᱹᱵᱤᱱ ᱫᱚ ᱚᱠᱟ ᱠᱷᱚᱱ ᱞᱟᱭᱤᱵᱷ ᱫᱟᱵᱤᱱ? ᱟᱹᱞᱤᱧ ᱫᱚᱞᱤᱧ ᱞᱟᱭᱤᱵᱷ ᱫᱟ ᱱᱚᱣᱟ ᱳᱭᱮᱥᱴ ᱵᱮᱝᱜᱚᱞ, ᱯᱚᱥᱪᱤᱢ ᱢᱮᱫᱽᱱᱤᱯᱩᱨ ᱠᱷᱚᱱᱟᱜ᱾ ᱳᱭᱮᱥᱴ ᱵᱮᱝᱜᱚᱞ᱾ ᱨᱟᱦᱩᱞ ᱢᱩᱨᱢᱩᱭ ᱠᱚᱢᱮᱱᱴ ᱟᱠᱟᱫ ᱛᱟᱵᱚᱱᱟᱭ, ᱟᱹᱵᱤᱱ ᱫᱚ ᱚᱠᱟ ᱠᱷᱚᱱᱟᱜ ᱵᱤᱱ ᱞᱟᱭᱤᱵᱷ ᱫᱟ? ᱟᱹᱞᱤᱧ ᱫᱚ ᱱᱚᱣᱟ ᱵᱮᱝᱜᱚᱞ, ᱳᱭᱮᱥᱴ ᱵᱮᱝᱜᱚᱞ, ᱯᱚᱥᱪᱤᱢ ᱢᱮᱫᱽᱱᱤᱯᱩᱨ ᱠᱷᱚᱱᱟᱜ ᱞᱤᱧ ᱞᱟᱭᱤᱵᱷ ᱫᱟ᱾ ᱟᱞᱮ ᱫᱚ ᱵᱮᱝᱜᱚᱞ ᱯᱟᱦᱴᱟ ᱞᱮ ᱧᱩᱨᱩᱜ ᱠᱟᱱᱟ ᱦᱟᱸᱜ, ᱟᱨ ᱵᱮᱝᱜᱚᱞ ᱫᱤᱥᱚᱢ ᱨᱮᱭᱟᱜ ᱯᱚᱥᱪᱤᱢ ᱢᱮᱫᱽᱱᱤᱯᱩᱨ ᱡᱮᱞᱟ ᱠᱷᱚᱱᱟᱜ᱾ ᱟᱨ ᱠᱚᱴᱷᱤᱱ ᱡᱳᱨᱮ ᱱᱤᱛᱚᱜ ᱮ ᱜᱚᱨᱚᱢ ᱟᱠᱟᱫᱟᱭ ᱦᱟᱸᱜ, ᱦᱚᱭ ᱜᱮ ᱵᱚᱱᱫᱚ ᱪᱟᱵᱟ ᱟᱠᱟᱫ ᱛᱟᱵᱚᱱᱟᱭ᱾ ᱟᱨ ᱱᱤᱛᱚᱜ ᱢᱟ ᱵᱟᱡᱟᱜ ᱠᱟᱱᱟ 3:30ᱴᱟ ᱞᱮᱠᱟ ᱪᱮᱫ ᱪᱚ, ᱦᱟᱯᱮ ᱛᱤᱱᱟᱹᱜ ᱪᱚ ᱵᱟᱡᱟᱜ ᱠᱟᱱᱟ, ᱵᱟᱹᱧ ᱞᱟᱲᱟᱣ ᱮᱫᱟ ᱦᱟᱸᱜ᱾ ᱱᱚᱜᱼᱚ ᱱᱚᱝᱠᱟᱱ ᱟᱞᱮ ᱫᱤᱥᱚᱢ ᱨᱮᱭᱟᱜ ᱯᱚᱨᱤᱥᱛᱷᱤᱛᱤ ᱥᱟᱶᱛᱮ ᱦᱚᱸᱜᱼᱚᱭ ᱛᱮᱦᱮᱧᱟᱜ ᱱᱤᱛᱚᱜᱟᱜ ᱞᱟᱭᱤᱵᱷ ᱨᱮᱫᱚ ᱡᱷᱚᱛᱚ ᱠᱷᱚᱱᱟᱜ ᱟᱨᱦᱚᱸ ᱱᱟᱯᱟᱭ ᱵᱩᱡᱷᱟᱹᱣ ᱮᱱᱟ ᱥᱮ, ᱩᱱ ᱜᱷᱟᱹᱲᱤ ᱫᱷᱩᱨᱤᱭᱟᱹ ᱵᱚᱱ ᱨᱚᱯᱚᱲ ᱮᱱᱟ, ᱵᱩᱜᱤ ᱵᱟᱹᱲᱤᱡ ᱵᱚᱱ ᱨᱚᱯᱚᱲ ᱮᱱᱟ᱾ ᱟᱨ ᱡᱷᱚᱛᱚ ᱠᱷᱚᱱᱟᱜ ᱤᱧ ᱥᱟᱨᱦᱟᱣ ᱤᱧ ᱮᱢᱟᱭ ᱛᱟᱵᱚᱱᱟ ᱢᱩᱨᱢᱩ ᱠᱚᱲᱟ ᱥᱟᱶᱛᱮ ᱨᱟᱦᱩᱞ ᱢᱩᱨᱢᱩ, ᱵᱟᱱᱟᱨ ᱜᱮ ᱢᱩᱨᱢᱩ ᱠᱟᱱᱟ ᱵᱚᱱ, ᱟᱨ ᱟᱞᱮ ᱦᱚᱸ ᱢᱩᱨᱢᱩ ᱠᱟᱱᱟᱞᱮ᱾ ᱦᱮᱸ, ᱟᱞᱮ ᱦᱚᱸ ᱢᱩᱨᱢᱩ, ᱟᱨ ᱱᱚᱰᱮ ᱵᱟᱨᱭᱟ ᱢᱩᱨᱢᱩ ᱠᱚᱲᱟ, ᱵᱟᱝ, ᱵᱟᱨᱭᱟ ᱢᱩᱨᱢᱩ ᱠᱚᱲᱟ ᱫᱚ ᱵᱟᱝ, ᱢᱤᱫᱴᱟᱝ ᱢᱩᱨᱢᱩ ᱠᱚᱲᱟ ᱪᱮᱱᱮᱞ ᱢᱮᱱᱟᱜᱼᱟ, ᱟᱨ ᱨᱟᱦᱩᱞ ᱢᱩᱨᱢᱩ ᱢᱮᱱᱟᱭ ᱛᱟᱵᱚᱱᱟ᱾ ᱨᱟᱦᱩᱞ ᱢᱩᱨᱢᱩ ᱫᱚᱭ ᱦᱩᱭᱩᱜ ᱠᱟᱱᱟ ᱟᱨᱦᱚᱸ, ᱩᱱᱤ ᱫᱚ ᱰᱤᱭᱩᱴᱤ, ᱯᱷᱳᱨᱥ ᱨᱮ ᱢᱮᱱᱟᱭ ᱛᱟᱵᱚᱱᱟ᱾ ᱱᱚᱜᱼᱚᱭ ᱡᱮ ᱵᱩᱜᱤ ᱵᱟᱹᱲᱤᱡ ᱵᱚᱱ ᱨᱚᱯᱚᱲ ᱮᱱᱟ, ᱡᱚᱛᱚ ᱠᱷᱚᱱᱟᱜ ᱟᱹᱰᱤ ᱱᱟᱯᱟᱭ ᱵᱩᱡᱷᱟᱹᱣ ᱮᱱᱟ᱾ ᱦᱟᱯᱮᱱ ᱫᱤᱱ ᱨᱮ ᱟᱨᱦᱚᱸ ᱵᱳᱫᱷᱚᱭ ᱵᱚᱱ ᱧᱟᱯᱟᱢ ᱫᱟᱲᱮᱭᱟᱜᱼᱟ, ᱟᱨ ᱨᱚᱯᱚᱲ ᱦᱚᱸᱵᱚᱱ ᱨᱚᱯᱚᱲ ᱫᱟᱲᱮᱭᱟᱜᱼᱟ᱾ ᱱᱚᱝᱠᱟ ᱞᱟᱭᱤᱵᱷ ᱠᱚᱫᱚ ᱪᱟᱹᱞᱩ ᱵᱟᱲᱟ ᱦᱩᱭᱩᱜ ᱠᱟᱱ ᱜᱮᱭᱟ ᱦᱟᱸᱜ ᱱᱤᱭᱟᱹ ᱠᱚᱴᱟ ᱫᱤᱱ ᱫᱚ᱾ ᱥᱮᱛᱟᱜ ᱦᱚᱸ ᱞᱟᱭᱤᱵᱷ ᱨᱮ ᱛᱟᱦᱮᱸ ᱦᱩᱭ ᱞᱮᱱᱟ, ᱥᱮᱛᱟᱜ 7:30 ᱠᱷᱚᱱᱟᱜ 8:30 ᱫᱷᱟᱹᱵᱤᱡ ᱛᱮ ᱥᱮᱛᱟᱜ ᱞᱟᱭᱤᱵᱷ ᱪᱟᱹᱞᱩ ᱦᱩᱭ ᱞᱮᱱᱟ᱾ ᱟᱨ ᱯᱷᱮᱢᱮᱞᱤ ᱟᱛᱮ ᱥᱮᱛᱟᱜ ᱫᱚ ᱪᱟᱹᱞᱩ ᱦᱩᱭ ᱞᱮᱱ ᱛᱟᱦᱮᱸᱫ᱾ ᱟᱨ ᱱᱤᱛᱚᱜ ᱫᱚ ᱤᱧ ᱮᱠᱞᱟ ᱜᱮ ᱢᱤᱱᱟᱹᱧᱟ ᱦᱟᱸᱜ ᱱᱚᱛᱮ ᱨᱮ, ᱢᱮᱨᱚᱢ ᱠᱚᱧ ᱟᱲᱟᱜ ᱟᱠᱟᱫ ᱠᱚ ᱛᱟᱵᱚᱱᱟ ᱦᱟᱸᱜ᱾ ᱟᱨ ᱞᱟᱴᱟ ᱥᱮᱫ ᱨᱮᱜᱮ ᱢᱮᱱᱟᱜ ᱠᱚᱣᱟ, ᱦᱟᱯᱮ ᱵᱟᱠᱚ ᱩᱰᱩᱠ ᱠᱟᱱᱟ ᱠᱚ, ᱠᱚᱴᱷᱤᱱ ᱞᱟᱴᱟ ᱨᱤᱧ ᱞᱟᱜᱟ ᱵᱟᱭ ᱟᱠᱟᱫ ᱠᱚᱣᱟ᱾ ᱟᱨ ᱤᱧ ᱫᱚ ᱚᱱᱟ ᱠᱷᱚᱱ ᱱᱚᱛᱮ ᱢᱟᱲᱟᱝ ᱥᱮᱫ ᱤᱧ ᱦᱮᱡ ᱟᱠᱟᱱᱟ ᱦᱟᱸᱜ, ᱱᱚᱛᱮ ᱠᱚ ᱦᱤᱡᱩᱜ ᱟᱠᱚ ᱩᱱᱠᱩ᱾ ᱠᱚᱴᱷᱤᱱ ᱡᱳᱨ ᱟᱞᱮᱭᱟᱜ ᱫᱤᱥᱚᱢ ᱫᱚ ᱦᱟᱨᱠᱮᱛ ᱧᱚᱜ ᱜᱮᱭᱟ᱾ ᱚᱱᱟ ᱦᱟᱱᱟ ᱯᱟᱦᱴᱟ ᱫᱚ ᱡᱟᱦᱟᱸ ᱧᱟᱢᱚᱜ ᱠᱟᱱᱟ ᱥᱮ, ᱚᱱᱟ ᱯᱟᱦᱴᱟ ᱫᱚ ᱚᱱᱮ ᱡᱟᱦᱟᱸ, ᱚᱱᱟ ᱫᱚ ᱵᱤᱨ ᱠᱟᱱ ᱛᱟᱞᱮᱭᱟ᱾ ᱚᱱᱟ ᱫᱚ ᱵᱤᱨ ᱠᱟᱱ ᱛᱟᱞᱮᱭᱟ᱾ ᱚᱱᱟ ᱥᱚᱡᱷᱮ ᱢᱤᱫᱴᱟᱝ ᱰᱟᱦᱟᱨ ᱪᱟᱣ ᱠᱟᱱᱟ, ᱯᱤᱪ ᱨᱮᱭᱟᱜ ᱰᱟᱦᱟᱨ ᱪᱟᱣ ᱠᱟᱱᱟ᱾ ᱚᱱᱮ ᱚᱱᱠᱟᱛᱮ ᱱᱮ ᱟᱹᱰᱤ ᱥᱟᱺᱜᱤᱧ ᱨᱮ ᱢᱤᱫᱴᱟᱝ ᱢᱚᱴᱚᱨ ᱥᱟᱭᱠᱮᱞ ᱛᱤᱸᱜᱩ ᱢᱮᱱᱟᱜᱼᱟ, ᱵᱟᱭ ᱧᱮᱞ ᱴᱷᱟᱹᱣᱠᱟᱹᱜ ᱠᱟᱱᱟ᱾ ᱚᱱᱟ ᱥᱚᱡᱷᱮ ᱫᱚ ᱦᱟᱸᱜ ᱚᱱᱠᱟᱛᱮ ᱯᱤᱪ ᱨᱟᱥᱛᱟ ᱪᱟᱞᱟᱣ ᱠᱟᱱᱟ᱾ ᱟᱨ ᱚᱱᱟ ᱯᱤᱪ ᱨᱟᱥᱛᱟ ᱚᱸᱰᱮ ᱰᱷᱮᱠ ᱢᱚᱪᱚᱲ ᱠᱟᱱᱟ ᱱᱚᱣᱟ ᱯᱟᱦᱴᱟ ᱠᱷᱚᱱᱟᱜ᱾ ᱱᱚᱛᱮ ᱫᱚ ᱦᱟᱱᱛᱮ ᱪᱟᱞᱟᱣ ᱠᱟᱱᱟ, ᱚᱱᱛᱮ ᱫᱚ ᱢᱤᱫᱴᱟᱝ ᱢᱩᱥᱞᱟᱹ ᱟᱛᱳ ᱠᱟᱱᱟ ᱟᱨ ᱚᱱᱟ ᱫᱚ ᱵᱤᱨ ᱠᱟᱱ ᱛᱟᱞᱮᱭᱟ᱾ ᱚᱱᱮ ᱡᱟᱦᱟᱸ ᱫᱟᱨᱮ ᱧᱮᱞᱚᱜ ᱠᱟᱱᱟ ᱥᱮ, ᱚᱱᱟ ᱛᱟᱞᱮ ᱵᱩᱴᱟᱹ ᱥᱚᱡᱷᱮ ᱦᱟᱱᱮ ᱩᱥᱩᱞ ᱜᱮ, ᱚᱱᱟ ᱫᱚ ᱵᱤᱨ ᱠᱟᱱᱟ ᱚᱸᱰᱮ ᱠᱷᱚᱱᱟᱜ ᱫᱚ᱾ ᱟᱨ ᱟᱞᱮ ᱱᱚᱰᱮ ᱠᱷᱚᱱᱟᱜ ᱵᱤᱨ ᱫᱚ ᱫᱚᱢᱮ ᱫᱚ ᱵᱟᱭ, ᱱᱚᱜᱼᱚᱭ ᱢᱤᱫᱴᱟᱝ ᱵᱟᱹᱭᱦᱟᱹᱲ ᱦᱟᱱᱟ ᱫᱷᱟᱨᱮ, ᱱᱚᱣᱟ ᱫᱷᱟᱨᱮ ᱠᱟᱱᱟ᱾ ᱟᱨ ᱥᱟᱦᱟᱱ ᱥᱟᱠᱟᱢ ᱠᱚᱫᱚ ᱦᱟᱸᱜ ᱟᱞᱮᱭᱟᱜ ᱫᱚ ᱚᱸᱰᱮ ᱠᱷᱚᱱᱟᱜ ᱜᱮᱞᱮ ᱛᱩᱢᱟᱹᱞ ᱟᱹᱜᱩᱭᱟᱞᱮ᱾ ᱥᱟᱦᱟᱱ ᱦᱚᱸ, ᱥᱟᱠᱟᱢ ᱦᱚᱸ, ᱥᱟᱨᱡᱚᱢ ᱵᱤᱨ ᱜᱮ ᱠᱟᱱᱟ᱾ ᱱᱚᱣᱟ ᱵᱤᱨ ᱨᱮᱫᱚ ᱦᱟᱹᱛᱤ ᱠᱚᱫᱚ ᱢᱟᱡᱷᱮ ᱢᱟᱡᱷᱮ ᱠᱚ ᱦᱮᱡ ᱟᱞᱮᱭᱟ, ᱡᱟᱦᱟᱸ ᱞᱮᱠᱟ ᱠᱚ ᱞᱟᱜᱟ ᱯᱟᱨᱚᱢ ᱞᱮᱠᱚ ᱠᱷᱟᱱ ᱠᱚ ᱦᱤᱡᱩᱜ ᱟᱠᱚ᱾ ᱟᱪᱪᱷᱟ, ᱟᱨ ᱢᱤᱫᱴᱟᱝ ᱠᱚᱢᱮᱱᱴ ᱦᱮᱡ ᱟᱠᱟᱱ ᱛᱟᱵᱚᱱᱟ, ᱨᱟᱦᱩᱞ ᱢᱩᱨᱢᱩᱭ ᱠᱚᱢᱮᱱᱴ ᱟᱠᱟᱫ ᱛᱟᱵᱚᱱᱟᱭ, ᱡᱚᱴᱟᱣ ᱢᱮᱱᱟᱭᱟ ᱢᱤᱫᱴᱟᱝ ᱟᱞᱤᱵᱷᱟ ᱢᱩᱨᱢᱩ, 2018 ᱨᱮ ᱵᱮᱪ ᱨᱤᱱ ᱠᱟᱱᱟᱭ, ᱟᱨ ᱱᱤᱭᱟᱹ ᱦᱟᱹᱞᱤ ᱫᱚ ᱨᱟᱡᱽᱠᱳᱴ ᱨᱮᱭ ᱯᱳᱥᱴᱤᱝ ᱟᱠᱟᱱᱟᱭ, ᱜᱩᱡᱽᱨᱟᱴ ᱨᱮ᱾ ᱟᱪᱪᱷᱟ, ᱨᱟᱡᱽᱠᱳᱴ ᱨᱮᱭ ᱯᱳᱥᱴᱤᱝ ᱠᱟᱱᱟᱭ᱾ ᱩᱱᱤ ᱫᱚᱭ ᱦᱩᱭᱩᱜ ᱠᱟᱱᱟ ᱪᱤᱞᱤ ᱢᱩᱨᱢᱩ? ᱟᱞᱤᱵᱟ ᱢᱩᱨᱢᱩ, 2018 ᱨᱮᱱ ᱵᱮᱪ ᱠᱟᱱᱟᱭ᱾ ᱟᱪᱪᱷᱟ, ᱜᱩᱡᱽᱨᱟᱴ ᱨᱮ ᱱᱤᱛᱚᱜ ᱢᱮᱱᱟᱭ ᱛᱟᱵᱚᱱᱟ ᱵᱟᱝ? ᱟᱪᱪᱷᱟ, ᱢᱩᱨᱢᱩ ᱠᱚᱲᱟ ᱪᱮᱱᱮᱞ ᱟᱨᱦᱚᱸᱭ ᱠᱚᱢᱮᱱᱴ ᱟᱠᱟᱫ ᱛᱟᱵᱚᱱᱟ, 8ᱴᱟ ᱨᱮ ᱟᱭᱮ ᱠᱭᱟ ᱞᱟᱭᱤᱵᱷ ᱠᱷᱩᱞᱮᱝᱜᱮ ᱦᱟᱢ᱾ ᱦᱮᱸ, 8ᱴᱟ ᱟᱭᱮᱝᱜᱮ ᱞᱟᱭᱤᱵᱷ᱾ ᱚ ᱟᱪᱪᱷᱟ, ᱢᱩᱨᱢᱩ ᱠᱚᱲᱟ ᱪᱮᱱᱮᱞ 8ᱴᱟ ᱨᱮ ᱞᱟᱭᱤᱵᱷᱚᱜ ᱛᱟᱵᱚᱱᱟᱭ ᱦᱟᱸᱜ᱾ ᱟᱪᱪᱷᱟᱧ ᱞᱟᱹᱭ ᱛᱟᱵᱚᱱᱟ ᱦᱟᱸᱜ, 8ᱴᱟ ᱨᱮ ᱞᱟᱭᱤᱵᱷᱚᱜ ᱛᱟᱵᱚᱱᱟᱭ ᱢᱩᱨᱢᱩ ᱠᱚᱲᱟ ᱪᱮᱱᱮᱞ᱾ ᱟᱪᱪᱷᱟ, ᱩᱱᱤᱭᱟᱜ ᱞᱟᱭᱤᱵᱷ ᱨᱮᱦᱚᱸ ᱵᱚᱱ ᱡᱚᱲᱟᱜᱼᱟ ᱦᱟᱸᱜ ᱠᱷᱟᱡ᱾ ᱟᱨ ᱥᱟᱱᱟᱢ ᱠᱚᱜᱮ ᱵᱚᱱ ᱡᱚᱲᱟᱜᱼᱟ ᱦᱟᱸᱜ ᱠᱷᱟᱡ ᱛᱤᱱ ᱠᱚᱨᱮ ᱵᱚᱱ ᱞᱟᱭᱤᱵᱷᱚᱜ ᱠᱟᱱᱟ᱾ ᱨᱟᱦᱩᱞ ᱢᱩᱨᱢᱩ ᱳᱭᱮᱥᱴ ᱵᱮᱝᱜᱚᱞ ᱨᱤᱱ ᱠᱟᱱᱟᱭ᱾ ᱟᱪᱪᱷᱟ, ᱳᱭᱮᱥᱴ ᱵᱮᱝᱜᱚᱞ ᱨᱤᱱ ᱠᱟᱱᱟᱭ ᱩᱱᱤ ᱫᱚ ᱵᱟᱝ? ᱟᱨ ᱯᱳᱥᱴᱤᱝ ᱠᱟᱱᱟᱭ ᱜᱩᱡᱽᱨᱟᱴ ᱨᱮ, ᱟᱞᱤᱵᱷᱟ ᱢᱩᱨᱢᱩ ᱳᱭᱮᱥᱴ ᱵᱮᱝᱜᱚᱞ ᱨᱤᱱ ᱠᱟᱱᱟᱭ᱾ ᱟᱫᱚ ᱟᱞᱤᱵᱷᱟ ᱢᱩᱨᱢᱩ, ᱟᱪᱪᱷᱟ, ᱩᱱᱤ ᱠᱤ ᱤᱭᱩᱴᱩᱵᱽ ᱪᱮᱱᱮᱞ ᱠᱚᱭ ᱪᱟᱹᱞᱩᱭᱟ ᱱᱚᱝᱠᱟ, ᱡᱮᱠᱳᱱᱳ ᱪᱮᱱᱮᱞ ᱞᱮᱠᱟᱛᱮ? ᱛᱟᱦᱚᱞᱮ ᱵᱟᱲᱟᱭ ᱧᱟᱢᱚᱜᱼᱟ ᱦᱟᱸᱜ᱾ ᱦᱳᱭ, ᱟᱪᱪᱷᱟ, ᱪᱮᱱᱮᱞ ᱨᱮᱱᱟᱜ ᱧᱩᱛᱩᱢ ᱠᱤ ᱚᱱᱟ ᱟᱞᱤᱵᱷᱟ ᱢᱩᱨᱢᱩ ᱛᱮᱜᱮ ᱢᱮᱱᱟᱜᱼᱟ ᱥᱮ ᱮᱴᱟᱜ ᱠᱤᱪᱷᱩ ᱦᱟᱸᱜ ᱢᱮᱱᱟᱜᱼᱟ? ᱛᱟᱦᱚᱞᱮ ᱚᱱᱟ ᱦᱚᱸ ᱥᱟᱨᱪ ᱛᱚᱨᱟ ᱦᱩᱭᱩᱜᱼᱟ ᱦᱟᱸᱜ ᱠᱷᱟᱡ, ᱞᱟᱭᱤᱵᱷ ᱢᱩᱪᱟᱹᱫ ᱨᱮ ᱧᱮᱞ ᱦᱩᱭᱩᱜᱼᱟ ᱦᱟᱸᱜ ᱠᱷᱟᱡ᱾ ᱵᱟᱝᱜᱮ᱾ ᱟᱪᱪᱷᱟ, ᱪᱮᱫ ᱧᱩᱛᱩᱢ ᱛᱮ ᱢᱮᱱᱟᱜ ᱛᱟᱭᱟ ᱦᱟᱸᱜ ᱩᱱᱤ ᱪᱮᱱᱮᱞ ᱨᱮᱱᱟᱜ ᱧᱩᱛᱩᱢ? ᱛᱟᱦᱚᱞᱮ ᱦᱟᱸᱜ ᱪᱮᱱᱮᱞ ᱨᱮ ᱵᱚᱞᱚ ᱦᱩᱭᱩᱜᱼᱟ, ᱧᱮᱞ ᱦᱩᱭᱩᱜᱼᱟ ᱦᱟᱸᱜ ᱠᱷᱟᱡ᱾ ᱟᱨ ᱛᱤᱱᱟᱹᱜ ᱜᱟᱱ ᱡᱩᱫᱤ ᱡᱟᱦᱟᱸᱭ ᱠᱚ ᱪᱮᱱᱮᱞ ᱠᱚ ᱢᱮᱱᱟᱜ ᱛᱟᱵᱚᱱ ᱠᱷᱟᱱ, ᱟᱨ ᱱᱚᱣᱟ ᱡᱷᱚᱛᱚ ᱠᱚᱣᱟᱜ ᱪᱮᱱᱮᱞ ᱨᱮᱜᱮ ᱤᱧ ᱫᱚ ᱦᱟᱸᱜ ᱤᱧ ᱵᱚᱞᱚᱱ ᱛᱟᱵᱚᱱ ᱛᱤᱧ, ᱪᱮᱱᱮᱞ ᱠᱚ ᱠᱚᱢᱮᱱᱴ ᱦᱚᱸᱧ ᱠᱚᱢᱮᱱᱴ ᱛᱟᱵᱚᱱᱟ ᱦᱟᱸᱜ ᱠᱷᱟᱡ, ᱥᱟᱵᱥᱠᱨᱟᱭᱤᱵᱽ ᱦᱚᱸᱧ ᱠᱚᱨᱟᱣ ᱛᱟᱵᱚᱱᱟ᱾ ᱡᱟᱦᱟᱸᱭᱟᱜ ᱡᱩᱫᱤ ᱪᱮᱱᱮᱞ ᱠᱚ ᱢᱮᱱᱟᱜ ᱛᱟᱵᱚᱱ ᱠᱷᱟᱱ, ᱥᱟᱯᱳᱨᱴ ᱮᱠᱫᱚᱢ ᱫᱚᱨᱠᱟᱨ ᱢᱮᱱᱟᱜᱼᱟ ᱟᱵᱚ ᱟᱵᱚ ᱛᱮᱜᱮ᱾ ᱟᱨ ᱥᱟᱱᱟᱢ ᱠᱚᱜᱮᱧ ᱞᱟᱹᱭᱟ, ᱡᱷᱚᱛᱚ ᱠᱚᱵᱚᱱ ᱥᱟᱯᱳᱨᱴ ᱟᱠᱚᱣᱟ, ᱡᱷᱚᱛᱚ ᱠᱚᱜᱮ, ᱦᱩᱰᱤᱧ ᱢᱟᱨᱟᱝ ᱤᱭᱩᱴᱩᱵᱽ ᱥᱟᱱᱟᱢ ᱠᱚᱜᱮ ᱵᱚᱱ ᱥᱟᱯᱳᱨᱴ ᱟᱠᱚᱣᱟ᱾ ᱵᱟᱹᱲᱛᱤ ᱠᱟᱭᱛᱮ ᱦᱩᱰᱤᱧ ᱤᱭᱩᱴᱩᱵᱟᱨ ᱫᱚ ᱟᱨᱦᱚᱸ ᱥᱟᱯᱳᱨᱴ ᱮᱢ ᱫᱚᱨᱠᱟᱨ ᱢᱮᱱᱟᱜᱼᱟ, ᱪᱮᱫᱟᱜ ᱥᱮ ᱱᱩᱠᱩ ᱢᱟ, ᱪᱮᱫ ᱤᱧ ᱞᱟᱹᱭᱟ, ᱯᱳᱭᱞᱳ ᱯᱳᱭᱞᱳ ᱫᱚ ᱱᱩᱱᱟᱹᱜ ᱢᱟᱱᱮ ᱦᱟᱨᱠᱮᱛ ᱢᱮᱱᱟᱜᱼᱟ ᱥᱮ ᱵᱟᱝ, ᱠᱚᱥᱴᱚ, ᱡᱷᱚᱛᱚ ᱠᱷᱚᱱᱟᱜ ᱠᱚᱥᱴᱚ ᱫᱚ ᱱᱚᱣᱟ ᱜᱮ ᱢᱮᱱᱟᱜᱼᱟ᱾ ᱯᱳᱭᱞᱳ ᱡᱚᱠᱷᱚᱱ ᱮᱦᱚᱵ ᱥᱚᱢᱚᱭ ᱨᱮᱫᱚ ᱠᱚᱴᱷᱤᱱ ᱜᱮ, ᱦᱚᱲᱟᱜ ᱨᱚᱲ ᱠᱷᱚᱱᱟᱜ, ᱢᱟᱱᱮ ᱡᱚᱠᱷᱚᱱ ᱵᱮᱱᱟᱣ ᱵᱟᱲᱟ ᱦᱩᱭᱩᱜᱼᱟ, ᱟᱞᱮ ᱠᱚᱦᱚᱸ ᱡᱮᱢᱚᱱ ᱱᱚᱜᱼᱚᱭ ᱯᱳᱭᱞᱳ ᱯᱳᱭᱞᱳ ᱞᱮ ᱵᱮᱱᱟᱣ ᱵᱟᱲᱟᱭᱮᱫᱟ, ᱟᱹᱰᱤ ᱨᱚᱠᱚᱢ ᱦᱚᱲ ᱟᱹᱰᱤ ᱨᱚᱠᱚᱢ ᱵᱷᱟᱵᱽ ᱛᱮᱠᱚ ᱨᱚᱲ ᱟᱠᱚ᱾ ᱟᱹᱰᱤ ᱵᱮᱥ ᱠᱟᱛᱷᱟ ᱵᱤᱱ ᱞᱟᱹᱭ ᱟᱠᱟᱫᱟ ᱵᱚᱭᱦᱟ᱾ ᱦᱳᱭ, ᱡᱷᱚᱛᱚ ᱠᱚᱜᱮ ᱥᱟᱯᱳᱨᱴ ᱮᱢ ᱫᱚᱨᱠᱟᱨ ᱢᱮᱱᱟᱜᱼᱟ, ᱡᱷᱚᱛᱚ ᱠᱚᱜᱮ᱾ ᱛᱤᱱᱟᱹᱜ ᱜᱟᱱ ᱠᱚ ᱛᱟᱦᱮᱱ ᱛᱟᱵᱚᱱᱟ ᱟᱵᱚᱱ ᱨᱮᱱ ᱦᱩᱰᱤᱧ ᱤᱭᱩᱴᱩᱵᱟᱨ ᱠᱚ, ᱡᱷᱚᱛᱚ ᱠᱚᱣᱟᱜ ᱥᱟᱯᱳᱨᱴ ᱮᱢ ᱫᱚᱨᱠᱟᱨ ᱢᱮᱱᱟᱜᱼᱟ ᱮᱠᱫᱚᱢ᱾ ᱟᱨ ᱡᱷᱚᱛᱚ ᱠᱷᱚᱱᱟᱜ ᱟᱹᱛᱩ ᱫᱤᱥᱚᱢ ᱨᱮᱢᱟ ᱵᱚᱱ ᱵᱟᱲᱟᱭ ᱜᱮᱭᱟ, ᱡᱟᱦᱟᱱᱟᱜ ᱠᱚᱨᱟᱣ ᱠᱚᱨᱛᱮ ᱜᱮᱞᱮ ᱟᱹᱰᱤ ᱜᱮ ᱦᱟᱨᱠᱮᱛ ᱧᱚᱜ ᱜᱮᱭᱟ᱾ ᱢᱤᱫᱴᱟᱝ ᱱᱤᱛ ᱫᱷᱟᱹᱵᱤᱡ ᱛᱮ ᱪᱮᱫ ᱤᱧ ᱞᱟᱹᱭᱟ, ᱢᱟᱱᱮ ᱥᱟᱢᱟᱝ ᱫᱟᱯᱨᱟᱢ ᱵᱞᱚᱜ ᱦᱚᱸ ᱴᱷᱤᱠ ᱥᱟᱺᱦᱤᱡ ᱵᱟᱹᱧ ᱵᱮᱱᱟᱣ ᱫᱟᱲᱮ ᱠᱟᱣᱫᱟ, ᱢᱟᱱᱮ ᱟᱛᱳ ᱤᱭᱟᱹ ᱠᱚᱨᱮ, ᱢᱟᱱᱮ ᱵᱟᱝ, ᱚᱱᱟ ᱫᱚ ᱢᱤᱫᱴᱟᱝ ᱢᱚᱱᱮ ᱜᱮ ᱠᱷᱟᱨᱟᱯᱚᱜᱼᱟ, ᱵᱟᱝ ᱞᱟᱹᱭ ᱜᱮ ᱵᱮᱴᱟᱨᱟ, ᱤᱧ ᱫᱩᱧ ᱢᱚᱱᱮᱭᱟ᱾ ᱢᱟᱱᱮ ᱟᱹᱰᱤ ᱦᱚᱲ ᱟᱹᱰᱤ, ᱟᱫᱚ ᱦᱚᱲ ᱠᱚᱫᱚ ᱠᱚ ᱨᱚᱲᱟ ᱠᱚ, ᱱᱚᱣᱟ ᱫᱚ ᱵᱟᱲᱟᱭ ᱢᱮᱱᱟᱜᱼᱟ, ᱚᱠᱚᱭ ᱪᱮᱫᱠᱟᱭ ᱢᱚᱱᱮᱭᱟ ᱚᱱᱠᱟ ᱜᱮᱠᱚ ᱨᱚᱲᱟ ᱠᱚ᱾ ᱟᱨ ᱟᱵᱚᱱᱟᱜ ᱡᱟᱦᱟᱸ ᱡᱚᱥ ᱢᱮᱱᱟᱜᱼᱟ, ᱤᱧ ᱫᱩᱧ ᱞᱟᱹᱭᱟ ᱚᱱᱟ ᱡᱚᱥ ᱫᱷᱟᱹᱵᱤᱡ ᱫᱚ ᱠᱟᱹᱢᱤ ᱟᱠᱟ ᱜᱮ ᱛᱟᱦᱮᱸ ᱦᱩᱭᱩᱜᱼᱟ᱾ ᱮᱵᱟᱨ ᱡᱷᱚᱛᱚ ᱨᱮ ᱥᱟᱠᱥᱮᱥ ᱦᱩᱭᱩᱜᱼᱟ ᱥᱮ ᱵᱟᱝ ᱦᱩᱭᱩᱜᱼᱟ, ᱚᱱᱟ ᱫᱚ ᱪᱚᱴ ᱪᱟᱸᱫᱳᱭ ᱵᱟᱲᱟᱭᱟ᱾ ᱟᱵᱚ ᱡᱩᱫᱤ ᱴᱷᱤᱠ ᱥᱟᱺᱦᱤᱡ ᱵᱚᱱ ᱠᱟᱹᱢᱤᱭᱟ, ᱟᱥᱟ ᱠᱚᱨᱟ ᱡᱟᱭ ᱪᱟᱸᱫᱳ ᱵᱚᱸᱜᱟ ᱢᱤᱫ ᱫᱤᱱ ᱵᱟᱝ ᱢᱤᱫ ᱫᱤᱱᱮ ᱠᱚᱭᱚᱜ ᱟᱵᱚᱱ ᱜᱮᱭᱟᱭ᱾ ᱟᱨ ᱡᱚᱛᱚ ᱠᱷᱚᱱᱟᱜ ᱢᱟᱨᱟᱝ ᱠᱟᱛᱷᱟ ᱦᱩᱭᱩᱜ ᱠᱟᱱᱟ, ᱠᱟᱹᱢᱤ ᱫᱚ ᱠᱟᱹᱢᱤ ᱞᱮᱠᱟᱜᱮ ᱵᱷᱟᱜᱮ ᱧᱚᱜ ᱜᱮ ᱠᱟᱹᱢᱤ ᱤᱫᱤ ᱦᱩᱭᱩᱜᱼᱟ᱾ ᱪᱮᱫ ᱠᱟᱢ ᱵᱟᱲᱟᱭᱟ ᱚᱱᱠᱟ ᱜᱮ ᱠᱟᱹᱢᱤ ᱢᱮ, ᱟᱨ ᱵᱟᱹᱲᱤᱡᱟᱜ ᱫᱚ ᱟᱞᱚᱢ ᱠᱟᱹᱢᱤᱭᱟ᱾ ᱡᱚᱛᱚ ᱠᱷᱚᱱᱟᱜ ᱱᱚᱣᱟ ᱜᱮ ᱦᱩᱫᱤᱥ ᱫᱚᱦᱚ ᱠᱟᱜ ᱦᱩᱭᱩᱜᱼᱟ ᱡᱮ ᱠᱷᱟᱨᱟᱯ ᱤᱧ ᱵᱟᱹᱧ ᱠᱟᱹᱢᱤᱭᱟ, ᱡᱟᱧ ᱠᱟᱹᱢᱤᱭᱟ ᱵᱷᱟᱜᱮᱭᱟᱜ ᱜᱤᱧ ᱠᱟᱹᱢᱤᱭᱟ, ᱵᱷᱟᱜᱮᱭᱟᱜ ᱠᱟᱹᱢᱤ ᱠᱟᱛᱮ ᱞᱟᱦᱟ ᱥᱮᱫ ᱤᱧ ᱞᱟᱦᱟᱜᱼᱟ᱾ ᱟᱞᱮ ᱢᱟ ᱚᱱ ᱰᱤᱭᱩᱴᱤ ᱨᱮ ᱯᱷᱳᱱ ᱟᱞᱮᱭᱟᱜ ᱫᱚ ᱮᱠᱟᱞ ᱜᱮ ᱢᱟᱱᱟ ᱜᱮᱭᱟ᱾ ᱦᱮᱸ, ᱮᱠᱫᱚᱢ ᱢᱟᱱᱟ ᱜᱮᱭᱟ᱾ ᱚᱱᱟ ᱫᱚ ᱟᱹᱰᱤ ᱨᱚᱠᱚᱢ ᱡᱷᱟᱢᱮᱞᱟ ᱥᱨᱤᱥᱴᱤ ᱜᱚᱫᱚᱜᱼᱟ᱾ ᱚᱱᱟ ᱠᱚᱫᱚ ᱵᱟᱝ ᱜᱮ ᱫᱚᱨᱠᱟᱨ ᱢᱮᱱᱟᱜᱼᱟ᱾ ᱪᱮᱫᱟᱜ ᱥᱮ ᱟᱯᱮ ᱫᱚ ᱢᱤᱫᱴᱟᱝ ᱱᱤᱛᱚᱜ ᱥᱚᱨᱠᱟᱨ ᱨᱮᱱ ᱦᱚᱲ ᱠᱟᱱᱟ ᱯᱮ, ᱩᱱᱠᱩᱣᱟᱜ ᱞᱮᱠᱟ ᱛᱮᱜᱮ ᱛᱟᱦᱮᱸ ᱦᱩᱭᱩᱜᱼᱟ, ᱩᱱᱠᱩᱣᱟᱜ ᱨᱩᱞ ᱠᱚ ᱢᱟᱱᱟᱣ ᱵᱟᱛᱟᱣ ᱦᱩᱭᱩᱜᱼᱟ, ᱚᱱᱠᱟ ᱜᱮ ᱛᱟᱦᱮᱸ ᱦᱩᱭᱩᱜᱼᱟ᱾ ᱡᱮᱦᱮᱛᱩ ᱚᱱᱟ ᱯᱳᱥᱴ ᱨᱮ ᱢᱮᱱᱟᱜ ᱵᱤᱱᱟ, ᱚᱱᱠᱟ ᱜᱮ ᱛᱟᱦᱮᱸ ᱫᱚᱨᱠᱟᱨ᱾ ᱠᱟᱨᱚᱱ ᱰᱤᱭᱩᱴᱤ ᱫᱚ ᱰᱤᱭᱩᱴᱤ ᱞᱮᱠᱟ ᱜᱮ ᱵᱟᱹᱡᱟᱹᱭ ᱫᱚᱦᱚ ᱦᱩᱭᱩᱜᱼᱟ᱾ ᱟᱨᱦᱚᱸ ᱡᱚᱛᱚ ᱠᱷᱚᱱᱟᱜ ᱯᱷᱳᱨᱥ ᱡᱤᱱᱤᱥ ᱫᱚ ᱟᱹᱰᱤ ᱡᱚᱛᱚ ᱥᱮᱫ ᱠᱷᱚᱱᱟᱜ ᱥᱚᱛᱚᱨᱠᱚ ᱠᱟᱛᱮ ᱛᱟᱦᱮᱸ ᱦᱩᱭᱩᱜᱼᱟ᱾ ᱚᱠᱟ ᱥᱮᱫ ᱠᱷᱚᱱᱟᱜ ᱪᱚ ᱵᱟᱹᱭᱨᱤ ᱠᱚ ᱦᱮᱡ ᱮᱢᱟᱱᱚᱜᱼᱟ, ᱱᱚᱣᱟ ᱦᱚᱸ ᱢᱤᱫᱴᱟᱝ ᱤᱭᱟᱹ ᱛᱟᱦᱮᱸ ᱦᱩᱭᱩᱜᱼᱟ᱾ ᱡᱮᱠᱳᱱᱳ ᱢᱩᱦᱩᱨᱛ ᱨᱮ ᱚᱱᱟ ᱫᱚ ᱞᱟᱹᱠᱛᱤ ᱢᱮᱱᱟᱜᱼᱟ ᱮᱠᱫᱚᱢ᱾ ᱰᱤᱭᱩᱴᱤ ᱫᱚ ᱰᱤᱭᱩᱴᱤ ᱞᱮᱠᱟᱜᱮ ᱯᱟᱞᱚᱱ ᱦᱩᱭᱩᱜᱼᱟ, ᱟᱨ ᱰᱤᱭᱩᱴᱤ ᱫᱚ ᱵᱷᱟᱜᱮ ᱞᱮᱠᱟᱜᱮ ᱯᱟᱞᱚᱱ ᱦᱩᱭᱩᱜᱼᱟ, ᱵᱟᱹᱲᱛᱤ ᱠᱟᱭᱛᱮ ᱱᱚᱣᱟ ᱤᱭᱟᱹ ᱨᱮ, ᱚᱱᱟ ᱯᱷᱳᱨᱥ ᱠᱚᱨᱮ ᱫᱚ ᱟᱹᱰᱤ ᱥᱚᱛᱚᱨᱠᱚ ᱜᱮ᱾ ᱯᱟᱵᱽᱞᱤᱠ ᱦᱚᱸ ᱱᱩᱱᱟᱹᱜ ᱠᱚ, ᱢᱟᱱᱮ, ᱚᱱᱠᱟᱱᱟᱜ ᱡᱷᱟᱢᱮᱞᱟ ᱠᱚᱨᱮ ᱧᱮᱞ ᱵᱟᱲᱟ ᱦᱩᱭ ᱠᱟᱱᱟ ᱦᱟᱸᱜ, ᱯᱟᱵᱽᱞᱤᱠ ᱠᱚᱦᱚᱸ ᱠᱚᱴᱷᱤᱱ ᱠᱚ ᱵᱚᱫᱢᱟᱥ ᱠᱚᱦᱚᱸ ᱠᱚ ᱠᱚᱨᱟᱣ ᱜᱮᱭᱟ ᱛᱚ᱾ ᱟᱪᱪᱷᱟ, ᱦᱚᱠᱤ ᱴᱚᱠᱤ ᱨᱮ ᱮᱢᱟᱨᱡᱮᱱᱥᱤ ᱠᱚᱞ ᱫᱚ ᱜᱟᱱᱚᱜ ᱜᱮᱭᱟ? ᱟᱪᱪᱷᱟ, ᱮᱢᱟᱨᱡᱮᱱᱥᱤ ᱠᱚᱞ ᱠᱚᱫᱚ ᱜᱟᱱᱚᱜ ᱜᱮᱭᱟ ᱵᱟᱝ, ᱦᱚᱠᱤ ᱴᱚᱠᱤ ᱠᱚᱨᱮ ᱫᱚ? ᱦᱮᱸ, ᱟᱨ ᱡᱟᱦᱟᱱ ᱠᱟᱹᱢᱤ ᱜᱮ ᱢᱚᱴᱟᱢᱩᱴᱤ ᱱᱟᱯᱟᱭ ᱛᱮ ᱠᱟᱹᱢᱤ ᱨᱮᱭᱟᱜ, ᱡᱷᱚᱛᱚ ᱠᱟᱹᱢᱤ ᱜᱮ, ᱡᱮ ᱠᱳᱱᱳ ᱠᱟᱹᱢᱤ, ᱪᱟᱥᱵᱟᱥ ᱠᱟᱹᱢᱤ, ᱠᱟᱹᱢᱤ ᱫᱚ ᱱᱟᱯᱟᱭ ᱨᱮᱭᱟᱜ ᱜᱮ ᱫᱚᱨᱠᱟᱨ ᱢᱮᱱᱟᱜᱼᱟ᱾ ᱟᱪᱪᱷᱟ, ᱦᱟᱹᱱᱤᱭᱟᱜ ᱪᱮᱱᱮᱞ ᱨᱮᱱᱟᱜ ᱧᱩᱛᱩᱢ ᱵᱤᱱ ᱞᱟᱹᱭ ᱞᱮᱠᱷᱟᱱ ᱟᱨᱦᱚᱸ ᱱᱟᱯᱟᱭ ᱠᱚᱜᱼᱟ᱾ ᱨᱟᱦᱩᱞ ᱢᱩᱨᱢᱩ, ᱩᱱᱤ ᱡᱟᱦᱟᱸᱭ ᱟᱞᱤᱵᱷᱟ ᱢᱩᱨᱢᱩ, ᱪᱮᱫ ᱪᱮᱱᱮᱞ ᱧᱩᱛᱩᱢ ᱢᱮᱱᱟᱜ ᱛᱟᱭᱟ, ᱩᱱᱤᱭᱟᱜ ᱪᱮᱱᱮᱞ ᱨᱮᱱᱟᱜ ᱧᱩᱛᱩᱢ ᱠᱟᱹᱴᱤᱡ ᱵᱤᱱ ᱞᱟᱹᱭ ᱞᱮᱠᱷᱟᱱ ᱱᱟᱯᱟᱭ ᱠᱚᱜᱼᱟ᱾ ᱩᱱᱤ ᱦᱚᱸ ᱥᱟᱯᱳᱨᱴ ᱮᱢ ᱫᱚᱨᱠᱟᱨ ᱠᱟᱱᱟ᱾ ᱟᱨ ᱱᱚᱣᱟ ᱨᱮ ᱛᱤᱱᱟᱹᱜ ᱜᱟᱱ ᱡᱚᱲᱟᱣ ᱢᱮᱱᱟᱜ ᱵᱚᱱᱟ ᱦᱟᱸᱜ, ᱚᱠᱚᱭ ᱠᱚᱣᱟᱜ ᱪᱮᱱᱮᱞ ᱠᱚ ᱢᱮᱱᱟᱜ ᱛᱟᱵᱚᱱ ᱠᱷᱟᱱ, ᱞᱟᱹᱭ ᱛᱟᱵᱚᱱ ᱯᱮ᱾ ᱡᱷᱚᱛᱚ ᱠᱚᱣᱟᱜ ᱜᱮ ᱪᱮᱱᱮᱞ ᱥᱟᱯᱳᱨᱴ ᱮᱢ ᱞᱟᱹᱠᱛᱤ ᱢᱮᱱᱟᱜᱼᱟ᱾ ᱢᱩᱨᱢᱩ ᱠᱚᱲᱟ ᱪᱮᱱᱮᱞ, ᱟᱹᱰᱤ ᱟᱹᱰᱤ ᱥᱟᱨᱦᱟᱣ ᱤᱧ ᱥᱮᱫ ᱠᱷᱚᱱ᱾ ᱥᱟᱱᱟ, ᱚ, ᱱᱩᱭ ᱦᱚᱸ ᱥᱟᱨᱦᱟᱣᱮ ᱞᱟᱹᱭ ᱟᱠᱟᱫ ᱛᱟᱵᱚᱱᱟ, ᱢᱩᱨᱢᱩ ᱠᱚᱲᱟ ᱪᱮᱱᱮᱞᱮ ᱞᱟᱹᱭ ᱟᱠᱟᱫ ᱛᱟᱵᱚᱱᱟ᱾ ᱩᱱᱤ ᱦᱚᱸ ᱟᱡ ᱯᱟᱦᱴᱟ ᱠᱷᱚᱱᱟᱜ ᱥᱟᱨᱦᱟᱣᱮ ᱮᱢ ᱟᱠᱟᱫ ᱛᱟᱵᱚᱱᱟᱭ᱾ ᱟᱪᱪᱷᱟ, ᱟᱹᱞᱤᱧ ᱫᱚ, ᱟᱪᱪᱷᱟ, ᱟᱪᱪᱷᱟ, ᱨᱟᱦᱩᱞ ᱢᱩᱨᱢᱩ, ᱯᱷᱟᱭᱴᱟᱨ ᱯᱟᱭᱞᱚᱴ ᱮᱥᱤᱥᱴᱮᱱᱴ ᱢᱮᱱᱟᱜ ᱞᱤᱧᱟ᱾ ᱟᱪᱪᱷᱟ, ᱟᱹᱰᱤ ᱫᱟᱹᱢᱤᱭᱟᱱ, ᱪᱮᱫ ᱤᱧ ᱞᱟᱹᱭᱟ, ᱟᱹᱰᱤ ᱫᱟᱹᱢᱤᱭᱟᱱ, ᱢᱟᱱᱮ ᱯᱷᱟᱭᱴᱟᱨ ᱯᱟᱭᱞᱚᱴ ᱢᱟᱱᱮ ᱫᱚ ᱟᱹᱰᱤ ᱫᱟᱹᱢᱤ, ᱫᱟᱹᱢᱤ ᱦᱚᱸ ᱫᱟᱹᱢᱤ ᱜᱮᱭᱟ᱾ ᱛᱟᱨᱯᱚᱨ ᱟᱹᱰᱤ ᱡᱟᱦᱟᱸ ᱯᱷᱤᱞᱢ ᱠᱚᱨᱮ ᱧᱮᱞ ᱵᱟᱲᱟ ᱦᱩᱭ ᱠᱟᱱᱟ, ᱯᱷᱟᱭᱴᱟᱨᱟᱜ ᱡᱟᱦᱟᱸ ᱯᱟᱭᱞᱚᱴ, ᱩᱱᱠᱩᱣᱟᱜ ᱡᱮ ᱢᱤᱫᱴᱟᱝ ᱜᱟᱹᱰᱤ ᱨᱮᱱᱟᱜ ᱚᱱᱟ ᱩᱰᱟᱹᱱ ᱡᱟᱦᱟᱡᱽ ᱨᱮᱱᱟᱜ ᱡᱟ ᱢᱤᱫᱴᱟᱝ ᱤᱭᱟᱹ, ᱪᱮᱫ ᱠᱚ ᱞᱟᱹᱭᱟᱠᱚ, ᱪᱮᱫ ᱠᱚ ᱞᱟᱹᱭᱟᱠᱚ, ᱤᱧ ᱵᱟᱹᱧ ᱵᱩᱡᱽ ᱫᱟᱲᱮᱭᱟᱜ ᱠᱟᱱᱟ᱾ ᱢᱟᱱᱮ ᱮᱛᱚᱦᱚᱵ ᱢᱟᱱᱮ ᱰᱤᱯᱵᱟᱹᱡᱤ ᱯᱟᱹᱞᱤ ᱪᱮᱛᱟᱱ ᱨᱮᱠᱚ ᱦᱟᱱᱛᱮ ᱱᱟᱛᱮᱭᱟᱠᱚ, ᱢᱟᱱᱮ ᱪᱮᱛᱟᱱ ᱨᱟᱠᱟᱵ ᱟᱬᱜᱚ, ᱢᱟᱱᱮ ᱛᱤᱱᱟᱹᱜ ᱴᱨᱮᱱᱤᱝ ᱛᱟᱦᱮᱸ ᱞᱮᱱᱠᱷᱟᱱ ᱚᱱᱟ ᱠᱚ ᱠᱚᱨᱟᱣ, ᱢᱟᱱᱮ ᱠᱚᱨᱟᱣ ᱜᱟᱱᱚᱜᱼᱟ ᱟᱨᱠᱤ᱾ ᱢᱟᱱᱮ ᱡᱟᱦᱟᱸᱧ ᱢᱚᱱᱮᱭᱮᱫᱟ, ᱦᱟᱯᱮ ᱵᱟᱹᱧ ᱞᱟᱹᱭ ᱫᱟᱲᱮᱭᱟᱜ ᱠᱟᱱᱟ᱾ ᱟᱪᱪᱷᱟ, ᱟᱨᱚ ᱠᱚᱢᱮᱱᱴ ᱤᱧ ᱧᱮᱞ ᱞᱮ ᱛᱟᱵᱚᱱ ᱯᱮ, ᱢᱩᱨᱢᱩ ᱠᱚᱲᱟ ᱪᱮᱱᱮᱞ᱾ ᱟᱪᱪᱷᱟ, ᱢᱩᱨᱢᱩ ᱠᱚᱲᱟᱭ ᱞᱟᱹᱭᱮᱫ ᱛᱟᱵᱚᱱᱟᱭ, ᱢᱩᱨᱢᱩ ᱠᱚᱲᱟ ᱪᱮᱱᱮᱞ ᱞᱟᱹᱭᱮᱫ ᱛᱟᱵᱚᱱᱟ, ᱠᱚᱱ ᱥᱟ ᱮᱨᱤᱭᱟ ᱢᱮ ᱦᱮ ᱨᱟᱦᱩᱞ ᱢᱩᱨᱢᱩ ᱵᱟᱛᱟᱭᱮᱜᱟ᱾ ᱟᱪᱪᱷᱟ, ᱞᱟᱹᱭ ᱛᱟᱵᱤᱱ ᱠᱟᱹᱴᱤᱡ, ᱚᱠᱟ ᱮᱨᱤᱭᱟ ᱨᱮ ᱢᱮᱱᱟᱜ ᱵᱤᱱᱟ? ᱱᱩᱭᱮ ᱢᱩᱨᱢᱩ ᱠᱚᱲᱟ ᱪᱮᱱᱮᱞ ᱮ ᱞᱟᱹᱭᱮᱫ ᱛᱟᱵᱚᱱᱟᱭ᱾ ᱦᱳᱭ, ᱪᱮᱫ ᱮᱨᱤᱭᱟ ᱨᱮ ᱢᱮᱱᱟᱜ ᱵᱤᱱᱟ, ᱚᱱᱟᱭ ᱠᱩᱠᱞᱤ ᱫᱚᱦᱚ ᱟᱠᱟᱫ ᱛᱟᱵᱚᱱᱟᱭ᱾ ᱢᱟᱱᱮ ᱚᱱᱟ ᱟᱪᱪᱷᱟ, ᱚᱠᱟ ᱮᱨᱤᱭᱟ ᱨᱮ ᱢᱮᱱᱟᱭᱟ ᱵᱟᱝ, ᱚᱱᱟ ᱠᱟᱛᱷᱟᱭ ᱞᱟᱹᱭ ᱟᱠᱟᱫ ᱛᱟᱵᱚᱱᱟᱭ ᱢᱩᱨᱢᱩ ᱠᱚᱲᱟ ᱪᱮᱱᱮᱞ᱾ ᱨᱟᱦᱩᱞ ᱢᱩᱨᱢᱩ ᱴᱷᱮᱱ ᱠᱩᱠᱞᱤ ᱫᱚᱦᱚ ᱟᱠᱟᱫ ᱛᱟᱵᱚᱱᱟᱭ, ᱟᱪᱪᱷᱟ, ᱚᱠᱟ ᱮᱨᱤᱭᱟ ᱨᱮ ᱢᱮᱱᱟᱭᱟ᱾ ᱢᱟᱱᱮ ᱚᱱᱟ ᱯᱷᱟᱭᱴᱟᱨ ᱯᱟᱭᱞᱚᱴ ᱢᱟᱱᱮ ᱵᱤᱥᱟᱞ ᱤᱭᱟᱹ ᱠᱟᱱᱟ, ᱢᱟᱱᱮ ᱟᱹᱰᱤ ᱨᱚᱠᱚᱢ ᱚᱱᱟ ᱜᱟᱹᱰᱤ ᱜᱮ ᱟᱹᱰᱤ ᱢᱟᱱᱮ ᱧᱮᱞ ᱡᱚᱝ ᱞᱮᱠᱟᱱ ᱜᱟᱹᱰᱤ ᱠᱟᱱᱟ ᱟᱨᱠᱤ᱾ ᱨᱟᱦᱩᱞ ᱢᱩᱨᱢᱩ ᱠᱚᱢᱮᱱᱴ ᱟᱠᱟᱫ ᱛᱟᱵᱚᱱᱟᱭ, 18 ᱢᱟᱛ ᱫᱮᱨᱟᱫᱩᱱ ᱨᱮ ᱴᱨᱮᱱᱤᱝ ᱦᱩᱭᱩᱜ ᱞᱮᱱᱟ᱾ ᱚ, 18 ᱢᱟᱥ ᱴᱨᱮᱱᱤᱝ, ᱫᱮᱨᱟᱫᱩᱱ ᱨᱮ ᱴᱨᱮᱱᱤᱝ ᱠᱟᱜ ᱛᱟᱵᱚᱱᱟᱭ, ᱴᱨᱮᱱᱤᱝ ᱦᱩᱭ ᱞᱮᱱᱟ᱾ ᱟᱪᱪᱷᱟ, ᱞᱮ ᱞᱟᱫᱟᱠᱷ ᱥᱤᱭᱟᱪᱤᱱ ᱨᱮ ᱢᱮᱱᱟᱜ, ᱚ, ᱞᱮ ᱞᱟᱫᱟᱠᱷ ᱥᱤᱭᱟᱪᱤᱱ ᱨᱮ ᱢᱮᱱᱟᱭ ᱛᱟᱵᱚᱱᱟ᱾ ᱱᱤᱛ ᱫᱚ᱾ ᱞᱮ ᱞᱟᱫᱟᱠᱷ ᱥᱤᱭᱟᱪᱤᱱ ᱨᱮ ᱢᱮᱱᱟᱭ ᱛᱟᱵᱚᱱᱟ᱾ ᱦᱚᱭ ᱫᱚ ᱵᱟᱹᱱᱩᱜᱼᱟ, ᱚᱠᱟ ᱥᱮᱫ ᱪᱚ ᱠᱩᱢᱵᱽᱲᱩ ᱤᱫᱤ ᱠᱟᱫᱟ ᱠᱚ᱾ ᱟᱹᱰᱤ ᱦᱟᱨᱠᱮᱛ ᱜᱮᱭᱟ᱾ ᱵᱟᱝ ᱵᱩᱡᱷᱟᱹᱜ ᱠᱟᱱ ᱫᱚ᱾ ᱚᱲᱟᱜ ᱨᱮᱦᱚᱸ ᱚᱱᱠᱟ ᱜᱮ ᱵᱩᱡᱷᱟᱹᱜ ᱠᱟᱱᱟ᱾ ᱟᱪᱪᱷᱟ, ᱢᱩᱨᱢᱩ ᱠᱚᱲᱟᱭ ᱞᱟᱹᱭᱮᱫ ᱛᱟᱵᱚᱱᱟ, ᱠᱚᱱ ᱥᱟ RCC ᱦᱮ ᱥᱮᱨ? ᱦᱟᱯᱮ, ᱚᱠᱟ ᱞᱮᱠᱟᱧ ᱰᱤᱥᱴᱟᱵᱽ ᱦᱚᱪᱚᱭᱮᱫᱟ᱾ ᱯᱩᱪᱩᱡ ᱯᱩᱪᱩᱡ ᱤᱧ ᱰᱤᱥᱴᱟᱵᱽ ᱦᱚᱪᱚᱭᱮᱫ ᱫᱚ᱾ ᱦᱮᱸ᱾ ᱰᱟᱝᱨᱟ ᱜᱮ ᱫᱚᱢᱮ ᱫᱟᱹᱲ ᱟᱹᱜᱩᱣᱟᱹᱧ ᱠᱟᱱᱟ ᱵᱚᱛᱚᱨ ᱵᱚᱛᱚᱨ ᱜᱮ᱾ ᱛᱚ ᱵᱮᱲᱟᱭ ᱩᱰᱩᱝ ᱠᱟᱱᱛᱮ ᱛᱚ ᱟᱹᱰᱤ ᱡᱟᱦᱟᱸ᱾ ᱟᱨ ᱟᱞᱚᱢ ᱢᱮᱱᱟ᱾ ᱜᱤᱫᱽᱨᱟᱹ ᱵᱟᱞᱮ ᱴᱷᱤᱠᱟᱹᱣ ᱫᱟᱲᱮᱭᱟᱫᱟ᱾ ᱫᱚᱢᱮ ᱜᱷᱩᱢᱥᱟᱹᱱᱤ ᱛᱚ ᱱᱤᱛᱚᱜ᱾ ᱡᱟᱶᱟᱭ ᱱᱤᱛᱚᱜ ᱵᱟᱲᱮ ᱵᱟᱹᱭᱥᱟᱹᱣᱟ ᱤᱭᱟᱹ ᱦᱮᱸ᱾ ᱯᱤᱴᱣᱟᱹ ᱢᱮᱱᱛᱮ᱾ ᱠᱚᱴᱷᱤᱱ ᱱᱚᱜᱼᱚᱭ ᱱᱤᱛᱚᱜ 3ᱴᱟ, 3:30 ᱞᱮᱠᱟ ᱥᱟᱰᱮ ᱠᱟᱱᱟ, ᱪᱮᱫ ᱞᱮᱠᱟ ᱜᱷᱩᱢᱥᱟᱹᱱᱤ ᱵᱩᱡᱷᱟᱹᱜ ᱠᱟᱱᱟ᱾ ᱟᱨᱦᱚᱸ ᱮᱢᱱᱤ ᱛᱮᱜᱮ ᱱᱚᱰᱮ ᱫᱩᱲᱩᱵ ᱛᱮᱜᱮ ᱠᱚᱴᱷᱤᱱ ᱜᱷᱩᱢᱥᱟᱹᱱᱤ ᱵᱩᱡᱷᱟᱹᱜ ᱠᱟᱱᱟ᱾ ᱟᱨᱚ ᱢᱟᱴᱷ ᱠᱷᱮᱛ ᱢᱟ ᱚᱱᱟ ᱨᱮᱱᱟᱜ ᱵᱷᱟᱵᱽ ᱨᱟᱠᱟᱵ ᱠᱟᱱᱟ ᱥᱮ᱾ ᱞᱚᱞᱚ ᱠᱟᱱᱟ ᱫᱟᱜ᱾ ᱞᱚᱞᱚ ᱠᱟᱱᱟ, ᱫᱟᱜ ᱠᱚᱦᱚᱸ ᱞᱚᱞᱚ ᱠᱟᱱᱟ᱾ ᱞᱮ ᱞᱟᱫᱟᱠᱷ 2 ᱢᱮ ᱵᱷᱤ ᱫᱮᱠᱷᱟ᱾ ᱚ ᱟᱪᱪᱷᱟ, ᱢᱩᱨᱢᱩ ᱠᱚᱲᱟᱭ ᱞᱟᱹᱭᱮᱫ ᱛᱟᱵᱚᱱᱟ, ᱞᱮ ᱞᱟᱫᱟᱠᱷ ᱫᱚᱭ ᱧᱮᱞ ᱟᱠᱟᱫᱟᱭ᱾ ᱞᱮ ᱞᱟᱫᱟᱠᱷ 2 ᱢᱮ ᱵᱷᱤ ᱫᱮᱠᱷᱟ ᱦᱮ ᱥᱮᱨ, ᱫᱮᱠᱷᱟ ᱦᱮ ᱥᱮᱨ᱾ ᱟᱪᱪᱷᱟ, ᱢᱩᱨᱢᱩ ᱠᱚᱲᱟ ᱫᱚᱭ ᱪᱟᱣ ᱵᱟᱲᱟ ᱟᱠᱟᱱ ᱛᱟᱵᱚᱱᱟ ᱚᱱᱛᱮ ᱫᱚ᱾ ᱚᱠᱟ ᱞᱮᱠᱟᱧ ᱪᱤᱠᱟᱹ ᱪᱚ ᱠᱮᱫᱟ ᱭᱟ᱾ ᱟᱪᱪᱷᱟ, ᱠᱩᱠᱞᱤ ᱢᱟ ᱟᱹᱰᱤ ᱜᱚᱴᱟᱝ ᱞᱮ ᱞᱟᱫᱟᱠᱷ ᱟᱨᱦᱚᱸᱭ ᱠᱩᱠᱞᱤ ᱫᱚᱦᱚ ᱟᱠᱟᱫ ᱛᱟᱵᱚᱱᱟ, ᱮᱭᱟᱨᱯᱳᱨᱴ ᱫᱚ, ᱮᱭᱟᱨᱯᱳᱨᱴ ᱢᱮ ᱦᱮ ᱠᱭᱟ ᱥᱮᱨ? ᱟᱪᱪᱷᱟ, ᱮᱭᱟᱨᱯᱳᱨᱴ ᱨᱮ ᱢᱮᱱᱟᱭᱟ ᱥᱮ ᱪᱮᱫ, ᱚᱱᱟ ᱠᱩᱠᱞᱤ ᱫᱚᱦᱚ ᱟᱠᱟᱫ ᱛᱟᱵᱚᱱᱟᱭ᱾ ᱜᱟᱹᱭ ᱨᱟᱯᱟᱜ ᱤᱭᱟᱹ ᱫᱚ ᱪᱮᱫ ᱵᱚᱛᱚᱨᱮ ᱵᱚᱛᱚᱨ ᱦᱚᱪᱚᱧ ᱠᱟᱱᱟ᱾ ᱦᱮᱸ᱾ ᱩᱱᱤ ᱢᱩᱨᱢᱩ ᱦᱚᱸ ᱱᱚᱰᱮ ᱜᱮ ᱫᱩᱲᱩᱵ ᱠᱟᱱᱟ᱾ ᱩᱱᱤ ᱫᱚ ᱯᱷᱩᱨᱛᱤ, ᱦᱩᱰᱤᱧ ᱵᱩᱥᱟᱹᱜ ᱠᱟᱱᱟᱭ ᱥᱮ, ᱠᱚᱴᱷᱤᱱ ᱯᱷᱩᱨᱛᱤ ᱵᱩᱡᱷᱟᱹᱣ ᱫᱟᱭ᱾ ᱟᱨ ᱱᱩᱭ ᱫᱚ ᱫᱟᱜ ᱪᱚ ᱚᱠᱚᱭ ᱠᱟᱱᱟᱭ ᱦᱟᱹᱱᱤ ᱜᱮ? ᱟᱡᱤᱡ ᱫᱚ ᱵᱟᱝ ᱠᱟᱱ ᱫᱚ᱾ ᱥᱤᱵᱩᱭ? ᱥᱮ ᱵᱩᱥᱟᱹᱜ ᱵᱟᱹᱱᱩᱜ ᱮ ᱛᱟᱭ ᱛᱮ ᱯᱟᱸᱡᱟᱭ? ᱵᱟᱹᱱᱩᱜ ᱮᱭᱟ ᱮᱱᱟᱝ᱾ ᱚ, ᱚᱱᱟ ᱛᱮᱜᱮ ᱦᱟᱢᱞᱟᱜ ᱠᱟᱱᱟ ᱫᱚᱢᱮ᱾ ᱠᱩᱥᱤᱭᱟᱭ ᱠᱟᱱᱟ᱾ ᱵᱟᱭ ᱠᱩᱥᱤᱭᱟᱭ ᱠᱟᱱᱟ᱾ ᱟᱨ ᱦᱟᱹᱱᱤ ᱢᱟ ᱫᱚᱢᱮ ᱠᱤᱞᱪᱤ ᱠᱟᱱᱟ᱾ ᱟᱪᱪᱷᱟ, ᱟᱨᱦᱚᱸᱭ ᱠᱚᱢᱮᱱᱴ ᱟᱠᱟᱫ ᱛᱟᱵᱚᱱᱟ, "ᱚᱠᱟᱨᱮ ᱢᱮᱱᱟᱜ ᱵᱤᱱᱟ ᱟᱹᱵᱤᱱ ᱫᱚ?" ᱨᱟᱦᱩᱞ ᱢᱩᱨᱢᱩᱭ ᱞᱟᱹᱭᱮᱫ ᱛᱟᱵᱚᱱᱟᱭ, "ᱚᱠᱟᱨᱮ ᱢᱮᱱᱟᱜ ᱵᱤᱱᱟ?" ᱱᱤᱛᱚᱜ ᱫᱚ ᱢᱮᱱᱟᱭ ᱛᱟᱵᱚᱱᱟ ᱱᱩᱭ ᱢᱩᱨᱢᱩ ᱠᱚᱲᱟ ᱪᱮᱱᱮᱞ ᱵᱮᱝᱜᱟᱞᱩᱨ ᱨᱮ ᱢᱮᱱᱟᱭᱟ ᱦᱟᱸᱜ, ᱵᱮᱝᱜᱟᱞᱩᱨ ᱨᱮ᱾ ᱪᱮᱫ ᱢᱮᱨᱚᱢ ᱠᱚ ᱩᱰᱩᱠᱮᱱ ᱛᱤᱧᱟ? ᱪᱮᱫ? ᱚᱠᱟᱨᱮ ᱢᱮᱨᱚᱢ ᱵᱟᱭ ᱟᱠᱟᱫ ᱠᱚᱣᱟ? ᱦᱮᱸ, ᱞᱟᱴᱟ ᱨᱤᱧ ᱵᱟᱭ ᱦᱚᱴᱚ ᱟᱠᱟᱫ ᱠᱚᱣᱟ ᱦᱟᱯᱮ᱾ ᱵᱟᱝ ᱠᱟᱱᱟ ᱠᱚ᱾ ᱵᱟᱝ ᱠᱟᱱᱟ ᱠᱚ, ᱵᱟᱝ? ᱵᱟᱝ᱾ ᱫᱟᱜ ᱞᱟᱴᱟ ᱫᱚ ᱦᱚᱸᱜᱼᱚ ᱱᱚᱛᱮ ᱜᱮ ᱵᱟᱹᱱᱩᱜ ᱟᱠᱟᱫ ᱠᱚᱣᱟ᱾ ᱟᱫᱚ ᱥᱮᱛᱟ ᱵᱚᱛᱚᱨ ᱛᱮ ᱤᱧ ᱫᱚ ᱵᱟᱹᱧ ᱩᱰᱩᱠ ᱞᱮᱫ ᱠᱚᱣᱟ, ᱦᱟᱱᱛᱮ ᱞᱟᱴᱟ ᱥᱮᱫ ᱜᱤᱧ ᱵᱟᱭ ᱜᱚᱫ ᱠᱟᱜ ᱠᱚᱣᱟ᱾ ᱟᱪᱪᱷᱟ, 40 ᱢᱤᱱᱤᱴ ᱦᱩᱭᱮᱱ ᱛᱟᱵᱚᱱᱟ, 44 ᱢᱤᱱᱤᱴ᱾ ᱚᱸᱰᱮ ᱯᱮᱭᱟ ᱞᱟᱭᱤᱠ ᱦᱩᱭ ᱟᱠᱟᱱ ᱛᱟᱵᱚᱱᱟ᱾ ᱟᱨ ᱱᱟᱣᱟ ᱠᱚ ᱚᱠᱚᱭ ᱠᱚ ᱢᱮᱱᱟᱜ ᱠᱚ ᱛᱟᱵᱚᱱᱟ, ᱟᱨ ᱞᱟᱭᱤᱠ ᱮᱢ ᱛᱟᱵᱚᱱ ᱯᱮ᱾ ᱟᱨ ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱥᱟᱵᱥᱠᱨᱟᱭᱤᱵ ᱛᱟᱵᱚᱱ ᱯᱮ᱾ ᱟᱨ ᱵᱞᱚᱜ ᱵᱷᱤᱰᱤᱭᱳ ᱠᱚ, ᱨᱤᱞ ᱠᱚ ᱱᱚᱣᱟ ᱪᱮᱱᱮᱞ ᱠᱷᱚᱱᱟᱜ ᱫᱚᱵᱚᱱ ᱮᱢ ᱵᱟᱲᱟᱭᱟᱵᱚᱱ᱾ ᱟᱨ ᱪᱮᱫ ᱤᱧ ᱞᱟᱹᱭᱟ, ᱠᱚᱴᱷᱤᱱ ᱡᱳᱨ ᱜᱚᱨᱚᱢ ᱵᱩᱡᱷᱟᱹᱜ ᱠᱟᱱᱟ᱾ ᱱᱚᱜᱼᱚᱭ ᱢᱟᱴᱷ ᱨᱮ ᱢᱮᱱᱟᱹᱧ ᱨᱮᱦᱚᱸ, ᱢᱟᱱᱮ ᱵᱟᱹᱫᱽ, ᱟᱞᱮᱭᱟᱜ ᱵᱟᱲᱜᱮ ᱫᱷᱟᱨᱮ ᱢᱮᱱᱟᱹᱧ ᱨᱮᱦᱚᱸ, ᱦᱚᱭ ᱜᱮ ᱵᱟᱝ ᱵᱩᱡᱷᱟᱹᱜ ᱠᱟᱱᱟ᱾ ᱱᱚᱝᱠᱟ ᱜᱩᱢᱥᱟᱹᱱᱤ ᱫᱚᱦᱚ ᱟᱠᱟᱫ ᱛᱟᱵᱚᱱᱟᱭ᱾ ᱛᱟᱨ ᱢᱟᱱᱮ ᱩᱱᱤᱜᱮ ᱯᱟᱸᱡᱟᱭᱮ ᱠᱟᱱᱟᱭ ᱵᱟᱝ? ᱚᱠᱟ ᱥᱮᱫ ᱪᱚᱭ ᱪᱟᱣ ᱟᱫ ᱟᱠᱟᱱᱟ᱾ ᱵᱷᱟᱜᱮ ᱧᱚᱜ ᱵᱟᱹᱧ ᱪᱤᱢᱴᱤ ᱫᱚᱦᱚ ᱫᱟᱲᱮᱭᱟᱜ ᱠᱟᱱ ᱛᱟᱭᱟ᱾ ᱴᱷᱮᱱ ᱜᱩᱢᱥᱟᱹᱱᱤ ᱵᱩᱡᱷᱟᱹᱣ ᱮᱱᱟ᱾ ᱱᱤᱛᱚᱜ ᱫᱚ ᱟᱨᱦᱚᱸ ᱛᱟᱨᱟᱥᱤᱧᱚᱜ ᱠᱟᱱᱟ ᱡᱚᱛᱚ᱾ ᱫᱟᱜ ᱦᱚᱸ ᱛᱮᱛᱟᱝ ᱠᱟᱫᱮ, ᱫᱚᱢᱮ ᱦᱟᱢᱞᱟᱜ ᱠᱟᱱᱟ ᱮᱱᱟᱝ ᱠᱷᱚᱱ᱾ ᱯᱩᱨᱟᱹ ᱯᱟᱸᱠ ᱦᱟᱱᱛᱮ ᱱᱟᱛᱮᱜ ᱠᱟᱱᱟᱭ᱾ ᱡᱮᱥᱤᱵᱤ ᱫᱚ ᱦᱮᱱᱟᱭ ᱜᱮᱭᱟ ᱛᱚ, ᱪᱮᱫᱟᱜ ᱵᱟᱭ ᱤᱫᱤᱭᱮ ᱠᱟᱱᱟ? ᱦᱤᱲᱤᱧ ᱠᱟᱫᱮᱭᱟ ᱦᱚᱭᱛᱳ, ᱡᱟᱹᱯᱤᱫ ᱮᱢᱟᱱ ᱠᱟᱫᱟᱭ᱾ ᱡᱟᱹᱯᱤᱫ ᱥᱟᱵ ᱠᱟᱫᱟᱭ ᱡᱟᱹᱱᱤᱡ᱾ ᱦᱮᱸ᱾ ᱵᱟᱭ ᱞᱟᱹᱴᱩ ᱠᱚ ᱟᱹᱰᱤ ᱢᱤᱦᱩ ᱦᱮᱸᱫᱮ ᱢᱤᱦᱩ ᱵᱟᱭ ᱛᱟᱦᱮᱸ ᱠᱟᱱᱟ᱾ ᱟᱨ ᱥᱟᱨᱟᱫᱤᱱ ᱫᱚ ᱛᱤᱱᱟᱹᱜ ᱜᱟᱱ ᱛᱚ ᱠᱚ ᱡᱚᱢᱟ? ᱠᱟᱹᱴᱤᱡ ᱢᱟᱡᱷᱮ ᱨᱮ ᱥᱤᱛᱩᱝ ᱥᱚᱢᱚᱭ ᱫᱚ ᱛᱚᱞ ᱠᱟᱠᱚ ᱠᱷᱟᱱ ᱥᱮ ᱟᱨᱦᱚᱸ ᱱᱟᱯᱟᱭᱚᱜᱼᱟ᱾ ᱛᱤᱸᱜᱩ ᱩᱛᱟᱹᱨ ᱩᱢᱩᱞ ᱨᱮ ᱫᱚᱦᱚ ᱠᱟᱠᱚ ᱦᱩᱭᱩᱜᱼᱟ᱾ ᱟᱨ ᱡᱷᱚᱛᱚ ᱠᱷᱚᱱᱟᱜ ᱦᱚᱸᱜᱼᱚ ᱱᱚᱣᱟ ᱠᱟᱹᱴᱤᱡ ᱟᱯᱪᱷᱟ ᱟᱯᱪᱷᱟ ᱡᱟᱦᱟᱸᱭ ᱥᱤᱛᱩᱝ ᱠᱟᱫᱟᱭ ᱥᱮ, ᱱᱚᱣᱟ ᱥᱤᱛᱩᱝ ᱨᱮᱫᱚ ᱪᱤᱲᱪᱤᱲᱟᱹᱜ ᱛᱟᱠᱚᱣᱟ ᱦᱚᱲᱢᱚ᱾ ᱢᱟᱱᱮ ᱱᱚᱣᱟ ᱫᱚ ᱜᱚᱨᱚᱢ ᱢᱮᱥᱟ, ᱥᱤᱛᱩᱝ ᱫᱚ ᱦᱟᱞᱠᱟ ᱜᱮᱭᱟ, ᱟᱨ ᱜᱚᱨᱚᱢ ᱢᱮᱥᱟ ᱠᱟᱛᱮ ᱢᱮᱱᱟᱜᱼᱟ ᱥᱮ, ᱢᱟᱱᱮ ᱟᱵᱚ ᱦᱚᱲ ᱜᱮ ᱵᱟᱢ ᱴᱷᱤᱠᱟᱹᱣ ᱫᱟᱲᱮᱭᱟᱜᱼᱟ ᱮᱢᱱᱤ ᱱᱚᱰᱮ ᱠᱷᱚᱱ᱾ ᱦᱚᱲ ᱠᱚ ᱞᱟᱹᱭᱟ, ᱤᱭᱟᱹ, ᱨᱤᱢᱤᱞᱮ ᱥᱟᱡᱟᱣ ᱠᱟᱫᱟ, ᱱᱤᱛᱚᱜ ᱜᱮ ᱫᱟᱜ ᱦᱤᱡᱩᱜᱼᱟ᱾ ᱵᱟᱝ ᱫᱟᱜᱟ᱾ ᱟᱪᱪᱷᱟ, ᱨᱟᱦᱩᱞ ᱢᱩᱨᱢᱩᱭ ᱞᱟᱹᱭᱮᱫ ᱛᱟᱵᱚᱱᱟ, ᱟᱹᱞᱤᱧ ᱫᱚ ᱥᱠᱞᱟᱭᱡᱤᱝ ᱮᱭᱟᱨᱯᱳᱨᱴ ᱨᱮ ᱪᱮᱫ ᱴᱷᱤᱠ ᱥᱟᱺᱦᱤᱡ ᱤᱧ ᱦᱚᱸ ᱵᱟᱹᱧ, ᱠᱟᱹᱴᱤᱡ ᱤᱭᱟᱹ ᱧᱚᱜ, ᱧᱟᱢ ᱢᱟ ᱦᱟᱸᱜ ᱵᱟᱹᱧ ᱯᱟᱲᱦᱟᱣ ᱧᱚᱜ ᱫᱟᱲᱮᱭᱟᱜ ᱫᱚ᱾ ᱥᱠᱞᱟᱭᱡᱤᱝ airport road near India Post Office, Leh Ladakh, ᱱᱩᱱᱟᱹᱜ ᱱᱟᱢᱵᱟᱨ ᱨᱮ ᱢᱮᱱᱟᱜ ᱠᱤᱱᱟ᱾ ᱟᱪᱪᱷᱟ᱾ ᱤᱝᱞᱤᱥ ᱠᱚᱦᱚᱸ ᱫᱚᱢᱮᱧ ᱦᱤᱲᱤᱧ ᱠᱟᱫᱟ, ᱟᱨ ᱫᱚᱢᱮ ᱡᱳᱨ ᱦᱟᱸᱜ᱾ ᱦᱳᱭ, ᱦᱟᱱᱠᱩ ᱫᱚᱠᱚ ᱪᱤᱠᱟᱹ ᱠᱮᱫ ᱠᱚᱣᱟ? ᱪᱤᱞᱤ? ᱩᱱᱠᱩ ᱤᱭᱟᱹ ᱞᱟᱞ ᱛᱟᱠᱚ, ᱵᱟᱫᱽᱫᱷᱚ ᱠᱟᱜ ᱠᱚᱣᱟ᱾ ᱪᱤᱠᱟᱹ ᱚᱱᱛᱮᱱᱟᱜ ᱠᱷᱚᱵᱚᱨ ᱫᱚ ᱫᱚᱢᱮ ᱵᱟᱹᱧ ᱟᱸᱡᱚᱢ ᱟᱠᱟᱫᱟ ᱦᱟᱯᱮ ᱦᱟᱸᱜ ᱱᱤᱭᱟᱹ ᱜᱷᱟᱹᱲᱤ ᱫᱚ᱾ ᱦᱟᱱᱮ ᱩᱱ ᱥᱚᱢᱚᱭ ᱛᱚ ᱪᱚᱵᱵᱚ ᱛᱟᱦᱮᱸ ᱠᱟᱱ ᱛᱟᱠᱚᱣᱟ, ᱫᱚᱢᱮ ᱠᱚ ᱪᱚᱵᱵᱚ ᱵᱟᱲᱟ ᱞᱮᱫᱟ ᱠᱚ, ᱟᱫᱚ ᱚᱱᱟ ᱯᱚᱨᱮ ᱫᱚ ᱦᱟᱯᱮ᱾ ᱦᱚᱞᱟ ᱠᱚ ᱞᱟᱹᱭᱮᱫ ᱫᱚ᱾ ᱦᱮᱸ᱾ ᱠᱷᱚᱨᱫᱟ ᱟᱡ ᱵᱟᱭ ᱞᱟᱹᱭ ᱮᱫᱟ᱾ ᱦᱮᱸ᱾ ᱤᱭᱟᱹ, ᱵᱟᱫᱽᱫᱷᱚᱭᱮᱫ ᱠᱚᱣᱟ, ᱵᱟᱫᱽᱫᱷᱚ ᱟᱠᱟᱫ ᱠᱚᱣᱟ ᱠᱚ, ᱵᱟᱠᱚ ᱛᱤᱱ ᱜᱷᱟᱴ ᱠᱚ ᱫᱟᱜ ᱵᱟᱠᱚ ᱞᱩ ᱦᱚᱪᱚ ᱟᱠᱚ ᱠᱟᱱᱟ᱾ ᱟᱨᱚ ᱢᱤᱫ ᱫᱷᱟᱣ ᱪᱮᱛᱟ ᱠᱚ ᱫᱩᱲᱩᱵ᱾ ᱦᱮᱸ᱾ ᱫᱟᱫᱟᱞ ᱠᱟᱱ ᱫᱚᱭ᱾ ᱦᱮᱸ᱾ ᱦᱮᱸ, ᱦᱚᱲ ᱛᱚ ᱠᱚ ᱧᱩᱣᱟᱱ ᱠᱷᱟᱱ ᱜᱮᱠᱚ ᱠᱟᱹᱭᱡᱟᱹ ᱠᱷᱟᱹᱯᱟᱹᱨᱤ ᱥᱮᱫ ᱫᱚ ᱢᱟᱲᱟᱝ ᱨᱮᱠᱚ ᱛᱟᱦᱮᱱᱟ᱾ ᱵᱟᱭ ᱞᱟᱹᱭᱫᱟ, ᱧᱮᱞ ᱯᱮᱭᱟᱹᱧ᱾ ᱪᱮᱫ ᱯᱮ ᱪᱤᱠᱟᱹᱭ ᱛᱤᱧᱟ, ᱵᱟᱹᱧ ᱫᱚᱦᱚᱭᱟ᱾ ᱦᱮᱸ, ᱚᱱᱟ ᱛᱮᱜᱮ ᱪᱚᱵᱵᱚᱴᱟᱜ ᱦᱚᱭᱛᱳ ᱢᱟᱨᱟᱝ, ᱦᱟᱱᱮ ᱚᱱᱮ ᱯᱟᱹᱭᱞᱟᱹ ᱯᱟᱹᱭᱞᱟᱹ ᱫᱚ ᱚᱱᱮ ᱵᱟᱝ ᱪᱚᱵᱵᱚ ᱞᱮᱱ ᱛᱟᱠᱚᱣᱟ? ᱩᱱ ᱥᱚᱢᱚᱭ ᱜᱤᱧ ᱟᱸᱡᱚᱢ ᱞᱮᱫᱟ ᱡᱮ ᱢᱤᱫᱴᱟᱝ ᱪᱚᱵᱵᱚ ᱦᱩᱭ ᱟᱠᱟᱱ ᱛᱟᱠᱚᱣᱟ᱾ ᱟᱫᱚ ᱪᱚᱵᱵᱚ ᱠᱚᱫᱚ ᱫᱚᱢᱮ ᱤᱧᱦᱚᱸ ᱟᱸᱡᱚᱢ ᱵᱟᱝ, ᱵᱟᱹᱲᱤᱡᱟᱜ ᱫᱚ ᱫᱚᱢᱮ ᱟᱸᱡᱚᱢ ᱵᱟᱝ ᱥᱟᱱᱟᱧᱟ ᱟᱨᱠᱤ᱾ ᱟᱫᱚ ᱪᱮᱫ ᱮᱢ ᱟᱸᱡᱚᱢᱟ, ᱠᱷᱟᱨᱟᱯ ᱡᱤᱱᱤᱥ ᱠᱚᱫᱚ ᱫᱚᱢᱮ ᱫᱚ ᱵᱟᱹᱧ ᱥᱟᱯᱳᱨᱴ ᱞᱟᱹᱜᱤᱫᱚᱜᱼᱟ᱾ ᱢᱟᱱᱮ ᱠᱷᱟᱨᱟᱯᱟᱜ ᱫᱚ ᱪᱮᱫ? ᱟᱛᱳ ᱨᱮᱱ ᱦᱚᱲ ᱠᱚ ᱞᱟᱹᱭᱫᱟ ᱫᱚᱦᱚ, ᱦᱮᱸ᱾ ᱟᱡ ᱞᱟᱹᱭᱫᱟ ᱵᱟᱝ᱾ ᱱᱤᱛᱚᱜ ᱫᱚ ᱵᱚᱠᱚ ᱵᱚᱭᱦᱟ ᱴᱷᱮᱱ ᱠᱷᱚᱱᱟᱜ ᱦᱚᱸᱭ ᱪᱷᱟᱰᱟ ᱠᱤᱫᱤᱧᱟ᱾ ᱟᱨ ᱱᱤᱛᱚᱜ ᱫᱚ ᱮᱸᱜᱟ ᱟᱯᱟ ᱠᱷᱚᱱᱟᱜ ᱦᱚᱸᱭ ᱪᱷᱟᱰᱟ ᱠᱤᱫᱤᱧᱟ᱾ ᱦᱮᱸ᱾ ᱛᱟᱦᱞᱮ ᱱᱚᱰᱮ ᱦᱚᱸ ᱵᱟᱠᱚ ᱫᱚᱦᱚᱭᱮᱫ ᱠᱤᱱᱟ᱾ ᱛᱟᱦᱞᱮ ᱩᱱᱤ ᱠᱩᱲᱤ ᱜᱤᱫᱽᱨᱟᱹ ᱫᱚᱭ ᱪᱤᱠᱟᱹᱜᱼᱟ? ᱡᱚᱞᱟᱢ ᱠᱟᱱᱟ, ᱢᱮᱨᱚᱢ ᱠᱚ ᱩᱰᱩᱠ ᱠᱟᱱ ᱛᱤᱧᱟ, ᱦᱩᱨᱩ ᱫᱷᱟᱨᱮ ᱠᱚ ᱪᱟᱞᱟᱜᱼᱟ ᱦᱟᱸᱜ ᱠᱷᱟᱡ᱾ ᱟᱪᱪᱷᱟ, ᱱᱚᱰᱮ ᱠᱚᱢᱮᱱᱴ ᱠᱚᱦᱚᱸ ᱦᱮᱡ ᱟᱠᱟᱱ ᱛᱟᱵᱚᱱᱟ᱾ ᱫᱤᱥᱚᱢ ᱠᱷᱚᱵᱚᱨ ᱠᱚᱫᱚ, ᱫᱤᱥᱚᱢ ᱠᱷᱚᱵᱚᱨ ᱠᱚ ᱞᱟᱹᱭ ᱵᱤᱱ᱾ ᱨᱟᱦᱩᱞ ᱢᱩᱨᱢᱩᱭ ᱠᱚᱢᱮᱱᱴ ᱟᱠᱟᱫ ᱛᱟᱵᱚᱱᱟᱭ᱾ ᱟᱪᱪᱷᱟ, ᱟᱹᱰᱤ ᱟᱹᱰᱤ ᱥᱟᱨᱦᱟᱣ ᱵᱚᱭᱦᱟ᱾ ᱤᱧ ᱫᱚ ᱞᱤᱯᱥᱴᱤᱠ ᱮᱭᱟᱨᱯᱳᱨᱴ ᱨᱮᱱ ᱠᱟᱱᱟ᱾ ᱟᱪᱪᱷᱟ, ᱵᱟᱱᱟ ᱦᱚᱲ ᱜᱮ ᱱᱩᱠᱤᱱ ᱫᱚ ᱮᱭᱟᱨᱯᱳᱨᱴ ᱨᱮᱠᱤᱱ᱾ ᱠᱟᱹᱴᱤᱡ ᱤᱧ ᱛᱟᱲᱟᱢ ᱧᱚᱜ ᱞᱮ ᱛᱟᱵᱚᱱ ᱜᱮ ᱦᱟᱯᱮ᱾ ᱢᱮᱨᱚᱢᱤᱧ ᱩᱰᱩᱠ ᱦᱚᱪᱚ ᱟᱠᱟᱫ ᱠᱚᱣᱟ ᱦᱟᱸᱜ ᱞᱟᱴᱟ ᱠᱷᱚᱱᱟᱜ᱾ ᱠᱚᱴᱷᱤᱱᱮ ᱦᱚᱸᱜᱼᱚ ᱱᱚᱝᱠᱟᱭ ᱥᱤᱛᱩᱝ ᱠᱟᱫᱟᱭ ᱦᱟᱸᱜ ᱱᱤᱛᱚᱜ 3 ᱵᱟᱡᱮ, 3:30 ᱵᱟᱡᱮ ᱠᱷᱚᱱᱟᱜ ᱦᱚᱸ ᱪᱮᱫ ᱪᱚ ᱵᱟᱹᱲᱛᱤ ᱴᱟᱭᱤᱢ ᱟᱹᱣᱨᱤᱧ ᱧᱮᱞᱟ᱾ ᱟᱨ ᱢᱮᱨᱚᱢ ᱠᱚᱧ ᱞᱟᱴᱟ ᱥᱮᱫ ᱠᱷᱚᱱᱟᱜ ᱠᱚ ᱩᱰᱩᱠ ᱧᱚᱜ ᱟᱠᱟᱱ ᱛᱤᱧᱟᱹ, ᱚᱸᱰᱮ ᱫᱩᱲᱩᱵ ᱠᱟᱛᱮᱧ ᱛᱟᱦᱮᱸ ᱠᱟᱱ ᱛᱟᱵᱚᱱᱟ ᱦᱟᱸᱜ᱾ ᱚᱱᱟ ᱞᱟᱴᱟ ᱵᱷᱤᱛᱤᱨ ᱨᱮᱠᱚ ᱛᱟᱦᱮᱸ ᱠᱟᱱ ᱛᱟᱦᱮᱸᱫ᱾ ᱩᱱᱠᱩ ᱦᱟᱱᱛᱮ ᱠᱚ ᱩᱰᱩᱠ ᱠᱟᱱᱟ ᱵᱟᱨᱭᱟ ᱜᱟᱱ, ᱟᱨᱦᱚᱸ ᱠᱤᱪᱷᱩ ᱫᱚ ᱵᱷᱤᱛᱤᱨ ᱨᱮ ᱢᱮᱱᱟᱜ ᱠᱚᱣᱟ᱾ ᱱᱚᱰᱮ ᱠᱟᱹᱴᱤᱡ ᱠᱚ ᱨᱚᱦᱚᱭ ᱟᱠᱟᱫᱟ ᱠᱚ ᱚᱱᱟ ᱠᱩᱧ ᱫᱟᱜ ᱛᱮ ᱦᱳᱲᱳ, ᱵᱟᱠᱷᱟᱡ ᱠᱚ ᱡᱚᱢ ᱮᱢᱟᱱ ᱞᱮᱠᱷᱟᱱ ᱟᱹᱰᱤ ᱨᱳᱦᱮᱫ ᱮᱜᱮᱨᱟ ᱠᱚ, ᱩᱱᱟᱹᱜ ᱠᱚᱥᱴᱚ ᱠᱟᱛᱮ ᱠᱚ ᱪᱟᱥ ᱠᱟᱫᱟ ᱦᱟᱸᱜ᱾ ᱦᱟᱱᱛᱮ ᱜᱮ ᱪᱟᱜ ᱞᱟᱹᱜᱤᱫ᱾ ᱦᱮᱭ, ᱪᱟ, ᱪᱟ᱾ ᱪᱟ, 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 ᱪᱟ᱾ ᱥᱤᱛᱩᱝ ᱜᱮᱭᱟ᱾ ᱟᱪᱪᱷᱟ, 50 ᱢᱤᱱᱤᱴ ᱞᱮᱠᱟ ᱦᱩᱭᱮᱱ ᱛᱟᱵᱚᱱᱟ ᱞᱟᱭᱤᱵᱷ᱾ ᱟᱹᱰᱤ ᱜᱷᱟᱹᱲᱤᱡ ᱜᱮᱵᱚᱱ ᱞᱟᱭᱤᱵᱷ ᱨᱮᱵᱚᱱ ᱛᱟᱦᱮᱱᱟ ᱦᱟᱸᱜ᱾ ᱵᱮᱴᱟᱨᱤ ᱦᱚᱸ ᱠᱟᱹᱴᱤᱡ ᱮ ᱫᱮᱠᱷᱟᱣ ᱜᱚᱫ ᱠᱟᱜ ᱛᱟᱵᱚᱱᱟᱭ ᱢᱩᱪᱟᱹᱫ ᱞᱮᱠᱟᱜᱮ᱾ ᱟᱪᱪᱷᱟ, ᱱᱚᱣᱟ ᱞᱟᱭᱤᱵᱷ ᱨᱮ ᱡᱚᱛᱚ ᱜᱩᱞᱟᱹ ᱵᱚᱱ ᱡᱚᱲᱟᱣ ᱛᱟᱦᱮᱸ ᱠᱟᱱᱟ, ᱟᱭᱢᱟ ᱥᱟᱨᱦᱟᱣ᱾ ᱱᱚᱣᱟ ᱥᱳᱱᱟᱢᱟᱞᱟ ᱵᱞᱚᱜ ᱯᱟᱦᱴᱟ ᱠᱷᱚᱱᱟᱜ ᱥᱟᱱᱟᱢ ᱠᱚᱜᱮ ᱱᱟᱯᱟᱭ ᱛᱮᱵᱚᱱ ᱛᱟᱦᱮᱱ ᱢᱟ, ᱟᱨ ᱟᱞᱮ ᱦᱚᱸ ᱱᱟᱯᱟᱭ ᱛᱮ ᱢᱮᱱᱟᱜ ᱞᱮᱭᱟ, ᱟᱨ ᱛᱟᱦᱮᱱ ᱢᱟᱵᱚᱱ ᱱᱚᱝᱠᱟ ᱜᱮ᱾ ᱟᱨᱦᱚᱸ ᱦᱟᱸᱜ ᱦᱤᱡᱩᱜ ᱠᱟᱱ ᱫᱤᱱ ᱨᱮ ᱟᱨᱦᱚᱸ ᱵᱚᱱ ᱞᱟᱭᱤᱵᱷ ᱨᱮᱵᱚᱱ ᱦᱤᱡᱩᱜᱼᱟ ᱦᱟᱸᱜ ᱠᱷᱟᱡ᱾ ᱟᱨ ᱵᱞᱚᱜ ᱠᱚᱵᱚᱱ ᱮᱢ ᱜᱮᱭᱟ, ᱟᱨ ᱨᱤᱞ ᱵᱷᱤᱰᱤᱭᱳ ᱠᱚᱦᱚᱸ ᱮᱢ ᱦᱩᱭᱩᱜ ᱠᱟᱱᱟ, ᱱᱚᱣᱟ ᱠᱚ ᱧᱮᱞ ᱛᱟᱵᱚᱱ ᱯᱮ᱾ ᱟᱨ ᱛᱮᱦᱮᱧᱟᱜ ᱞᱟᱭᱤᱵᱷ ᱫᱚ ᱦᱟᱸᱜ ᱱᱚᱰᱮ ᱜᱮ ᱦᱟᱸᱜ ᱤᱧ ᱢᱩᱪᱟᱹᱫ ᱮᱫ ᱛᱟᱵᱚᱱᱟ᱾ ᱥᱟᱱᱟᱢ ᱠᱚ ᱤᱧ ᱯᱟᱦᱴᱟ ᱠᱷᱚᱱᱟᱜ, ᱥᱳᱱᱟᱢᱟᱞᱟ ᱵᱞᱚᱜ ᱯᱟᱦᱴᱟ ᱠᱷᱚᱱᱟᱜ ᱟᱭᱢᱟ ᱥᱟᱨᱦᱟᱣ ᱥᱟᱶᱛᱮ ᱡᱚᱦᱟᱨ᱾ ᱟᱨ ᱢᱟ ᱛᱚᱵᱮ ᱞᱟᱭᱤᱵᱷ ᱫᱚ ᱦᱟᱸᱜ ᱱᱚᱰᱮ ᱜᱤᱧ ᱢᱩᱪᱟᱹᱫ ᱮᱫ ᱛᱟᱵᱚᱱᱟ᱾ ᱟᱨᱦᱚᱸ ᱦᱟᱸᱜ ᱠᱷᱚᱡ ᱵᱚᱱ ᱞᱟᱭᱤᱵᱷ ᱟᱵᱚᱱ ᱦᱤᱡᱩᱜ ᱠᱟᱱ ᱫᱤᱱ ᱨᱮ᱾ ᱢᱚᱴᱟᱢᱩᱴᱤ ᱱᱤᱭᱟᱹ ᱠᱚᱴᱟ ᱫᱤᱱ ᱫᱚ ᱞᱟᱭᱤᱵᱷ ᱦᱚᱸᱵᱚᱱ ᱪᱟᱹᱞᱩᱭᱮᱫᱟ ᱟᱨ ᱨᱤᱞ ᱠᱚᱦᱚᱸ ᱵᱚᱱ ᱰᱟᱞᱟᱣ ᱮᱫᱟ, ᱵᱞᱚᱜ ᱦᱚᱸᱵᱚᱱ ᱮᱢ ᱮᱫᱟ᱾ ᱟᱨ ᱚᱱᱟᱜᱤᱧ ᱞᱟᱹᱭᱫᱟ, ᱡᱷᱚᱛᱚ ᱠᱚ ᱡᱮᱢᱚᱱ ᱱᱟᱯᱟᱭ ᱵᱚᱱ ᱛᱟᱦᱮᱱ ᱢᱟ, ᱟᱨ ᱟᱞᱮ ᱦᱚᱸ ᱱᱟᱯᱟᱭ ᱞᱮ ᱛᱟᱦᱮᱱᱟ᱾ ᱟᱯᱮ ᱥᱟᱱᱟᱢ ᱠᱚᱜᱮ ᱛᱤᱱᱟᱹᱜ ᱜᱟᱱ ᱱᱚᱣᱟ ᱞᱟᱭᱤᱵᱷ ᱨᱮᱵᱚᱱ ᱡᱚᱲᱟᱣ ᱞᱮᱱᱟ, ᱡᱷᱚᱛᱚ ᱠᱚᱜᱮ ᱟᱞᱮ ᱯᱟᱦᱴᱟ ᱠᱷᱚᱱᱟᱜ ᱡᱚᱦᱟᱨ, ᱟᱨ ᱱᱟᱯᱟᱭ ᱛᱮ ᱛᱟᱦᱮᱱ ᱛᱟᱵᱚᱱ ᱯᱮ᱾ ᱢᱟ ᱛᱟᱦᱚᱞᱮ ᱛᱮᱦᱮᱧᱟᱜ ᱞᱟᱭᱤᱵᱷ ᱫᱚ, ᱱᱤᱛᱚᱜᱟᱜ ᱞᱟᱭᱤᱵᱷ ᱫᱚ ᱦᱟᱸᱜ ᱤᱧ ᱢᱩᱪᱟᱹᱫ ᱮᱫ ᱛᱟᱵᱚᱱᱟ᱾ ᱟᱨᱦᱚᱸ ᱵᱚᱱ ᱧᱟᱯᱟᱢᱟ᱾